ᱥᱤᱨᱤᱭᱟᱜ ᱢᱟᱭᱟᱢ᱾ ᱥᱟᱱᱟᱢ ᱠᱟᱹᱭ ᱠᱷᱚᱱ ᱥᱟᱯᱷᱟᱣᱟ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱠᱟᱹᱭ ᱚᱦᱚᱜᱤ ᱢᱮᱴᱟᱣ ᱞᱮᱱ, ᱵᱮᱜᱚᱨ ᱡᱤᱥᱩ ᱨᱮᱭᱟᱜ ᱢᱟᱭᱟᱢ᱾ ᱤᱧᱤᱧ ᱵᱮᱥ ᱠᱮᱫ ᱛᱮᱦᱚᱸ ᱵᱟᱝ, ᱮᱠᱮᱱ ᱡᱤᱥᱩ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱱᱚᱣᱟ ᱤᱧᱟᱜ ᱟᱥ ᱵᱷᱚᱨᱥᱟ, ᱡᱤᱥᱩ ᱢᱟᱹᱥᱤ ᱨᱮᱭᱟᱜ ᱢᱟᱭᱟᱢ᱾ ᱱᱤᱭᱟᱹ ᱜᱮ ᱛᱤᱧ ᱫᱷᱚᱨᱚᱢ ᱛᱮ, ᱡᱤᱥᱩ ᱢᱟᱹᱥᱤ ᱨᱮᱭᱟᱜ ᱢᱟᱭᱟᱢ᱾ ᱟᱹᱰᱤ ᱫᱟᱢᱟᱱ ᱢᱟᱭᱟᱢ, ᱡᱤᱥᱩᱢ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟᱢ᱾ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱥᱟᱱᱟᱢ ᱠᱚ ᱢᱚᱡᱽ ᱵᱟᱲᱟ ᱜᱮ ᱢᱮᱱᱟᱜ ᱯᱮᱭᱟ᱾ ᱤᱥᱥᱚᱨ ᱵᱟᱵᱟ ᱫᱟᱭᱟᱛᱮ ᱛᱮᱦᱮᱧ ᱦᱚᱸ ᱟᱨᱦᱚᱸ ᱟᱹᱛ ᱵᱚᱱ ᱧᱟᱢ ᱟᱠᱟᱫᱟ᱾ ᱤᱥᱥᱚᱨ ᱵᱟᱵᱟᱭ ᱡᱚᱜᱟᱲ ᱟᱠᱟᱫ ᱵᱚᱱᱟ, ᱚᱱᱟ ᱧᱩᱛᱩᱢ ᱛᱮ ᱤᱥᱥᱚᱨᱟᱜ ᱥᱟᱨᱦᱟᱣ ᱠᱚ ᱦᱩᱭᱩᱜ ᱠᱚ ᱛᱟᱭᱢᱟ᱾ ᱫᱮᱞᱟ ᱮᱸᱰᱮᱠᱷᱟᱱ ᱚᱠᱟ ᱟᱹᱛ ᱤᱥᱚᱨ ᱵᱟᱵᱟᱭ ᱮᱢ ᱠᱟᱣᱟᱫ ᱵᱚᱱ, ᱚᱱᱟ ᱵᱚᱱ ᱞᱟᱲᱪᱟᱲᱟ᱾ ᱛᱮᱦᱮᱧ ᱦᱚᱸ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱜᱼᱟ᱾ ᱟᱫᱚ ᱢᱟᱲᱟᱝ ᱨᱮ ᱟᱵᱚ ᱫᱚᱵᱚᱱ ᱠᱚᱭᱟ ᱟᱨ ᱠᱚᱭ ᱡᱚᱝ ᱛᱮ ᱱᱚᱣᱟ ᱚᱠᱛᱮ ᱯᱨᱚᱵᱷᱩᱣᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱛᱮᱦᱮᱧ ᱢᱚᱡᱽ ᱟᱹᱛ ᱮᱢ ᱫᱟᱱ ᱟᱠᱟᱣᱟᱫ ᱞᱮ ᱧᱩᱛᱩᱢ ᱛᱮ᱾ ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱡᱟᱣᱜᱮ ᱟᱢ ᱫᱚ ᱱᱚᱝᱠᱟᱱ ᱟᱹᱛ ᱮᱢ ᱫᱟᱱ ᱟᱞᱮ ᱠᱟᱱᱟ ᱚᱱᱟ ᱧᱩᱛᱩᱢ ᱛᱮ᱾ ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱟᱢᱟᱜ ᱡᱚᱛᱚ ᱵᱷᱚᱨᱫᱟᱱ ᱠᱚ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱛᱮᱦᱮᱧ ᱟᱞᱮ ᱫᱚ ᱟᱨᱦᱚᱸ ᱟᱢᱟᱜ ᱠᱟᱛᱷᱟ ᱠᱷᱚᱱ ᱜᱟᱱᱰᱚᱱ ᱞᱟᱹᱜᱤᱫ ᱞᱮ ᱡᱟᱨᱣᱟ ᱟᱠᱟᱱᱟ᱾ ᱟᱞᱮ ᱥᱟᱱᱟᱢ ᱠᱚ ᱵᱷᱚᱨ ᱟᱞᱮ ᱢᱮ ᱯᱨᱚᱵᱷᱩ, ᱟᱢᱨᱮᱱ ᱜᱩᱛᱤ ᱞᱟᱲᱪᱟᱲ ᱢᱮ ᱟᱨ ᱟᱸᱡᱚᱢ ᱡᱚᱛᱚ ᱠᱚᱜᱮ ᱵᱷᱚᱨ ᱞᱮ ᱢᱮ᱾ ᱡᱮᱢᱚᱱ ᱵᱟᱵᱟ, ᱛᱮᱦᱮᱧ ᱫᱚ ᱟᱢᱟᱜ ᱠᱟᱛᱷᱟ ᱛᱮ ᱵᱷᱚᱨ ᱞᱮ ᱧᱟᱢ, ᱟᱢᱟᱜ ᱠᱟᱛᱷᱟ ᱞᱮ ᱵᱩᱡᱷᱟᱹᱣ ᱫᱟᱲᱮᱭᱟᱜ ᱟᱨ ᱚᱱᱠᱟᱛᱮ ᱢᱤᱫᱴᱮᱱ ᱢᱚᱡᱽ ᱡᱤᱵᱚᱱ ᱞᱮ ᱠᱷᱮᱢᱟᱣ ᱫᱟᱲᱮᱭᱟᱜ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱞᱟᱲᱪᱟᱲ ᱞᱮᱢ, ᱠᱟᱹᱭ ᱜᱷᱟᱹᱴ ᱜᱮ ᱩᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱫᱩᱞᱟᱹᱲ ᱵᱟᱵᱟ, ᱪᱮᱫ ᱯᱨᱚᱵᱷᱩ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱞᱩᱠᱟ ᱵᱷᱟᱜᱮ ᱥᱚᱢᱵᱟᱫ ᱟᱨ 13 ᱦᱟᱹᱴᱤᱧ 10 ᱠᱟᱹᱞᱤ ᱠᱷᱚᱱ 17 ᱠᱟᱹᱞᱤ ᱠᱷᱚᱱ ᱵᱚᱱ ᱜᱟᱞᱢᱟᱨᱟᱜᱼᱟ᱾ ᱱᱚᱣᱟ ᱟᱵᱚᱣᱟᱜ ᱴᱮᱠᱥᱴ ᱛᱟᱦᱮᱱ ᱛᱟᱵᱚᱱᱟ᱾ ᱢᱮᱱᱠᱷᱟᱱ ᱮᱛᱚᱦᱚᱵ ᱨᱮ ᱥᱚᱢᱚᱭ ᱵᱟᱧᱪᱟᱣ ᱞᱟᱹᱜᱤᱫ ᱱᱚᱣᱟ ᱫᱚ ᱵᱟᱵᱚᱱ ᱯᱟᱲᱦᱟᱣᱟ, ᱛᱟᱭᱚᱢ ᱛᱮ ᱦᱟᱸᱜ ᱛᱷᱚᱲᱟ ᱛᱷᱚᱲᱟ ᱛᱮᱵᱚᱱ ᱯᱟᱲᱦᱟᱣ ᱤᱫᱤᱭᱟ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱥᱚᱭᱛᱟᱱᱟᱜ ᱛᱚᱱᱚᱞ ᱠᱷᱚᱱ ᱪᱷᱟᱰᱟᱣ᱾ ᱥᱚᱭᱛᱟᱱᱟᱜ ᱛᱚᱱᱚᱞ ᱠᱷᱚᱱ ᱪᱷᱟᱰᱟᱣ, शैतान के बंधन से छुटकारा, ᱚᱱᱟ ᱵᱟᱵᱚᱫ ᱛᱮ ᱟᱵᱚ ᱫᱚᱵᱚᱱ ᱜᱟᱞᱢᱟᱨᱟᱜᱼᱟ᱾ ᱟᱵᱚ ᱫᱚ ᱪᱟᱞᱟᱣᱮᱱ ᱥᱚᱱᱤᱵᱟᱨ, ᱢᱮᱛᱟᱜ ᱢᱮ 15 ᱟᱜᱚᱥᱴ ᱦᱤᱞᱳᱜ, ᱟᱵᱚᱣᱟᱜ ᱫᱤᱥᱚᱢ ᱨᱮᱭᱟᱜ ᱥᱟᱹᱫᱷᱤᱱ ᱢᱟᱦᱟ ᱵᱚᱱ ᱢᱟᱱᱟᱣ ᱠᱮᱫᱟ᱾ ᱟᱨ ᱟᱵᱚ ᱵᱚᱱ ᱵᱟᱰᱟᱭᱟ, ᱟᱵᱚᱣᱟᱜ ᱫᱤᱥᱚᱢ ᱫᱚ 200 ᱵᱚᱪᱷᱚᱨ ᱜᱟᱱ ᱤᱝᱨᱮᱡᱽ ᱠᱚᱣᱟᱜ ᱜᱩᱞᱟᱢᱤ ᱨᱮ ᱛᱟᱦᱮᱸ ᱠᱟᱱ ᱛᱟᱵᱚᱱᱟ᱾ ᱢᱮᱛᱟᱜ ᱢᱮ, ᱟᱵᱚ ᱫᱤᱥᱚᱢ ᱨᱮᱱ ᱦᱚᱲ ᱫᱚ ᱤᱝᱨᱮᱡᱽ ᱠᱚᱣᱟᱜ ᱜᱩᱞᱟᱢᱤ ᱨᱮ 200 ᱵᱚᱪᱷᱚᱨ ᱵᱚᱱ ᱠᱷᱮᱢᱟᱣ ᱠᱮᱫᱟ᱾ 1757 ᱠᱷᱚᱱ ᱞᱟᱹᱭ ᱠᱟᱛᱮ 1947 ᱦᱟᱹᱵᱤᱡ, ᱢᱮᱛᱟᱜ ᱢᱮ, 190 ᱵᱚᱪᱷᱚᱨ ᱜᱟᱱ ᱦᱩᱭᱩᱜᱼᱟ, ᱟᱫᱚ ᱞᱟᱜᱽᱵᱷᱟᱜᱽ 200 ᱵᱚᱪᱷᱚᱨ᱾ ᱟᱨ ᱱᱚᱣᱟ ᱠᱷᱚᱱ ᱪᱷᱟᱰᱟᱣ ᱞᱟᱹᱜᱤᱫ, ᱱᱚᱣᱟ ᱜᱩᱞᱟᱹᱢᱤ ᱠᱷᱚᱱ ᱥᱟᱹᱫᱷᱤᱱᱚᱜ ᱞᱟᱹᱜᱤᱫ ᱟᱵᱚᱣᱟᱜ ᱫᱤᱥᱚᱢ ᱨᱮᱱ ᱢᱟᱦᱟᱯᱩᱨᱩᱥ ᱠᱚᱫᱚ ᱠᱚ ᱞᱟᱹᱲᱦᱟᱹᱭᱱᱟ᱾ ᱟᱨ ᱟᱭᱢᱟ ᱦᱚᱲ ᱫᱚ ᱟᱠᱚᱣᱟᱜ ᱡᱤᱣᱤ ᱦᱚᱸᱠᱚ ᱟᱞᱟᱭ ᱠᱮᱫ ᱛᱟᱠᱚᱣᱟ᱾ ᱟᱨ ᱚᱱᱠᱟ ᱞᱮᱠᱟᱛᱮ 15 ᱟᱜᱚᱥᱴ 1947 ᱫᱚ ᱟᱵᱚ ᱢᱤᱫᱴᱮᱱ ᱥᱟᱹᱫᱷᱤᱱ ᱛᱮᱫ ᱵᱚᱱ ᱧᱟᱢ ᱠᱮᱫᱟ, ᱥᱮᱵᱚᱱ ᱥᱟᱹᱫᱷᱤᱱ ᱮᱱᱟ᱾ ᱵᱷᱟᱨᱚᱛ ᱫᱤᱥᱚᱢ ᱫᱚ ᱥᱟᱹᱫᱷᱤᱱ ᱮᱱ ᱛᱟᱵᱚᱱᱟ᱾ ᱛᱮᱦᱮᱧ ᱱᱚᱰᱮ ᱚᱠᱟᱴᱟᱜ ᱴᱮᱠᱥᱴ ᱵᱚᱱ ᱦᱟᱛᱟᱣ ᱟᱠᱟᱫ, ᱢᱮᱛᱟᱜ ᱢᱮ ᱞᱩᱠᱟᱜ ᱵᱷᱟᱹᱜᱤ ᱥᱚᱢᱵᱟᱫ 13 ᱦᱟᱹᱴᱤᱧ, 10 ᱠᱟᱹᱞᱤ ᱠᱷᱚᱱ 17 ᱠᱟᱹᱞᱤ᱾ ᱱᱚᱰᱮ ᱫᱚ ᱢᱤᱫᱴᱮᱱ ᱢᱟᱹᱭᱡᱤᱣ ᱵᱟᱵᱚᱫ ᱛᱮᱵᱚᱱ ᱯᱟᱲᱦᱟᱣᱮᱫ ᱠᱟᱱᱟ, ᱚᱠᱚᱭ ᱫᱚ 18 ᱵᱚᱪᱷᱚᱨ ᱠᱷᱚᱱ ᱥᱚᱭᱛᱟᱱᱟᱜ ᱛᱚᱱᱚᱞ ᱨᱮ ᱛᱟᱦᱮᱸ ᱠᱟᱱ, ᱟᱨ ᱯᱨᱚᱵᱷᱩ ᱡᱤᱥᱩ ᱢᱟᱹᱥᱤ ᱫᱚ ᱩᱱᱤᱭᱮ ᱪᱤᱠᱟ ᱠᱮᱫᱮᱭᱟᱭ? ᱪᱷᱟᱰᱟᱣ ᱠᱮᱫᱮᱭᱟᱭ, ᱥᱮᱵᱚᱱ ᱢᱮᱱᱟ ᱥᱟᱹᱫᱷᱤᱱ ᱠᱮᱫᱮᱭᱟ᱾ ᱚᱱᱟ ᱴᱮᱠᱥᱴ ᱨᱮᱭᱟᱜ ᱠᱟᱹᱦᱱᱤ ᱫᱚ ᱱᱚᱝᱠᱟ ᱠᱟᱱᱟ ᱡᱮ ᱢᱤᱫ ᱫᱤᱱ ᱡᱤᱥᱩ ᱢᱟᱹᱥᱤ ᱫᱚ ᱥᱩᱱᱟᱜᱳᱜᱽ ᱨᱮ ᱪᱮᱫ ᱟᱠᱚ ᱠᱟᱱ ᱛᱟᱦᱮᱸ ᱠᱟᱱᱟ᱾ ᱟᱨ ᱚᱸᱰᱮ ᱢᱤᱫᱴᱮᱱ ᱢᱟᱹᱭᱡᱤᱣᱮ ᱛᱟᱦᱮᱸ ᱠᱟᱱᱟ, ᱚᱠᱚᱭ ᱫᱚ ᱱᱤᱡᱚᱨ ᱡᱤᱣ ᱛᱮᱭᱮ ᱛᱚᱞ ᱟᱠᱟᱱ ᱛᱟᱦᱮᱸᱜᱼᱟ᱾ ᱟᱨ ᱩᱱᱤ ᱡᱤᱣ ᱫᱚ, ᱱᱤᱡᱚᱨ ᱡᱤᱣ ᱫᱚ ᱩᱱᱤᱭᱮ ᱠᱩᱵᱡᱟᱹᱣ ᱟᱠᱟᱫᱮ ᱛᱟᱦᱮᱸᱜᱼᱟ᱾ 18 ᱵᱚᱪᱷᱚᱨ ᱦᱟᱹᱵᱤᱡ ᱩᱱᱤ ᱫᱚ ᱠᱩᱵᱡᱟᱹ ᱜᱮᱭ ᱛᱟᱦᱮᱸ ᱠᱟᱱᱟ, ᱵᱟᱭ ᱥᱚᱡᱷᱮ ᱫᱟᱲᱮᱭᱟᱜ ᱠᱟᱱ ᱛᱟᱦᱮᱸ ᱠᱟᱱᱟ᱾ ᱡᱤᱥᱩ ᱫᱚ ᱩᱱᱤ ᱦᱚᱦᱚ ᱥᱩᱨ ᱠᱮᱫᱮᱭᱟ ᱟᱨ ᱩᱱᱤᱭᱮ ᱢᱮᱛᱟᱣᱫᱮᱭᱟ, "ᱮ ᱜᱚ, ᱟᱢ ᱫᱚ ᱟᱢᱟᱜ ᱱᱤᱡᱚᱨᱟᱜ ᱠᱷᱚᱱᱮᱢ ᱥᱟᱹᱫᱷᱤᱱᱮᱱᱟ, ᱥᱮᱢ ᱪᱷᱟᱰᱟᱣᱮᱱᱟ᱾" ᱟᱨ ᱪᱟᱯᱚ ᱠᱮᱫᱮᱭᱟᱭ, ᱟᱨ ᱤᱱᱟᱹ ᱜᱷᱩᱲᱤ ᱠᱷᱟᱱ ᱜᱮ ᱩᱱᱤ ᱫᱚᱭ ᱵᱩᱜᱤᱭᱮᱱᱟ, ᱥᱚᱡᱷᱮᱭᱮᱱᱟᱭ᱾ ᱢᱮᱱᱠᱷᱟᱱ ᱥᱩᱱᱟᱜᱳᱜᱽ ᱨᱮᱱ ᱚᱠᱚᱭ ᱢᱩᱠᱷᱤᱭᱟᱹ ᱛᱟᱦᱮᱸ ᱠᱟᱱ, ᱩᱱᱤ ᱫᱚ ᱱᱚᱣᱟ ᱧᱮᱞᱛᱮ ᱵᱟᱭ ᱠᱩᱥᱤ ᱞᱮᱱᱟ᱾ ᱩᱱᱤ ᱫᱚ ᱯᱨᱚᱵᱷᱩ ᱡᱤᱥᱩ ᱫᱚ ᱪᱮᱫ ᱦᱚᱸ ᱵᱟᱭ ᱢᱮᱛᱟᱣᱫᱮᱭᱟ ᱥᱤᱫᱷᱟᱹ ᱫᱚ, ᱢᱮᱱᱠᱷᱟᱱ ᱚᱸᱰᱮ ᱦᱚᱲ ᱠᱚ ᱛᱟᱦᱮᱸ ᱠᱟᱱ, ᱩᱱᱠᱩᱭ ᱢᱮᱛᱟᱫ ᱠᱚᱣᱟ ᱡᱮ ᱠᱟᱹᱢᱤ ᱞᱟᱹᱜᱤᱫ ᱛᱩᱨᱩᱭ ᱫᱤᱱ ᱢᱮᱱᱟᱜᱼᱟ, ᱟᱫᱚ ᱵᱩᱜᱤᱜ ᱞᱟᱹᱜᱤᱫ ᱦᱚᱸ ᱚᱱᱟ ᱛᱩᱨᱩᱭ ᱫᱤᱱ ᱵᱷᱤᱛᱨᱤ ᱨᱮᱜᱮ ᱦᱤᱡᱩᱜ ᱯᱮ ᱟᱨ ᱵᱩᱜᱤᱜ ᱯᱮ, ᱡᱤᱨᱟᱹᱜ ᱢᱟᱦᱟ ᱨᱮᱫᱚ ᱟᱞᱚᱯᱮ ᱦᱤᱡᱩᱜᱼᱟ᱾ ᱯᱨᱚᱵᱷᱩ ᱫᱚ ᱩᱱᱤᱭ ᱢᱮᱛᱟᱣᱫᱮᱭᱟ, ᱮ ᱯᱷᱟᱹᱥᱤᱭᱟᱹᱨᱟ ᱠᱚ, ᱪᱮᱫ ᱟᱯᱮ ᱫᱚ ᱟᱯᱮᱨᱮᱱ ᱜᱟᱫᱷᱟ ᱥᱮ ᱰᱟᱝᱨᱟ ᱠᱚ ᱫᱟᱜ ᱧᱩ ᱞᱟᱹᱜᱤᱫ ᱜᱚᱲᱟ ᱠᱷᱚᱱ ᱨᱟᱲᱟ ᱠᱟᱛᱮ ᱵᱟᱯᱮ ᱤᱫᱤᱭᱮᱫ ᱠᱚᱣᱟ? ᱮᱸᱰᱮᱠᱷᱟᱱ ᱪᱮᱫ ᱱᱩᱭ ᱢᱟᱹᱭᱡᱤᱣ ᱫᱚ, ᱚᱠᱚᱭ ᱫᱚ ᱥᱚᱭᱛᱟᱱᱟᱜ ᱛᱚᱱᱚᱞ ᱨᱮᱭ ᱛᱟᱦᱮᱸ ᱠᱟᱱ 18 ᱵᱚᱪᱷᱚᱨ ᱠᱷᱚᱱ, ᱪᱮᱫ ᱡᱤᱨᱟᱹᱜ ᱢᱟᱦᱟ ᱨᱮ ᱵᱩᱜᱤ ᱫᱚ ᱵᱟᱝ ᱵᱷᱟᱹᱜᱤᱭᱟ? ᱱᱚᱣᱟ ᱠᱟᱛᱷᱟ ᱟᱸᱡᱚᱢ ᱠᱟᱛᱮ ᱩᱱᱠᱩ ᱫᱚᱠᱚ ᱞᱟᱡᱟᱣᱱᱟ᱾ ᱟᱨ ᱛᱤᱱᱟᱹᱜ ᱦᱚᱲ ᱠᱚ ᱛᱟᱦᱮᱸ ᱠᱟᱱ, ᱚᱠᱚᱭ ᱫᱚ ᱱᱚᱣᱟ ᱠᱟᱹᱢᱤ ᱠᱚ ᱧᱮᱞ ᱠᱮᱫ, ᱩᱱᱠᱩ ᱫᱚ ᱟᱹᱰᱤ ᱠᱚ ᱨᱟᱹᱥᱠᱟᱹᱭᱮᱱᱟ, ᱤᱥᱥᱚᱨ ᱵᱟᱵᱟ ᱠᱚ ᱥᱟᱨᱦᱟᱣ ᱠᱮᱫᱮᱭᱟ᱾ ᱛᱚᱵᱮ ᱱᱚᱣᱟ ᱠᱟᱱᱟ ᱠᱷᱟᱴᱚ ᱛᱮ ᱱᱚᱣᱟ ᱴᱮᱠᱥᱴ ᱨᱮᱭᱟᱜ ᱠᱟᱹᱦᱱᱤ ᱫᱚ᱾ ᱟᱫᱚ ᱯᱟᱹᱦᱤᱞ ᱠᱟᱛᱷᱟ ᱫᱚ ᱟᱵᱚ ᱫᱚ ᱱᱚᱣᱟ ᱵᱚᱱ ᱧᱮᱞᱟ ᱡᱮ ᱱᱩᱭ ᱢᱟᱹᱭᱡᱤᱣ ᱫᱚ ᱥᱚᱭᱛᱟᱱᱟᱜ ᱛᱚᱱᱚᱞ ᱨᱮ ᱛᱟᱦᱮᱸ ᱠᱟᱱᱟ᱾ ᱟᱵᱚ ᱫᱚ 10 ᱠᱟᱹᱞᱤ ᱟᱨ 11 ᱠᱟᱹᱞᱤ ᱯᱟᱹᱦᱤᱞ ᱵᱚᱱ ᱯᱟᱲᱦᱟᱣᱟ᱾ ᱱᱚᱰᱮ ᱫᱚ ᱚᱞ ᱠᱟᱱᱟ, ᱟᱫᱚ ᱢᱤᱫ ᱡᱤᱨᱟᱹᱜ ᱢᱟᱦᱟ ᱨᱮ ᱡᱤᱥᱩ ᱫᱚ ᱢᱤᱫᱴᱮᱡ ᱥᱩᱱᱟᱜᱳᱜᱽ ᱨᱮ ᱪᱮᱫ ᱟᱠᱚ ᱠᱟᱱ ᱛᱟᱦᱮᱸ ᱠᱟᱱᱟ᱾ ᱥᱚᱨᱤ, ᱚᱸᱰᱮ ᱫᱚ ᱱᱚᱝᱠᱟᱱ ᱢᱤᱫᱴᱮᱱ ᱢᱟᱹᱭ ᱡᱤᱣᱮ ᱛᱟᱦᱮᱸ ᱠᱟᱱᱟ᱾ ᱚᱱᱮ ᱩᱱᱤ ᱫᱚ ᱢᱤᱫᱴᱮᱡ ᱵᱟᱹᱲᱤᱡ ᱡᱤᱣᱮ ᱥᱟᱵ ᱟᱠᱟᱫᱮ ᱛᱟᱦᱮᱸ ᱠᱟᱱᱛᱮ 18 ᱵᱚᱪᱷᱚᱨ ᱠᱷᱚᱱ ᱨᱩᱣᱟᱹ ᱛᱮᱭᱮ ᱡᱟᱹᱵᱩᱱ ᱟᱠᱟᱱ ᱛᱟᱦᱮᱸ ᱠᱟᱱᱟ ᱟᱨ ᱠᱩᱵᱡᱟᱹ ᱜᱮᱭᱮ ᱛᱟᱦᱮᱸ ᱠᱟᱱᱛᱮ ᱵᱟᱭ ᱥᱩᱡᱷᱤ ᱫᱟᱲᱮᱭᱟᱜ ᱠᱟᱱ ᱛᱟᱦᱮᱸ ᱠᱟᱱᱟ᱾ ᱴᱷᱤᱠ ᱱᱩᱭ ᱢᱟᱹᱭ ᱡᱤᱣᱤ ᱫᱚ ᱥᱚᱭᱛᱟᱱᱮ ᱛᱚᱞ ᱟᱠᱟᱫᱮ ᱛᱟᱦᱮᱸ ᱠᱟᱱᱟ, ᱥᱚᱭᱛᱟᱱᱟᱜ ᱛᱚᱱᱚᱞ ᱨᱮ ᱛᱟᱦᱮᱸ ᱠᱟᱱᱟ᱾ ᱦᱚᱲᱢᱚ ᱥᱮᱫ ᱞᱮᱠᱟᱛᱮ ᱩᱱᱤ ᱫᱚ 18 ᱵᱚᱪᱷᱚᱨ ᱦᱟᱹᱵᱤᱡ ᱮ ᱛᱚᱞ ᱟᱠᱟᱫᱮ ᱛᱟᱦᱮᱸᱜᱼᱟ, ᱠᱩᱵᱡᱟᱹ ᱜᱮᱭᱮ ᱛᱟᱦᱮᱸ ᱠᱟᱱᱟ᱾ ᱡᱤᱣᱤ ᱥᱮᱫ ᱞᱮᱠᱟᱛᱮ ᱱᱩᱭ ᱫᱚᱭ ᱱᱤᱡᱚᱨ ᱟᱠᱟᱫᱮ ᱛᱟᱦᱮᱸᱜᱼᱟ᱾ ᱚᱞ ᱠᱟᱱᱟ, ᱩᱱᱤ ᱨᱮ ᱱᱤᱡᱚᱨ ᱡᱤᱣᱮ ᱛᱟᱦᱮᱸ ᱠᱟᱱᱟ᱾ ᱦᱮᱸ, ᱱᱤᱡᱚᱨ ᱟᱠᱟᱫᱮ ᱛᱟᱦᱮᱸᱜᱼᱟ᱾ ᱥᱚᱢᱟᱡᱽ ᱥᱮᱫ ᱞᱮᱠᱟᱛᱮ ᱱᱩᱭ ᱫᱚ, ᱥᱚᱢᱟᱡᱽ ᱥᱮᱫ ᱞᱮᱠᱟᱛᱮ ᱦᱚᱸ ᱱᱩᱭ ᱫᱚ ᱟᱹᱰᱤ ᱫᱩᱠ ᱠᱚᱥᱴᱚᱭ ᱧᱟᱢᱮᱫ ᱠᱟᱱ ᱛᱟᱦᱮᱸᱜᱼᱟ᱾ ᱪᱮᱫᱟᱜ ᱡᱮ ᱱᱩᱭ ᱫᱚ ᱠᱩᱵᱡᱟᱹ ᱜᱮ ᱛᱟᱦᱮᱸ ᱠᱟᱱᱟ᱾ ᱡᱟᱦᱟᱸᱭ ᱠᱚᱠᱚ ᱧᱮᱞᱮᱫ ᱠᱟᱱ ᱛᱟᱦᱮᱸᱜᱼᱟ, ᱟᱫᱚ ᱠᱚ ᱢᱮᱱᱟ, "ᱦᱳ, ᱦᱟᱹᱱᱤ ᱠᱩᱵᱡᱟᱹ ᱢᱟᱹᱭ ᱡᱤᱣᱤ, ᱦᱟᱹᱱᱤ ᱠᱩᱵᱡᱟᱹ ᱵᱩᱰᱷᱤ ᱮ ᱦᱤᱡᱩᱜ ᱠᱟᱱᱟ" ᱢᱮᱱᱛᱮ᱾ ᱟᱨ ᱱᱚᱝᱠᱟ ᱞᱮᱠᱟᱛᱮ ᱥᱚᱢᱟᱡᱽ ᱨᱮᱦᱚᱸ ᱩᱱᱤᱭᱟᱜ ᱢᱟᱱ ᱢᱟᱱᱚᱛ ᱠᱚᱫᱚ ᱪᱟᱵᱟ ᱟᱠᱟᱱ ᱛᱟᱭ ᱛᱟᱦᱮᱸ ᱠᱟᱱᱟ᱾ ᱛᱚᱵᱮ ᱛᱮᱦᱮᱧ ᱱᱤᱭᱟᱹ ᱠᱚ ᱫᱤᱱ ᱦᱚᱸᱵᱚᱱ ᱧᱮᱞ ᱞᱮᱠᱷᱟᱱ, ᱥᱚᱭᱛᱟᱱ ᱫᱚ ᱢᱟᱱᱣᱟ ᱠᱚ ᱱᱚᱝᱠᱟ ᱜᱮᱭ ᱛᱚᱞ ᱟᱠᱟᱫ ᱠᱚᱣᱟ, ᱱᱚᱝᱠᱟ ᱜᱮ ᱢᱟᱱᱣᱟ ᱠᱚᱣᱟᱜ ᱫᱚᱥᱟᱭ ᱦᱩᱭ ᱦᱚᱪᱚ ᱟᱠᱟᱫᱟ᱾ ᱠᱟᱞᱤᱥᱤᱭᱟᱹ ᱠᱚᱨᱮ ᱵᱚᱱ ᱧᱮᱞ ᱞᱮᱠᱷᱟᱱ, ᱠᱷᱨᱤᱥᱴᱟᱱ ᱠᱚᱣᱟᱜ ᱡᱤᱭᱚᱱ ᱠᱚᱨᱮ ᱦᱚᱸ ᱱᱚᱣᱟ ᱫᱚᱥᱟ ᱵᱚᱱ ᱧᱮᱞᱮᱫ ᱠᱟᱱᱟ᱾ ᱩᱱᱠᱩ ᱦᱚᱸ ᱥᱚᱭᱛᱟᱱ ᱫᱚ ᱟᱭᱟᱜ ᱛᱚᱱᱚᱞ ᱨᱮ ᱫᱚᱦᱚ ᱟᱠᱟᱫ ᱠᱚᱣᱟ᱾ ᱟᱨ ᱢᱮᱱ ᱠᱟᱛᱮ ᱦᱚᱸ, ᱥᱟᱱᱟ ᱠᱟᱛᱮ ᱦᱚᱸ ᱪᱚᱴ ᱥᱮᱫ ᱵᱟᱠᱚ ᱵᱮᱸᱜᱮᱫ ᱫᱟᱲᱮᱭᱟᱜ ᱠᱟᱱᱟ, ᱥᱮᱨᱢᱟ ᱥᱮᱱ ᱵᱟᱠᱚ ᱵᱮᱸᱜᱮᱫ ᱫᱟᱲᱮᱭᱟᱜ ᱠᱟᱱᱟ᱾ ᱪᱮᱫᱟᱜ ᱡᱮ ᱥᱚᱭᱛᱟᱱ ᱫᱚ ᱱᱤᱡᱚᱨ ᱡᱤᱣ ᱛᱮ ᱩᱱᱠᱩᱭᱮ ᱛᱚᱞ ᱟᱠᱟᱫ ᱠᱚᱣᱟ ᱟᱨ ᱟᱡ ᱨᱮᱱ ᱜᱩᱞᱟᱢᱮ ᱵᱮᱱᱟᱣ ᱟᱠᱟᱫ ᱠᱚᱣᱟ᱾ ᱥᱚᱭᱛᱟᱱ ᱫᱚ ᱪᱮᱫ ᱛᱮᱭ ᱛᱚᱞ ᱟᱠᱟᱫ ᱠᱚᱣᱟ ᱢᱟᱱᱣᱟ ᱠᱚ? ᱛᱮᱦᱮᱧ ᱫᱚ ᱠᱟᱹᱭ ᱛᱮᱭ ᱛᱚᱞ ᱟᱠᱟᱫ ᱠᱚᱣᱟ᱾ ᱟᱨ ᱵᱚᱱ ᱢᱮᱱ ᱞᱮᱠᱷᱟᱱ ᱡᱮ ᱢᱟᱨᱟᱝ ᱠᱟᱹᱭ ᱫᱚ ᱪᱮᱫ ᱵᱚᱱ ᱢᱮᱱ ᱠᱮᱭᱟ? ᱛᱚᱵᱮ ᱟᱭᱢᱟ ᱩᱛᱟᱹᱨ ᱠᱟᱛᱷᱟ ᱦᱩᱭ ᱫᱟᱲᱮᱭᱟᱜᱼᱟ, ᱢᱮᱱᱠᱷᱟᱱ ᱡᱤᱥᱩ ᱢᱟᱹᱥᱤ ᱨᱮ ᱵᱟᱝ ᱯᱟᱹᱛᱭᱟᱹᱜ ᱦᱚᱸ ᱢᱤᱫᱴᱮᱱ ᱢᱟᱨᱟᱝ ᱠᱟᱹᱭ ᱠᱟᱱᱟ᱾ ᱩᱱᱤ ᱵᱟᱝ ᱟᱸᱜᱚᱪᱤ ᱦᱚᱸ ᱢᱟᱨᱟᱝ ᱠᱟᱹᱭ ᱠᱟᱱᱟ᱾ ᱩᱱᱤ ᱨᱮ ᱟᱯᱱᱟᱨᱟᱜ ᱡᱤᱵᱚᱱ ᱵᱟᱝ ᱡᱤᱢᱟᱹᱭ ᱦᱚᱸ ᱢᱟᱨᱟᱝ ᱠᱟᱹᱭ ᱠᱟᱱᱟ᱾ ᱛᱮᱦᱮᱧ ᱠᱷᱨᱤᱥᱴᱟᱱ ᱠᱚ ᱱᱚᱜᱼᱚ ᱱᱚᱝᱠᱟ ᱜᱮ ᱫᱚᱥᱟ ᱢᱮᱱᱟᱜ ᱛᱟᱠᱚᱣᱟ, ᱡᱤᱥᱩ ᱨᱮ ᱵᱟᱠᱚ ᱯᱟᱹᱛᱭᱟᱹᱜ ᱠᱟᱱᱟ ᱟᱨ ᱟᱠᱚᱣᱟᱜ ᱡᱤᱭᱚᱱ ᱨᱮ ᱡᱤᱥᱩ ᱵᱟᱠᱚ ᱟᱸᱜᱚᱪ ᱤᱫᱤ ᱠᱟᱱᱟ᱾ ᱥᱟᱹᱨᱤ ᱞᱮᱠᱟᱛᱮ ᱥᱟᱹᱨᱤ ᱥᱚᱢᱚᱨᱯᱤᱛ ᱡᱤᱵᱚᱱ ᱵᱟᱠᱚ ᱠᱷᱮᱢᱟᱣᱮᱫ ᱠᱟᱱᱟ᱾ ᱦᱩᱭ ᱫᱟᱲᱮᱭᱟᱜᱼᱟ ᱠᱷᱨᱤᱥᱴᱟᱱ ᱠᱚ ᱧᱩᱢᱩᱜᱚᱜ ᱠᱟᱱᱟ, ᱦᱩᱭ ᱫᱟᱲᱮᱭᱟᱜᱼᱟ ᱢᱟᱸᱰᱮᱨ ᱨᱮ ᱢᱮᱱᱟᱜ ᱠᱚᱣᱟ, ᱢᱮᱱᱠᱷᱟᱱ ᱢᱮᱱᱠᱷᱟᱱ ᱥᱟᱹᱨᱤ ᱯᱟᱹᱛᱭᱟᱹᱣ ᱯᱨᱚᱵᱷᱩ ᱨᱮ ᱵᱟᱹᱱᱩᱜ ᱛᱟᱠᱚᱣᱟ᱾ ᱟᱨ ᱪᱮᱫ ᱨᱮ ᱥᱚᱭᱛᱟᱱ ᱫᱚᱭ ᱛᱚᱞ ᱟᱠᱟᱫ ᱠᱚᱣᱟ? ᱥᱚᱭᱛᱟᱱ ᱫᱚ ᱵᱟᱹᱲᱤᱡᱟᱜ ᱨᱮ ᱛᱚᱞ ᱟᱠᱟᱫ ᱠᱚᱣᱟ, ᱞᱟᱴ ᱜᱷᱟᱴ ᱠᱚ ᱟᱨ ᱮᱢᱟᱱ ᱛᱮᱭᱟᱜ ᱵᱟᱹᱲᱤᱡ ᱪᱟᱞ ᱪᱚᱞᱚᱱ ᱨᱮ᱾ ᱟᱨ ᱪᱮᱫ ᱨᱮ ᱛᱚᱞ ᱟᱠᱟᱫ ᱠᱚᱣᱟ? ᱫᱷᱟᱹᱨᱛᱤ ᱨᱮᱭᱟᱜ ᱵᱟᱹᱲᱤᱡ ᱥᱟᱱᱟ ᱠᱚᱨᱮ ᱛᱚᱞ ᱟᱠᱟᱫ ᱠᱚᱣᱟ᱾ ᱟᱨ ᱢᱟᱱᱣᱟ ᱫᱚ ᱛᱮᱦᱮᱧ ᱚᱱᱟ ᱫᱚᱥᱟ ᱨᱮᱜᱮ ᱢᱮᱱᱟᱜ ᱠᱚᱣᱟ᱾ ᱱᱩᱭ ᱢᱟᱹᱡᱷᱤ ᱫᱚ ᱯᱟᱥᱮᱡ ᱥᱩᱱᱟᱜᱚᱜᱽ ᱛᱮ ᱦᱤᱡᱩᱜ ᱠᱟᱱ ᱛᱟᱦᱮᱸᱫ ᱜᱮᱭᱟ, ᱚᱠᱟ ᱫᱚ ᱡᱤᱦᱩᱫᱤ ᱠᱚᱣᱟᱜ ᱫᱮᱵᱟ ᱥᱮᱵᱟ ᱴᱷᱟᱹᱭ ᱛᱟᱦᱮᱸ ᱠᱟᱱ, ᱚᱸᱰᱮ ᱦᱤᱡᱩᱜ ᱠᱟᱱ ᱛᱟᱦᱮᱸᱫ ᱜᱮᱭᱟ᱾ ᱦᱩᱭ ᱫᱟᱲᱮᱭᱟᱜᱼᱟ ᱱᱚᱣᱟ ᱠᱩᱵᱽᱡᱟᱹᱭ ᱛᱟᱦᱮᱸ ᱠᱟᱱ 18 ᱵᱚᱪᱷᱚᱨ, ᱩᱱ ᱨᱮᱦᱚᱸᱭ ᱦᱤᱡᱩᱜ ᱠᱟᱱ ᱛᱟᱦᱮᱸᱫ ᱜᱮᱭᱟ᱾ ᱦᱩᱭ ᱫᱟᱲᱮᱭᱟᱜᱼᱟ ᱠᱩᱨᱩᱢᱩᱴᱩ ᱞᱮᱫᱟ ᱵᱩᱜᱤ ᱞᱟᱹᱜᱤᱫ, ᱦᱩᱭ ᱫᱟᱲᱮᱭᱟᱜᱼᱟ ᱦᱚᱲ ᱠᱚ ᱴᱷᱮᱱ ᱡᱟᱦᱟᱱᱟᱜ ᱚᱱᱠᱟ ᱵᱩᱜᱤ ᱨᱮᱭᱟᱜ ᱟᱸᱥ ᱦᱚᱸᱭ ᱫᱚᱦᱚ ᱜᱮᱞᱟ ᱞᱮᱫᱟ, ᱢᱮᱱᱠᱷᱟᱱ ᱚᱱᱟ ᱫᱚ ᱵᱟᱝ ᱦᱩᱭ ᱫᱟᱲᱮᱭᱟᱫᱟ᱾ ᱟᱨ ᱢᱮᱱᱠᱷᱟᱱ ᱢᱚᱡᱽ ᱠᱟᱛᱷᱟ ᱫᱚ ᱦᱩᱭᱱᱟ ᱡᱮ ᱢᱤᱫ ᱫᱤᱱ ᱡᱤᱥᱩ ᱢᱟᱹᱥᱤ ᱫᱚ ᱚᱱᱟ ᱥᱩᱱᱟᱜᱚᱜᱽ ᱨᱮᱭ ᱛᱟᱦᱮᱸ ᱠᱟᱱᱟ ᱟᱨ ᱯᱨᱚᱵᱷᱩ ᱡᱤᱥᱩ ᱢᱟᱹᱥᱤ ᱫᱚ ᱩᱱᱤᱭᱮ ᱵᱩᱜᱤ ᱠᱮᱫᱮᱭᱟ᱾ ᱫᱩᱲᱤ ᱠᱚ, ᱟᱵᱚᱣᱟᱜ ᱜᱤᱨᱡᱟᱹ ᱠᱚᱨᱮ, ᱨᱚᱵᱤᱵᱟᱨ ᱨᱮᱭᱟᱜ ᱜᱤᱨᱡᱟᱹ ᱠᱚᱨᱮ ᱦᱚᱸ ᱡᱤᱥᱩ ᱢᱟᱹᱥᱤ ᱦᱩᱭᱩᱜ ᱟᱹᱰᱤ ᱡᱟᱹᱨᱩᱲ ᱜᱮᱭᱟ᱾ ᱮᱱᱛᱮᱫ ᱡᱤᱥᱩ ᱢᱟᱹᱥᱤ ᱜᱤᱨᱡᱟᱹ ᱨᱮᱭ ᱛᱟᱦᱮᱸ ᱞᱮᱱ ᱠᱷᱟᱱ, ᱛᱚᱵᱮ ᱟᱵᱚ ᱫᱚ ᱩᱱᱤᱭᱟᱜ ᱦᱟᱦᱟᱲᱟ ᱠᱟᱹᱢᱤ ᱵᱚᱱ ᱧᱮᱞᱟ᱾ ᱱᱤᱭᱟᱹ ᱠᱚ ᱫᱤᱱ ᱱᱚᱣᱟ ᱫᱚ ᱧᱮᱞᱚᱜᱚᱜᱼᱟ, ᱟᱵᱚ ᱫᱚᱵᱚᱱ ᱜᱤᱨᱡᱟᱹᱜ ᱠᱟᱱ ᱜᱮᱭᱟ, ᱢᱮᱱᱠᱷᱟᱱ ᱯᱨᱚᱵᱷᱩ ᱫᱚ ᱟᱵᱚᱣᱟᱜ ᱜᱤᱨᱡᱟᱹ ᱨᱮ ᱵᱟᱭ ᱛᱟᱦᱮᱱᱟ᱾ ᱟᱨ ᱚᱱᱟ ᱛᱮᱜᱮ ᱚᱠᱟ ᱛᱚᱱᱚᱞ ᱠᱷᱚᱱ ᱨᱟᱲᱟᱜ ᱡᱟᱹᱨᱩᱲ ᱠᱟᱱ ᱢᱟᱱᱣᱟ ᱠᱚ, ᱥᱟᱹᱫᱷᱤᱱᱚᱜ ᱡᱟᱹᱨᱩᱲ ᱠᱟᱱ, ᱪᱷᱟᱰᱟᱣ ᱡᱟᱹᱨᱩᱲ ᱠᱟᱱ, ᱚᱱᱟ ᱠᱟᱹᱢᱤ ᱟᱵᱚ ᱫᱚ ᱵᱟᱵᱚᱱ ᱧᱮᱞ ᱧᱟᱢᱮᱫ ᱠᱟᱱᱟ᱾ ᱥᱚᱥᱛᱚᱨ ᱨᱮ ᱢᱮᱱᱮᱫ ᱠᱟᱱᱟ, ᱡᱟᱦᱟᱸ ᱨᱮ ᱯᱨᱚᱵᱷᱩᱭ ᱛᱟᱦᱮᱱᱟ, ᱚᱸᱰᱮ ᱫᱚ ᱥᱟᱹᱫᱷᱤᱱ ᱛᱮ ᱧᱮᱞᱚᱜᱚᱜᱼᱟ᱾ ᱫᱚᱥᱟᱨ ᱠᱚᱨᱤᱱᱛᱷᱤ ᱟᱨ ᱛᱮᱥᱟᱨ ᱦᱟᱹᱴᱤᱧ 17 ᱠᱟᱹᱞᱤ ᱫᱚ ᱢᱮᱱᱫᱟ, ᱯᱨᱚᱵᱷᱩ ᱤᱥᱥᱚᱨ ᱠᱟᱱ ᱜᱮᱭᱟᱭ ᱥᱚᱱᱚᱛ ᱡᱤᱣ ᱫᱚ, ᱟᱨ ᱚᱠᱟᱨᱮ ᱯᱨᱚᱵᱷᱩ ᱤᱥᱥᱚᱨ ᱨᱮᱱ ᱡᱤᱣᱮ ᱛᱟᱦᱮᱱ ᱠᱟᱱ, ᱚᱸᱰᱮ ᱜᱮ ᱥᱟᱹᱫᱷᱤᱱ ᱛᱮᱫ ᱫᱚ ᱢᱮᱱᱟᱜᱼᱟ᱾ ᱡᱟᱦᱟᱸ ᱨᱮ ᱯᱨᱚᱵᱷᱩ ᱤᱥᱥᱚᱨᱮ ᱛᱟᱦᱮᱱ ᱠᱟᱱ, ᱯᱨᱚᱵᱷᱩ ᱨᱮᱱ ᱡᱤᱣᱮ ᱛᱟᱦᱮᱱ ᱠᱟᱱ, ᱚᱸᱰᱮ ᱫᱚ ᱥᱟᱹᱫᱷᱤᱱ ᱛᱮᱫ ᱢᱮᱱᱟᱜᱼᱟ᱾ ᱫᱩᱲᱤ ᱠᱚ, ᱪᱮᱫ ᱟᱵᱚᱣᱟᱜ ᱜᱤᱨᱡᱟᱹ ᱨᱮ ᱯᱨᱚᱵᱷᱩ ᱢᱮᱱᱟᱭ ᱜᱮᱭᱟ ᱥᱮ ᱵᱟᱝ? ᱪᱮᱫ ᱟᱵᱚ ᱫᱚ ᱱᱚᱣᱟ ᱥᱟᱹᱫᱷᱤᱱ ᱛᱮᱫ ᱵᱚᱱ ᱧᱮᱞᱮᱫ ᱠᱟᱱᱟ, ᱟᱴᱠᱟᱨᱮᱫ ᱠᱟᱱ ᱜᱮᱭᱟ ᱵᱚᱱ ᱥᱮ ᱵᱟᱝ? ᱟᱵᱚ ᱫᱚ ᱦᱚᱲ ᱵᱚᱱ ᱟᱸᱡᱚᱢ ᱠᱚᱣᱟ, ᱪᱮᱫ ᱤᱧ ᱢᱮᱱᱟ, ᱠᱚᱭ ᱡᱚᱝ ᱢᱟ ᱥᱟᱱᱟᱧ ᱠᱟᱱ, ᱵᱟᱹᱧ ᱠᱚᱭ ᱡᱚᱝ ᱫᱟᱲᱮᱭᱟᱜᱼᱟ᱾ ᱪᱮᱫ ᱤᱧ ᱢᱮᱱᱟ, ᱢᱚᱡᱽ ᱛᱮ ᱫᱮᱵᱟ ᱥᱮᱵᱟ ᱢᱟ ᱥᱟᱱᱟᱧ ᱠᱟᱱ, ᱵᱟᱹᱧ ᱫᱮᱵᱟ ᱥᱮᱵᱟ ᱫᱟᱲᱮᱭᱟᱜ ᱠᱟᱱᱟ᱾ ᱪᱮᱫ ᱤᱧ ᱢᱮᱱᱟ, ᱤᱧ ᱫᱚ ᱤᱥᱚᱨᱟᱜ ᱠᱟᱛᱷᱟ ᱢᱚᱡᱽ ᱛᱮ ᱟᱸᱡᱚᱢ ᱥᱟᱱᱟᱧᱟ, ᱢᱮᱱᱠᱷᱟᱱ ᱪᱮᱫ ᱤᱧ ᱢᱮᱱᱟ, ᱜᱤᱨᱡᱟᱹ ᱨᱮᱢᱟ ᱫᱩᱫᱲᱩᱢᱤᱧᱟ᱾ ᱱᱚᱣᱟ ᱠᱚᱫᱚ ᱪᱮᱫ ᱠᱟᱱᱟ? ᱫᱩᱲᱤ ᱠᱚ, ᱱᱚᱣᱟ ᱠᱚᱫᱚ ᱥᱚᱭᱛᱟᱱᱟᱜ ᱥᱤᱠᱲᱤ ᱠᱟᱱᱟ, ᱵᱤᱱ ᱧᱮᱞᱚᱜ ᱥᱚᱭᱛᱟᱱᱟᱜ ᱥᱤᱠᱲᱤ ᱠᱟᱱᱟ᱾ ᱥᱚᱭᱛᱟᱱ ᱫᱚ ᱱᱚᱣᱟ ᱠᱚᱛᱮ ᱛᱮᱦᱮᱧ ᱢᱟᱱᱣᱟ ᱠᱚᱭ ᱛᱚᱞ ᱟᱠᱟᱫ ᱠᱚᱣᱟ᱾ ᱚᱱᱟ ᱤᱭᱟᱹ ᱛᱮᱜᱮ ᱠᱷᱨᱤᱥᱴᱟᱱ ᱠᱚ, ᱵᱤᱥᱣᱟᱹᱥᱤ ᱠᱚᱫᱚ ᱱᱤᱭᱟᱹ ᱠᱚ ᱫᱤᱱ ᱥᱚᱱᱛᱚᱨ ᱥᱟᱞᱟᱜ ᱡᱤᱵᱚᱱ ᱠᱷᱮᱢᱟᱣ ᱡᱟᱹᱨᱩᱲ ᱠᱟᱱᱟ᱾ ᱮᱱᱛᱮᱫ ᱵᱟᱵᱚᱱ ᱥᱚᱱᱛᱚᱨᱚᱜ ᱠᱷᱟᱱ ᱥᱚᱭᱛᱟᱱ ᱫᱚ ᱟᱵᱚᱭ ᱛᱚᱞ ᱵᱚᱱᱟ᱾ ᱥᱚᱭᱛᱟᱱ ᱫᱚ ᱩᱱᱠᱩᱭ ᱛᱚᱞᱮᱫ ᱠᱚᱣᱟ, ᱚᱠᱚᱭ ᱫᱚ ᱥᱚᱱᱛᱚᱨ ᱥᱟᱞᱟᱜ ᱫᱷᱚᱨᱚᱢ ᱡᱤᱵᱚᱱ ᱵᱟᱠᱚ ᱠᱷᱮᱢᱟᱣᱮᱫ ᱠᱟᱱ᱾ ᱯᱟᱹᱦᱤᱞ ᱯᱟᱛᱨᱟᱥ 5ᱭᱟᱜ ᱦᱟᱹᱴᱤᱧ 8 ᱠᱟᱹᱞᱤ ᱟᱨ 9 ᱠᱟᱹᱞᱤ ᱫᱚᱭ ᱢᱮᱱᱫᱟ, ᱟᱯᱱᱟᱨ ᱥᱟᱢᱵᱲᱟᱣ ᱜᱮ ᱟᱨ ᱥᱚᱱᱛᱚᱨ ᱟᱠᱟᱭ ᱛᱟᱦᱮᱱ ᱯᱮ᱾ ᱦᱮᱸ, ᱟᱯᱱᱟᱨ ᱥᱟᱢᱵᱲᱟᱣ ᱯᱮ ᱟᱨ ᱥᱚᱱᱛᱚᱨ ᱟᱠᱟᱭ ᱛᱟᱦᱮᱱ ᱯᱮ᱾ ᱮᱱᱛᱮ ᱟᱯᱮ ᱨᱮᱱ ᱵᱟᱹᱭᱨᱤ ᱥᱚᱭᱛᱟᱱ ᱫᱚ ᱦᱟᱺᱰᱨᱟᱹᱵ ᱠᱟᱱ ᱫᱷᱟᱹᱪᱨᱤ ᱠᱩᱞ ᱞᱮᱠᱟᱭ ᱫᱷᱟᱣᱲᱟ ᱫᱷᱟᱹᱣᱲᱤ ᱵᱟᱲᱟᱭ ᱠᱟᱱᱟ, ᱡᱟᱦᱟᱸᱭ ᱜᱮᱭᱮ ᱩᱫ ᱜᱚᱫ ᱠᱟᱭᱟ ᱢᱮᱱᱛᱮ᱾ ᱯᱟᱹᱛᱭᱟᱹᱨ ᱨᱮ ᱡᱟᱢᱟᱲ ᱟᱠᱟᱭ ᱛᱟᱦᱮᱱ ᱯᱮ᱾ ᱥᱚᱭᱛᱟᱱ ᱛᱤᱸᱜᱩ ᱫᱟᱨᱟᱢᱮ ᱯᱮ, ᱮᱱᱛᱮ ᱯᱮ ᱵᱟᱰᱟᱭ ᱜᱮᱭᱟ, ᱜᱚᱴᱟ ᱫᱷᱟᱹᱨᱛᱤ ᱨᱮ ᱟᱯᱮ ᱨᱮᱱ ᱵᱤᱥᱣᱟᱹᱥᱤ ᱵᱚᱭᱦᱟ ᱠᱚᱫᱚ ᱤᱱᱟᱹ ᱢᱤᱫ ᱞᱮᱠᱟᱱ ᱫᱩᱠ ᱥᱟᱥᱮᱛ ᱜᱮᱠᱚ ᱡᱚᱢ ᱮᱫᱟ᱾ ᱱᱚᱰᱮ ᱵᱚᱱ ᱧᱮᱞ ᱮᱫᱟ ᱡᱮ ᱯᱟᱛᱨᱟᱥ ᱫᱚ ᱵᱤᱥᱣᱟᱹᱥᱤ ᱠᱚ ᱢᱮᱛᱟ ᱠᱚ ᱠᱟᱱᱟ, ᱥᱟᱢᱵᱲᱟᱣ ᱯᱮ ᱟᱨ ᱥᱚᱱᱛᱚᱨ ᱟᱠᱟᱭ ᱛᱟᱦᱮᱱ ᱯᱮ᱾ ᱪᱮᱫᱟᱜ ᱡᱮ ᱥᱚᱭᱛᱟᱱ ᱫᱚ ᱫᱷᱟᱹᱪᱨᱤ ᱠᱩᱞ ᱞᱮᱠᱟᱭ ᱫᱟᱣᱲᱟ ᱫᱷᱟᱹᱣᱲᱤ ᱵᱟᱲᱟᱭ ᱠᱟᱱᱟ᱾ ᱥᱚᱭᱛᱟᱱ ᱫᱚ ᱟᱵᱚᱣᱟᱜ ᱞᱟᱯᱟᱨᱣᱟᱦᱤ ᱡᱤᱵᱚᱱ, ᱠᱮᱭᱟᱨᱞᱮᱥ ᱡᱤᱵᱚᱱ ᱫᱚ ᱨᱮᱭᱟᱜ ᱯᱷᱟᱭᱫᱟᱭ ᱩᱴᱷᱟᱹᱣᱟ᱾ ᱚᱱᱟ ᱛᱮᱜᱮ ᱢᱤᱢᱤᱫ ᱠᱷᱨᱤᱥᱴᱟᱱ ᱠᱚᱫᱚ ᱥᱚᱱᱛᱚᱨ ᱛᱟᱦᱮᱱ ᱨᱮᱭᱟᱜ ᱡᱟᱹᱨᱩᱲ ᱢᱮᱱᱟᱜᱼᱟ᱾ ᱵᱟᱢ ᱥᱚᱱᱛᱚᱨᱚᱜ ᱠᱷᱟᱱ ᱥᱚᱭᱛᱟᱱ ᱫᱚ ᱟᱢᱮ ᱛᱚᱞ ᱢᱮᱭᱟ, ᱟᱡ ᱨᱮᱱ ᱜᱩᱞᱟᱢᱤ ᱵᱮᱱᱟᱣ ᱢᱮᱭᱟ᱾ ᱚᱱᱟ ᱛᱮᱜᱮ ᱟᱵᱚ ᱫᱚ ᱯᱨᱚᱵᱷᱩ ᱨᱮ ᱵᱤᱥᱣᱟᱥᱚᱜ ᱛᱩᱞᱩᱡ ᱢᱤᱫᱴᱮᱱ ᱟᱵᱚ ᱫᱚ ᱥᱚᱱᱛᱚᱨ ᱡᱤᱵᱚᱱ ᱠᱷᱮᱢᱟᱣ ᱡᱟᱹᱨᱩᱲ ᱠᱟᱱᱟ᱾ ᱫᱚᱥᱟᱨᱟᱜ ᱫᱚᱵᱚᱱ ᱧᱮᱞᱮᱫ ᱠᱟᱱᱟ, ᱧᱮᱞ ᱠᱮᱫᱟ ᱵᱚᱱ ᱱᱩᱭ ᱢᱟᱭ ᱡᱤᱣᱤ ᱫᱚ ᱥᱚᱭᱛᱟᱱᱟᱜ ᱛᱚᱱᱚᱞ ᱨᱮᱭ ᱛᱟᱦᱮᱸ ᱠᱟᱱᱟ᱾ ᱫᱚᱥᱟᱨᱟᱜ ᱫᱚᱵᱚᱱ ᱧᱮᱞᱮᱫ ᱠᱟᱱᱟ 12 ᱠᱟᱹᱞᱤ ᱟᱨ 13 ᱠᱟᱹᱞᱤ ᱨᱮ ᱱᱩᱭ ᱢᱟᱭ ᱡᱤᱣᱤ ᱫᱚ ᱛᱚᱱᱚᱞ ᱠᱷᱚᱱᱮ ᱪᱷᱟᱰᱟᱣ ᱦᱚᱪᱚᱭᱮᱱᱟ᱾ ᱱᱩᱭ ᱢᱟᱭ ᱡᱤᱣᱤ ᱫᱚ ᱛᱚᱱᱚᱞ ᱠᱷᱚᱱᱮ ᱪᱷᱟᱰᱟᱣ ᱦᱚᱪᱚᱭᱮᱱᱟ᱾ ᱚᱸᱰᱮ ᱫᱚ ᱚᱞ ᱠᱟᱱᱟ, ᱡᱤᱥᱩ ᱫᱚ ᱩᱱᱤᱭᱮ ᱧᱮᱞ ᱠᱮᱫᱮᱭᱟ ᱟᱨ ᱟᱡ ᱴᱷᱮᱱ ᱦᱚᱦᱚ ᱥᱩᱨ ᱠᱟᱛᱮᱭᱮ ᱢᱮᱛᱟᱫᱮᱭᱟ, "ᱮ ᱜᱚ, ᱟᱢᱟᱜ ᱨᱩᱣᱟᱹ ᱠᱷᱚᱱ ᱫᱚᱢ ᱵᱩᱜᱤᱭᱮᱱᱟ᱾" ᱟᱨ ᱢᱤᱫᱴᱮᱡ ᱚᱱᱩᱣᱟᱫ ᱨᱮᱫᱚ BSI, Bharat, ᱚᱱᱟ ᱨᱮᱭᱟᱜ ᱫᱚ ᱵᱚᱱ ᱢᱮᱱᱫᱟ, ᱚᱸᱰᱮ ᱫᱚᱵᱚᱱ ᱧᱮᱞᱮᱫ ᱠᱟᱱᱟ, ᱚᱱᱟ ᱚᱱᱩᱣᱟᱫ ᱨᱮᱫᱚ ᱚᱞ ᱠᱟᱱᱟ, "ᱮ ᱜᱚ, ᱟᱢᱟᱜ ᱱᱤᱡᱚᱨ ᱠᱷᱚᱱ ᱫᱚᱢ ᱪᱷᱟᱰᱟᱣ ᱮᱱᱟ᱾" ᱦᱮᱸ? ᱟᱨ ᱞᱟᱦᱟ ᱥᱮᱫ 13 ᱠᱚᱞᱤ ᱫᱟ, ᱟᱨ ᱱᱚᱣᱟ ᱠᱟᱛᱷᱟ ᱢᱮᱱ ᱠᱟᱛᱮᱭᱮ ᱪᱟᱯᱚ ᱠᱮᱫᱮᱭᱟ, ᱟᱨ ᱤᱱᱟᱹ ᱛᱮᱜᱮ ᱩᱱᱤ ᱫᱚᱭ ᱥᱩᱡᱷᱤᱭᱮᱱ ᱛᱮ ᱤᱥᱥᱚᱨ ᱜᱩᱱ ᱢᱟᱱᱟᱣ ᱡᱚᱦᱟᱨᱟᱭᱮ ᱮᱦᱚᱵ ᱮᱱᱟ᱾ ᱫᱩᱲᱤ ᱠᱚ, ᱱᱚᱰᱮ ᱵᱚᱱ ᱧᱮᱞᱮᱫ ᱠᱟᱱᱟ, ᱱᱩᱭ ᱢᱟᱹᱭᱡᱤ ᱫᱚᱭ ᱪᱷᱟᱰᱟᱣ ᱠᱟᱱᱟ, ᱛᱚᱱᱚᱞ ᱠᱷᱚᱱ ᱮ ᱪᱷᱟᱰᱟᱣ ᱠᱟᱱᱟ᱾ ᱚᱠᱚᱭ ᱪᱷᱟᱰᱟᱣ ᱠᱮᱫᱮᱭᱟ? ᱯᱨᱚᱵᱷᱩ ᱡᱤᱥᱩ ᱢᱟᱹᱥᱤᱭᱮ ᱪᱷᱟᱰᱟᱣ ᱠᱮᱫᱮᱭᱟ᱾ ᱡᱤᱥᱩ ᱢᱟᱹᱥᱤ ᱫᱚ ᱢᱟᱱᱣᱟ ᱠᱚ ᱛᱚᱱᱚᱞ ᱠᱷᱚᱱ ᱪᱷᱟᱰᱟᱣ ᱠᱚ ᱞᱟᱹᱜᱤᱫ ᱜᱮ ᱦᱮᱡ ᱞᱮᱱᱟ᱾ ᱞᱩᱠᱟ ᱵᱷᱟᱜᱮ ᱥᱚᱢᱵᱟᱫ ᱟᱨ 4ᱟᱜ ᱦᱟᱹᱴᱤᱧ 18 ᱠᱟᱹᱞᱤ ᱨᱮᱫᱚᱭ ᱢᱮᱱᱫᱟ, ᱯᱨᱚᱵᱷᱩ ᱤᱥᱥᱚᱨ ᱨᱮᱱ ᱡᱤᱣᱤ ᱫᱚᱭ ᱫᱮᱡ ᱟᱠᱟᱣᱫᱤᱧᱟ, ᱮᱱᱛᱮ ᱩᱱᱤ ᱫᱚ ᱤᱧᱮ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱜᱮ ᱥᱚᱢᱵᱟᱫ ᱤᱧ ᱯᱨᱚᱪᱟᱨ ᱟᱠᱚ᱾ ᱩᱱᱤ ᱫᱚᱭ ᱠᱳᱞ ᱟᱠᱟᱫᱤᱧᱟ ᱵᱚᱱᱫᱤ ᱟᱠᱟᱱ ᱠᱚ ᱪᱷᱟᱰᱟᱣ ᱠᱚ ᱞᱟᱹᱜᱤᱫ, ᱠᱟᱬᱟ ᱦᱚᱲ ᱠᱚ ᱧᱮᱧᱮᱞ ᱨᱮᱭᱟᱜ ᱠᱟᱛᱷᱟ ᱞᱟᱹᱭ ᱯᱟᱥᱱᱟᱣ ᱠᱚ ᱞᱟᱹᱜᱤᱫ, ᱟᱨ ᱛᱟᱞᱜᱟ ᱛᱟᱹᱣᱟᱹᱜ ᱟᱠᱟᱱ ᱦᱚᱲ ᱠᱷᱟᱞᱟᱥ ᱠᱟᱛᱮ ᱵᱤᱫᱟᱹ ᱠᱟᱠᱚ ᱞᱟᱹᱜᱤᱫ᱾ ᱯᱨᱚᱵᱷᱩ ᱡᱤᱥᱩ ᱫᱚ ᱢᱟᱱᱣᱟ ᱠᱚ ᱱᱚᱣᱟ ᱫᱚᱥᱟ ᱠᱷᱚᱱ ᱪᱷᱟᱰᱟᱣ ᱠᱚ ᱞᱟᱹᱜᱤᱫ, ᱛᱚᱱᱚᱞ ᱠᱷᱚᱱ ᱨᱟᱲᱟ ᱠᱚ ᱞᱟᱹᱜᱤᱫ, ᱥᱟᱹᱫᱷᱤᱱ ᱠᱚ ᱞᱟᱹᱜᱤᱫ ᱜᱮ ᱱᱚᱣᱟ ᱫᱷᱟᱹᱨᱛᱤ ᱛᱮ ᱦᱮᱡ ᱞᱮᱱᱟ᱾ ᱥᱟᱹᱨᱤ ᱥᱟᱹᱫᱷᱤᱱ ᱛᱮ, ᱥᱟᱹᱨᱤ ᱪᱷᱟᱰᱟᱣ ᱨᱮᱭᱟᱜ ᱠᱟᱹᱢᱤ ᱨᱮᱭᱟᱜ ᱫᱟᱲᱮ ᱫᱚ ᱯᱨᱚᱵᱷᱩ ᱡᱤᱥᱩ ᱢᱟᱹᱥᱤ ᱴᱷᱮᱱ ᱢᱮᱱᱟᱜᱼᱟ᱾ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱨᱮ ᱴᱷᱤᱠ ᱞᱮᱠᱟ ᱠᱚ ᱯᱟᱹᱛᱭᱟᱹᱣ, ᱥᱟᱹᱨᱤ ᱥᱟᱹᱨᱤ ᱠᱚ ᱯᱟᱹᱛᱭᱟᱹᱣ, ᱩᱱᱠᱩ ᱫᱚ ᱟᱠᱚᱣᱟᱜ ᱡᱤᱭᱚᱱ ᱨᱮ ᱥᱟᱹᱫᱷᱤᱱ ᱛᱮᱫ ᱠᱚ ᱧᱮᱞᱟ, ᱟᱴᱠᱟᱨᱟᱠᱚ᱾ ᱮᱱᱛᱮᱫ ᱵᱟᱭᱵᱮᱞ ᱨᱮ ᱚᱞ ᱠᱟᱱᱟ, ᱡᱚᱦᱟᱱᱟ ᱵᱷᱟᱜᱮ ᱥᱚᱢᱵᱟᱫ ᱨᱮ ᱯᱨᱚᱵᱷᱩ ᱫᱚᱭ ᱢᱮᱱᱮᱫ ᱠᱟᱱᱟ, 8 ᱦᱟᱹᱴᱤᱧ 36 ᱠᱟᱹᱞᱤ ᱢᱮᱱᱫᱟ, ᱚᱱᱟᱛᱮ ᱤᱥᱥᱚᱨ ᱨᱮᱱ ᱦᱚᱯᱚᱱᱮ ᱥᱟᱹᱫᱷᱤᱱ ᱞᱮᱯᱮ ᱨᱮ, ᱥᱟᱹᱨᱤᱜᱮ ᱟᱯᱮ ᱫᱚ ᱥᱟᱹᱫᱷᱤᱱ ᱯᱮ ᱦᱩᱭᱩᱜᱼᱟ᱾ ᱦᱮᱸ, ᱥᱟᱹᱫᱷᱤᱱ ᱯᱮ ᱦᱩᱭᱩᱜᱼᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱫᱚ ᱢᱟᱱᱣᱟ ᱠᱚᱭ ᱥᱟᱹᱫᱷᱤᱱ ᱠᱚ ᱨᱮᱭᱟᱜ ᱮᱠᱛᱤᱭᱟᱹᱨᱤ ᱢᱮᱱᱟᱜ ᱛᱟᱭᱟ᱾ ᱡᱩᱫᱤ ᱡᱟᱦᱟᱸᱭ ᱜᱮ ᱩᱱᱤ ᱨᱮᱠᱚ ᱯᱟᱹᱛᱭᱟᱹᱜᱼᱟ, ᱛᱚᱵᱮ ᱠᱷᱟᱱ ᱩᱱᱠᱩ ᱫᱚ ᱠᱚ ᱥᱟᱹᱫᱷᱤᱱᱚᱜᱼᱟ᱾ ᱦᱮᱸ, ᱛᱚᱵᱮ ᱱᱚᱰᱮ ᱟᱵᱚ ᱫᱚᱵᱚᱱ ᱯᱟᱲᱦᱟᱣ ᱠᱮᱫᱟ ᱡᱮ ᱡᱤᱥᱩ ᱫᱚ ᱩᱱᱤ ᱦᱚᱦᱚ ᱥᱩᱨ ᱠᱮᱫᱮᱭᱟ ᱟᱨᱮ ᱢᱮᱛᱟ ᱫᱮᱭᱟ, "ᱮ ᱜᱚ, ᱟᱢᱟᱜ ᱱᱤᱡᱚᱨ ᱠᱷᱚᱱ ᱫᱚᱢ ᱪᱷᱟᱰᱟᱣᱮᱱᱟ᱾" ᱦᱮᱸ, ᱱᱚᱣᱟ ᱠᱟᱛᱷᱟ ᱯᱟᱥᱮᱡ ᱱᱩᱭ ᱢᱟᱹᱭᱡᱤ ᱫᱚ ᱱᱚᱝᱠᱟᱱ ᱠᱟᱛᱷᱟ ᱟᱸᱡᱚᱢ ᱞᱟᱹᱜᱤᱫ ᱮ ᱛᱚᱨᱥᱟᱜ ᱠᱟᱱ ᱛᱟᱦᱮᱸ ᱠᱟᱱᱟ᱾ ᱮᱴᱟᱜ ᱦᱚᱲ ᱫᱚ ᱩᱱᱤ ᱯᱟᱥᱮᱡ ᱵᱟᱠᱚ ᱢᱚᱱᱮᱭᱟᱭ ᱠᱟᱱ ᱛᱟᱦᱮᱸ ᱠᱟᱱᱟ, ᱩᱱᱤᱭᱟᱜ ᱩᱱᱟᱹᱜ ᱫᱟᱢ ᱟᱦᱢᱤᱭᱟᱛ ᱵᱟᱠᱚ ᱵᱩᱡᱷᱟᱹᱣᱮᱫ ᱠᱟᱱ ᱛᱟᱦᱮᱸᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱱᱩᱭᱮ ᱧᱮᱞ ᱠᱮᱫᱮᱭᱟ ᱟᱨ ᱩᱱᱤᱭ ᱫᱩᱞᱟᱹᱲ ᱠᱮᱫᱮᱭᱟ, ᱟᱨ ᱩᱱᱤ ᱫᱚ ᱚᱱᱟ ᱫᱚᱥᱟ ᱠᱷᱚᱱ ᱩᱱᱤ ᱫᱚᱭ ᱪᱤᱠᱟ ᱠᱮᱫᱮᱭᱟ? ᱩᱱᱤᱭᱮ ᱪᱷᱟᱰᱟᱣ ᱠᱮᱫᱮᱭᱟ᱾ ᱡᱤᱥᱩ ᱢᱟᱹᱥᱤ ᱛᱤᱨᱮ ᱢᱮᱱ ᱠᱮᱫᱟ, "ᱮ ᱜᱚ, ᱟᱢ ᱫᱚ ᱟᱢᱟᱜ ᱱᱤᱡᱮᱨᱟᱜ ᱠᱷᱚᱱᱮᱢ ᱪᱷᱟᱰᱟᱣ ᱮᱱᱟ", ᱩᱱᱤᱭᱟᱜ ᱟᱲᱟᱝ ᱨᱮ ᱫᱚ ᱫᱟᱭᱟ ᱛᱟᱦᱮᱸ ᱠᱟᱱᱟ᱾ ᱫᱟᱭᱟ ᱛᱮ ᱩᱱᱤ ᱫᱚᱭ ᱵᱩᱜᱤ ᱠᱮᱫᱮᱭᱟ᱾ ᱩᱱᱤᱭᱟᱜ ᱟᱲᱟᱝ ᱨᱮᱫᱚ ᱮᱠᱛᱤᱭᱟᱹᱨᱤ ᱦᱚᱸ ᱛᱟᱦᱮᱸ ᱠᱟᱱᱟ᱾ ᱩᱱᱤ ᱴᱷᱮᱱ ᱚᱱᱟ ᱵᱩᱜᱤ ᱨᱮᱭᱟᱜ ᱮᱠᱛᱤᱭᱟᱹᱨᱤ ᱦᱚᱸ ᱛᱟᱦᱮᱸ ᱠᱟᱱᱟ᱾ ᱱᱩᱭ ᱢᱟᱹᱭᱡᱩ ᱫᱚ ᱵᱟᱭ ᱱᱮᱦᱚᱨ ᱞᱮᱱᱟ, "ᱢᱟ ᱵᱩᱜᱤᱧ ᱢᱮ" ᱢᱮᱱᱛᱮ᱾ ᱢᱮᱱᱠᱷᱟᱱ ᱦᱩᱭ ᱫᱟᱲᱮᱭᱟᱜᱼᱟ ᱯᱟᱥᱮᱡ ᱱᱩᱭ ᱫᱚ ᱟᱥ ᱦᱚᱸᱭ ᱪᱟᱵᱟᱣ ᱟᱠᱟᱱ ᱛᱟᱦᱮᱸᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱭᱮ ᱢᱟᱭᱟᱭᱮᱱᱟ ᱟᱨ ᱩᱱᱤ ᱫᱚᱭ ᱦᱚᱦᱚ ᱥᱩᱨ ᱠᱮᱫᱮᱭᱟ᱾ ᱚᱞ ᱠᱟᱱᱟ 12 ᱠᱟᱹᱞᱤ ᱨᱮᱵᱚᱱ ᱯᱟᱲᱦᱟᱣ ᱠᱮᱫᱟ, ᱡᱤᱥᱩ ᱫᱚ ᱩᱱᱤᱭᱮ ᱧᱮᱞ ᱠᱮᱫᱮᱭᱟ ᱟᱨ ᱟᱡ ᱴᱷᱮᱱ ᱦᱚᱦᱚ ᱥᱩᱨ ᱠᱟᱛᱮ ᱮ ᱢᱮᱛᱟᱫᱮᱭᱟ, "ᱮ ᱜᱚ, ᱟᱢᱟᱜ ᱨᱩᱣᱟᱹ ᱠᱷᱚᱱ ᱫᱚᱢ ᱵᱩᱜᱤᱭᱮᱱᱟ᱾ ᱮ ᱜᱚ, ᱟᱢᱟᱜ ᱱᱤᱡᱚᱨ ᱠᱷᱚᱱ ᱫᱚᱢ ᱪᱷᱟᱰᱟᱣᱮᱱᱟ᱾" ᱦᱮᱸ, ᱛᱚᱵᱮ ᱟᱵᱚ ᱫᱚ ᱱᱚᱣᱟ ᱵᱚᱱ ᱧᱮᱞᱮᱫ ᱠᱟᱱᱟ, ᱡᱤᱥᱩ ᱢᱟᱹᱥᱤ ᱩᱱᱤ ᱦᱚᱦᱚ ᱥᱩᱨ ᱠᱟᱛᱮ ᱵᱩᱜᱤ ᱠᱮᱫᱮᱭᱟ᱾ ᱟᱨ 13 ᱠᱟᱹᱞᱤ ᱫᱚ ᱢᱮᱱᱫᱟ, ᱟᱨ ᱱᱚᱣᱟ ᱠᱟᱛᱷᱟ ᱢᱮᱱ ᱠᱟᱛᱮ ᱮ ᱪᱟᱯᱚ ᱠᱮᱫᱮᱭᱟ᱾ ᱟᱨ ᱤᱱᱟᱹ ᱛᱮᱜᱮ ᱩᱱᱤ ᱫᱚᱭ ᱥᱩᱡᱷᱤᱭᱮᱱ ᱛᱮ ᱤᱥᱥᱚᱨ ᱜᱩᱱ ᱢᱟᱱᱟᱣ ᱡᱚᱦᱟᱨᱟᱭ ᱮᱦᱚᱵ ᱮᱱᱟ᱾ ᱦᱮᱸ, ᱛᱚᱵᱮ ᱡᱤᱥᱩ ᱢᱟᱹᱥᱤ ᱩᱱᱤ ᱫᱚᱭ ᱵᱩᱜᱤ ᱠᱮᱫᱮᱭᱟ, ᱪᱟᱯᱚ ᱠᱮᱫᱮᱭᱟ ᱟᱨ ᱩᱱᱤ ᱫᱚᱭ ᱵᱩᱜᱤᱭᱮᱱᱟ᱾ ᱱᱚᱰᱮ ᱠᱚ, ᱤᱧ ᱵᱟᱹᱧ ᱵᱟᱰᱟᱭᱟ ᱟᱯᱮ ᱪᱮᱫ ᱞᱮᱠᱟ ᱫᱚᱥᱟ ᱨᱮ ᱢᱮᱱᱟᱜ ᱯᱮᱭᱟ᱾ ᱡᱩᱫᱤ ᱟᱯᱮ ᱦᱚᱸ ᱱᱚᱝᱠᱟᱱᱟᱜ ᱛᱚᱱᱚᱞ ᱨᱮ, ᱡᱟᱦᱟᱱᱟᱜ ᱛᱚᱱᱚᱞ ᱨᱮ ᱢᱮᱱᱟᱜ ᱯᱮᱭᱟ, ᱛᱚᱱᱚᱞ ᱫᱚ ᱟᱭᱢᱟ ᱞᱮᱠᱟᱱᱟᱜ ᱦᱩᱭ ᱫᱟᱲᱮᱭᱟᱜᱼᱟ᱾ ᱠᱟᱹᱭ ᱦᱚᱸ ᱛᱚᱱᱚᱞ ᱠᱟᱱ ᱜᱮᱭᱟ, ᱵᱟᱹᱲᱤᱡ ᱦᱮᱣᱟ ᱦᱚᱸ ᱛᱚᱱᱚᱞ ᱠᱟᱱ ᱜᱮᱭᱟ, ᱦᱮᱸ, ᱟᱨ ᱨᱳᱜᱽ ᱦᱚᱸ ᱛᱚᱱᱚᱞ ᱠᱟᱱ ᱜᱮᱭᱟ, ᱟᱨ ᱟᱭᱢᱟ ᱛᱮ ᱨᱮᱭᱟᱜ ᱚᱱᱠᱟᱱ ᱨᱤᱱ ᱠᱟᱨᱡᱟ ᱠᱚ, ᱚᱱᱟ ᱦᱚᱸ ᱛᱚᱱᱚᱞ ᱠᱟᱱ ᱜᱮᱭᱟ᱾ ᱪᱮᱫ ᱞᱮᱠᱟᱱ ᱛᱚᱱᱚᱞ ᱨᱮ ᱟᱢ ᱢᱮᱱᱟᱜ ᱢᱮᱭᱟ ᱵᱟᱹᱧ ᱵᱟᱰᱟᱭᱟ, ᱢᱮᱱᱠᱷᱟᱱ ᱯᱨᱚᱵᱷᱩ ᱡᱤᱥᱩ ᱢᱟᱹᱥᱤ ᱴᱷᱮᱱᱮᱢ ᱦᱮᱡ, ᱯᱨᱚᱵᱷᱩ ᱡᱤᱥᱩ ᱢᱟᱹᱥᱤ ᱟᱢᱮ ᱵᱩᱜᱤ ᱥᱟᱱᱟᱭᱮᱫᱮ ᱠᱟᱱᱟ, ᱩᱱᱤ ᱫᱚ ᱟᱢ ᱪᱷᱟᱰᱟᱣ ᱥᱟᱱᱟᱭᱮᱫᱮ ᱠᱟᱱᱟ᱾ ᱠᱷᱟᱡᱩᱠ ᱩᱱᱤ ᱨᱮᱢ ᱯᱟᱹᱛᱭᱟᱹᱣ᱾ ᱮᱱᱛᱮ ᱵᱟᱭᱵᱮᱞ ᱨᱮ ᱱᱚᱣᱟ ᱦᱚᱸᱭ ᱢᱮᱱᱮᱫ ᱠᱟᱱᱟ ᱡᱮ ᱡᱩᱫᱤ ᱡᱚᱦᱟᱱᱟ ᱵᱷᱟᱜᱮ ᱥᱚᱢᱵᱟᱫ 8 ᱦᱟᱹᱴᱤᱧ 32 ᱠᱟᱹᱞᱤ ᱢᱮᱱᱫᱟ, "ᱥᱟᱹᱨᱤᱭᱟᱜ ᱛᱮᱫ ᱯᱮ ᱵᱟᱰᱟᱭ ᱩᱨᱩᱢᱟ ᱟᱨ ᱥᱟᱹᱨᱤᱭᱟᱜ ᱛᱮᱫ ᱫᱚᱭ ᱥᱟᱹᱫᱷᱤᱱ ᱯᱮᱭᱟ᱾" ᱡᱩᱫᱤ ᱡᱤᱥᱩ ᱨᱮᱵᱚᱱ ᱯᱟᱹᱛᱭᱟᱹᱜ, ᱚᱱᱟ ᱨᱮᱭᱟᱜ ᱢᱚᱛᱞᱚᱵ ᱥᱟᱹᱨᱤᱭᱟᱜ ᱵᱚᱱ ᱵᱟᱰᱟᱭ᱾ ᱥᱟᱹᱨᱤᱭᱟᱜ ᱛᱮᱫ ᱫᱚᱭ ᱡᱤᱥᱩ ᱠᱟᱱ ᱜᱮᱭᱟ᱾ ᱦᱮᱸ? ᱥᱚᱭᱛᱟᱱ ᱫᱚᱭ ᱮᱲᱮ ᱜᱮᱭᱟ᱾ ᱥᱚᱭᱛᱟᱱ ᱫᱚ ᱮᱲᱮ ᱠᱟᱱᱟᱭ, ᱮᱲᱮ ᱨᱮᱱ ᱟᱯᱟᱛ ᱠᱟᱱᱟᱭ, ᱢᱮᱱᱠᱷᱟᱱ ᱡᱤᱥᱩ ᱢᱟᱹᱥᱤ ᱫᱚᱭ ᱥᱟᱹᱨᱤ ᱛᱮᱫ ᱠᱟᱱᱟ᱾ ᱡᱚᱦᱚᱱᱟ ᱵᱷᱟᱜᱮ ᱥᱚᱢᱵᱟᱫ 14 ᱦᱟᱹᱴᱤᱧ ᱟᱨ 6 ᱠᱟᱹᱞᱤ ᱨᱮ ᱟᱵᱚ ᱫᱚ ᱚᱱᱟ ᱵᱚᱱ ᱯᱟᱲᱦᱟᱣ ᱧᱟᱢᱮᱫ ᱠᱟᱱᱟ ᱡᱮ ᱡᱤᱥᱩ ᱫᱚ ᱥᱟᱹᱨᱤ ᱠᱟᱱᱟ, ᱦᱚᱨ ᱛᱮᱫ ᱠᱟᱱᱟᱭ ᱟᱨ ᱡᱤᱭᱚᱱ ᱦᱚᱸ ᱠᱟᱱᱟᱭ ᱢᱮᱱᱛᱮ᱾ ᱥᱚᱭᱛᱟᱱ ᱫᱚ ᱛᱮᱦᱮᱧ ᱮᱲᱮ ᱨᱚᱲ ᱠᱟᱛᱮ, ᱟᱭᱟᱜ ᱮᱲᱮᱭᱟᱜ ᱛᱮ ᱦᱚᱲ ᱠᱚᱭ ᱛᱚᱞ ᱫᱚᱦᱚᱭᱮᱫ ᱠᱚᱣᱟ᱾ ᱟᱫᱚ ᱡᱩᱫᱤ ᱵᱚᱱ ᱯᱟᱲᱦᱟᱣ ᱵᱟᱲᱟ ᱞᱮᱠᱷᱟᱱ ᱥᱚᱥᱛᱚᱨ ᱠᱚᱨᱮ, ᱛᱚᱵᱮ ᱥᱚᱭᱛᱟᱱ ᱟᱭᱢᱟ ᱞᱮᱠᱟ ᱛᱟᱹᱨᱤᱠᱟ ᱛᱮ ᱦᱚᱲ ᱠᱚᱫᱚᱭ ᱜᱩᱞᱟᱢᱮᱫ ᱠᱚᱣᱟ, ᱛᱚᱞᱮᱫ ᱠᱚᱣᱟ᱾ ᱟᱨ ᱚᱱᱟ ᱠᱚ ᱢᱩᱫᱽᱨᱮ ᱢᱤᱫ ᱵᱟᱨ ᱠᱟᱛᱷᱟ ᱵᱚᱱ ᱧᱮᱞ ᱫᱟᱲᱮᱭᱟᱜᱼᱟ᱾ ᱚᱱᱟ ᱫᱚ ᱯᱟᱹᱦᱤᱞᱟᱜ ᱫᱚ ᱱᱚᱣᱟ ᱜᱮ ᱡᱮ ᱪᱮᱫ ᱞᱮᱠᱟᱛᱮ ᱩᱱᱤ ᱫᱚᱭ ᱛᱚᱞᱮᱫ ᱠᱚᱣᱟ᱾ ᱢᱤᱫᱴᱮᱡ ᱫᱚᱵᱚᱱ ᱧᱮᱞᱮᱫ ᱠᱟᱱᱟ ᱞᱟᱡᱟᱣ, ᱩᱱᱠᱩᱣᱟᱜ ᱡᱤᱭᱚᱱ ᱨᱮ ᱞᱟᱡᱟᱣ ᱮ ᱟᱹᱜᱩᱭᱟ᱾ ᱡᱩᱫᱤ ᱨᱮᱦᱚᱸ ᱢᱟᱱᱣᱟ ᱵᱚᱱ ᱥᱤᱨᱡᱟᱹᱣ ᱞᱮᱱᱟ, ᱟᱨ ᱥᱤᱨᱡᱟᱹᱣᱮᱱ ᱚᱠᱛᱮ ᱨᱮ ᱢᱟᱱᱣᱟ ᱨᱮ ᱞᱟᱡᱟᱣ ᱫᱚ ᱵᱟᱝ ᱛᱟᱦᱮᱸ ᱠᱟᱱᱟ᱾ ᱟᱵᱚ ᱫᱚ ᱯᱟᱹᱦᱤᱞ ᱜᱚ ᱵᱟᱵᱟᱣᱟᱜ ᱡᱤᱭᱚᱱ ᱵᱚᱱ ᱧᱮᱞᱮᱫ ᱠᱟᱱᱟ, ᱢᱮᱛᱟᱜ ᱢᱮ ᱟᱫᱟᱢ ᱟᱨ ᱦᱟᱣᱟᱣᱟᱜ ᱡᱤᱭᱚᱱ᱾ ᱡᱩᱫᱤ ᱡᱮᱱᱮᱥᱤᱥ ᱯᱩᱛᱷᱤ ᱫᱚᱥᱟᱨ ᱦᱟᱹᱴᱤᱧ ᱟᱨ 24 ᱠᱟᱹᱞᱤ ᱟᱨ 25 ᱠᱟᱹᱞᱤ ᱨᱮᱵᱚᱱ ᱯᱟᱲᱦᱟᱣᱮᱫ ᱠᱟᱱᱟ, ᱚᱱᱟ ᱤᱭᱟᱹᱛᱮ ᱢᱟᱱᱣᱟ ᱫᱚ ᱮᱸᱜᱟᱛ ᱟᱯᱟᱛ ᱵᱟᱹᱜᱤ ᱠᱟᱛᱮ ᱟᱡ ᱨᱮᱱ ᱵᱟᱹᱦᱩ ᱛᱩᱞᱩᱡ ᱢᱤᱫ ᱟᱠᱟᱱᱮ ᱛᱟᱦᱮᱱᱟ, ᱟᱨ ᱩᱱᱠᱤᱱ ᱫᱚ ᱢᱤᱫ ᱦᱚᱲᱢᱚ ᱠᱤᱱ ᱦᱩᱭᱩᱜᱼᱟ᱾ ᱩᱱᱨᱮ ᱟᱫᱟᱢ ᱟᱨ ᱩᱱᱤ ᱨᱮᱱ ᱵᱟᱹᱦᱩ ᱫᱚ ᱩᱞᱩᱢ ᱜᱮᱠᱤᱱ ᱛᱟᱦᱮᱸ ᱠᱟᱱᱟ, ᱢᱮᱱᱠᱷᱟᱱ ᱚᱱᱟᱛᱮ ᱩᱱᱠᱤᱱ ᱫᱚ ᱵᱟᱹᱠᱤᱱ ᱞᱟᱡᱟᱜ ᱠᱟᱱ ᱛᱟᱦᱮᱸ ᱠᱟᱱᱟ᱾ ᱛᱚᱵᱮ ᱱᱚᱰᱮ ᱵᱚᱱ ᱧᱮᱞᱮᱫ ᱠᱟᱱᱟ, ᱥᱤᱨᱡᱚᱱ ᱨᱮ ᱮᱛᱚᱦᱚᱵ ᱨᱮ ᱢᱟᱱᱣᱟ ᱡᱤᱭᱚᱱ ᱨᱮ ᱞᱟᱡᱟᱣ ᱫᱚ ᱵᱟᱝ ᱛᱟᱦᱮᱸ ᱠᱟᱱᱟ᱾ ᱢᱮᱱᱠᱷᱟᱱ ᱛᱤᱨᱮ ᱠᱟᱹᱭ ᱨᱮᱠᱤᱱ ᱧᱩᱨᱦᱟᱹᱭᱮᱱᱟ, ᱛᱚᱵᱮ ᱥᱟᱱᱟᱢ ᱠᱷᱚᱱ ᱯᱟᱹᱦᱤᱞ ᱨᱮ ᱚᱠᱟ ᱠᱤᱱ ᱟᱴᱠᱟᱨ ᱠᱮᱫ, ᱚᱱᱟ ᱫᱚ ᱞᱟᱡᱟᱣ ᱠᱤᱱ ᱟᱴᱠᱟᱨ ᱠᱮᱫᱟ᱾ ᱛᱚᱵᱮ ᱛᱮᱦᱮᱧ ᱥᱚᱭᱛᱟᱱ ᱫᱚ ᱢᱟᱱᱣᱟ ᱡᱤᱭᱚᱱ ᱨᱮ ᱱᱚᱣᱟ ᱞᱟᱡᱟᱣ ᱛᱮ ᱪᱮᱫ ᱞᱮᱠᱟᱭ ᱛᱚᱞᱮᱫ ᱠᱚᱣᱟ? ᱟᱢ ᱫᱚ ᱡᱟᱦᱟᱸ ᱛᱤᱥ, ᱥᱮ ᱵᱚᱱ ᱢᱮᱱᱟ ᱱᱚᱝᱠᱟ ᱞᱮᱠᱟᱭ ᱛᱚᱞᱮᱫ ᱠᱚᱣᱟ, ᱩᱱᱤ ᱫᱚ ᱡᱟᱦᱟᱸ ᱛᱤᱥ ᱟᱢ ᱫᱚ ᱡᱟᱦᱟᱱᱟᱜ ᱮᱢ ᱵᱷᱩᱞ ᱠᱮᱫᱟ, ᱵᱮᱣᱠᱩᱯᱷᱤ ᱨᱮᱭᱟᱜ ᱮᱢ ᱠᱟᱹᱢᱤ ᱠᱮᱫᱟ, ᱟᱨ ᱛᱟᱭᱚᱢ ᱛᱮ ᱚᱱᱟ ᱫᱚᱢ ᱦᱩᱫᱤᱥ ᱧᱟᱢ ᱠᱮᱫᱟ, ᱟᱨᱮ, ᱤᱧ ᱫᱚ ᱛᱤᱱᱟᱹᱜ ᱵᱟᱹᱲᱤᱡ ᱤᱧ ᱠᱟᱹᱢᱤ ᱠᱮᱫᱟ, ᱢᱚᱡᱽ ᱛᱮ ᱵᱟᱹᱧ ᱠᱟᱹᱢᱤ ᱞᱮᱫᱟ᱾ ᱡᱟᱦᱟᱱᱟᱜ ᱢᱟᱱ ᱞᱤᱭᱟ ᱯᱨᱮᱡᱮᱱᱴᱮᱥᱚᱱ ᱮᱢᱚᱜ ᱨᱮᱭᱟᱜ ᱛᱟᱦᱮᱸ ᱠᱟᱱᱟ, ᱢᱚᱡᱽ ᱛᱮ ᱵᱟᱢ ᱯᱨᱮᱡᱮᱱᱴᱮᱥᱚᱱ, ᱡᱟᱦᱟᱱᱟᱜ ᱨᱚᱲ ᱨᱮᱭᱟᱜ ᱠᱟᱛᱷᱟ ᱛᱟᱦᱮᱸ ᱠᱟᱱᱟ, ᱢᱚᱡᱽ ᱛᱮ ᱵᱟᱢ ᱨᱚᱲ ᱫᱟᱲᱮᱭᱟᱜᱼᱟ᱾ ᱟᱫᱚ ᱛᱟᱭᱚᱢ ᱛᱮ ᱟᱢ ᱫᱚᱢ ᱫᱤᱥᱟᱹ ᱧᱟᱢ ᱠᱮᱫᱟ, ᱦᱩᱫᱤᱥ ᱧᱟᱢ ᱠᱮᱫᱟ, ᱟᱨ ᱟᱢ ᱫᱚ ᱚᱱᱟ ᱢᱤᱫᱴᱮᱱ ᱢᱚᱡᱽ ᱵᱟᱢ ᱵᱩᱡᱷᱟᱹᱣ ᱞᱮᱫᱟ᱾ ᱟᱨ ᱛᱟᱭᱚᱢ ᱛᱮᱫᱚ ᱚᱱᱟ ᱞᱟᱡᱟᱣ ᱟᱢᱟᱜ ᱡᱤᱭᱚᱱ ᱨᱮ ᱦᱮᱡ ᱮᱱᱟ᱾ ᱥᱚᱭᱛᱟᱱ ᱫᱚ ᱟᱢ ᱜᱷᱟᱱᱮ ᱜᱷᱟᱱᱮ ᱢᱮ ᱫᱤᱥᱟᱹ ᱦᱚᱪᱚ ᱢᱮ, ᱟᱢ ᱫᱚ ᱩᱱ ᱦᱤᱞᱳᱜ ᱟᱹᱰᱤ ᱵᱮᱠᱩᱯᱤᱢ ᱠᱟᱹᱢᱤ ᱠᱮᱫᱟ, ᱦᱚᱲ ᱠᱚ ᱥᱟᱢᱟᱝ ᱨᱮ ᱟᱢ ᱫᱚ ᱞᱟᱡᱟᱣ ᱯᱟᱲᱟᱣᱮᱱᱟ, ᱪᱮᱫ ᱦᱚᱸ ᱢᱟᱱᱚᱛ ᱵᱟᱹᱱᱩᱜ ᱛᱟᱢᱟ᱾ ᱟᱨ ᱱᱚᱣᱟ ᱫᱚ ᱡᱟᱣᱜᱮ ᱟᱯᱱᱟᱨᱟᱜ ᱡᱤᱭᱚᱱ ᱨᱮ᱾ ᱟᱨ ᱛᱟᱭᱚᱢ ᱛᱮᱫᱚ ᱡᱟᱦᱟᱱᱟᱜ ᱪᱤᱠᱟᱭ ᱞᱟᱹᱜᱤᱫ ᱦᱤᱢᱢᱚᱛ ᱵᱟᱝ ᱦᱤᱡᱩᱜᱼᱟ᱾ ᱱᱚᱣᱟ ᱞᱟᱡᱟᱣ ᱢᱟᱱᱣᱟ ᱡᱤᱭᱚᱱ ᱨᱮ ᱮᱠᱫᱚᱢ ᱚᱱᱟ ᱫᱚᱭ ᱛᱚᱞᱮᱭᱟ᱾ ᱟᱨ ᱡᱟᱦᱟᱸ ᱛᱟᱭᱚᱢ ᱛᱮᱫᱚ ᱡᱟᱦᱟᱱᱟᱜ ᱯᱨᱮᱡᱮᱱᱴᱮᱥᱚᱱ ᱮᱢ ᱞᱟᱹᱜᱤᱫ, ᱡᱟᱦᱟᱱᱟᱜ ᱨᱚᱲ ᱞᱟᱹᱜᱤᱫ, ᱡᱟᱦᱟᱱᱟᱜ ᱠᱟᱹᱢᱤ ᱞᱟᱹᱜᱤᱫ ᱛᱷᱚᱲᱟ ᱦᱤᱢᱢᱚᱛ ᱵᱟᱭ ᱟᱹᱭᱠᱟᱹᱣᱟ᱾ ᱱᱚᱣᱟ ᱢᱤᱫᱴᱮᱱ ᱛᱚᱱᱚᱞ ᱠᱟᱱᱟ᱾ ᱟᱨ ᱢᱤᱫᱴᱮᱱ ᱛᱚᱱᱚᱞ ᱫᱚ ᱠᱟᱱᱟ ᱠᱚᱥᱴᱚ᱾ ᱛᱮᱦᱮᱧ ᱥᱚᱭᱛᱟᱱ ᱫᱚ ᱢᱟᱱᱣᱟ ᱠᱚᱭ ᱠᱚᱥᱴᱚ ᱨᱮᱭ ᱫᱚᱦᱚᱭᱮᱫ ᱠᱚᱣᱟ᱾ ᱱᱚᱣᱟ ᱠᱚᱥᱴᱚ ᱫᱚ ᱦᱚᱲᱢᱚ ᱥᱮᱫ ᱞᱮᱠᱟᱛᱮ ᱠᱟᱱᱟ ᱟᱨ ᱢᱚᱱᱮ ᱥᱮᱫ ᱞᱮᱠᱟ ᱛᱮᱦᱚᱸ, ᱥᱮᱵᱚᱱ ᱢᱮᱱᱟ, ᱡᱤᱣᱤ ᱥᱮᱫ ᱞᱮᱠᱟ ᱛᱮᱦᱚᱸ ᱠᱟᱱᱟ᱾ ᱱᱚᱣᱟ ᱢᱟᱱᱥᱤᱠ, ᱵᱤᱥᱮᱥ ᱠᱟᱭᱛᱮ ᱢᱟᱱᱮ ᱢᱚᱱᱮ ᱥᱮᱫ ᱛᱮ, ᱦᱮᱸ? ᱦᱚᱲᱢᱚ ᱥᱮᱫ ᱛᱮᱭᱟᱜ ᱠᱚᱥᱴᱚ ᱫᱚᱵᱚᱱ ᱧᱮᱞ ᱠᱟᱱᱟ ᱵᱟᱭᱵᱮᱞ ᱨᱮ ᱟᱭᱢᱟ ᱦᱚᱲ ᱨᱩᱣᱟᱹ ᱦᱟᱹᱥᱩ ᱮᱢᱟᱱ ᱛᱮᱭᱟᱜ ᱠᱟᱨᱚᱱ ᱠᱚᱛᱮ ᱩᱱᱠᱩ ᱫᱚᱭ ᱛᱚᱞ ᱟᱠᱟᱫ ᱠᱚᱣᱟ᱾ ᱢᱚᱱᱮ ᱥᱮᱫ ᱛᱮᱭᱟᱜ ᱠᱚᱥᱴᱚ ᱫᱚᱵᱚᱱ ᱧᱮᱞᱮᱫ ᱠᱟᱱᱟ ᱢᱟᱱᱣᱟ ᱠᱚᱣᱟᱜ ᱢᱚᱱᱮ ᱠᱚᱭ ᱵᱟᱹᱲᱤᱡ ᱠᱟᱫᱟ, ᱟᱫᱚᱢ ᱠᱚᱫᱚᱭ ᱯᱟᱜᱽᱞᱟ ᱦᱚᱪᱚᱭᱮᱫ ᱠᱚᱣᱟ, ᱦᱮᱸ? ᱟᱨ ᱢᱮᱛᱟᱜ ᱢᱮ ᱢᱚᱡᱽ ᱦᱩᱫᱤᱥ ᱵᱩᱸᱫᱤᱥ ᱩᱱᱠᱩᱣᱟᱜ ᱡᱤᱭᱚᱱ ᱨᱮ ᱵᱟᱝ ᱛᱟᱦᱮᱱ ᱠᱟᱱᱟ᱾ ᱟᱨ ᱱᱚᱝᱠᱟᱱᱟᱜ ᱛᱮ ᱩᱱᱠᱩ ᱫᱚᱭ ᱛᱚᱞ ᱠᱟᱜ ᱠᱚᱣᱟ᱾ ᱠᱚᱥᱴᱚ, ᱢᱚᱱᱮ ᱨᱮᱭᱟᱜ ᱠᱚᱥᱴᱚ ᱟᱨ ᱦᱚᱲᱢᱚ ᱨᱮᱭᱟᱜ ᱠᱚᱥᱴᱚ ᱛᱮ ᱩᱱᱠᱩ ᱫᱚᱭ ᱛᱚᱞ ᱠᱟᱜ ᱠᱚᱣᱟ᱾ ᱟᱨ ᱩᱱᱠᱩ ᱫᱚ ᱤᱥᱥᱚᱨ ᱴᱷᱮᱱ ᱵᱟᱭ ᱦᱮᱡ ᱦᱚᱪᱚ ᱠᱚ ᱠᱟᱱᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ, ᱵᱚᱛᱚᱨ ᱦᱚᱸ ᱢᱤᱫᱴᱮᱱ ᱥᱚᱭᱛᱟᱱᱟᱜ ᱛᱚᱱᱚᱞ ᱠᱟᱱ ᱛᱟᱭᱟ᱾ ᱦᱮᱸ, ᱢᱟᱱᱣᱟ ᱡᱤᱭᱚᱱ ᱨᱮ ᱵᱚᱛᱚᱨᱮ ᱟᱹᱜᱩᱭᱮᱫ ᱠᱟᱱᱟ᱾ ᱟᱨ ᱢᱟᱱᱣᱟ ᱡᱤᱭᱚᱱ ᱨᱮ ᱵᱚᱛᱚᱨ ᱦᱮᱡ ᱞᱮᱱᱠᱷᱟᱱ ᱛᱚᱵᱮ ᱩᱱᱤ ᱫᱚᱭ ᱞᱟᱠᱣᱟ ᱞᱮᱠᱟᱭ ᱦᱩᱭᱩᱜᱼᱟ᱾ ᱟᱡ ᱴᱷᱮᱱ ᱚᱠᱟ ᱫᱟᱲᱮ ᱢᱮᱱᱟᱜ, ᱚᱠᱟᱴᱟᱜ ᱠᱷᱮᱢᱛᱟ ᱢᱮᱱᱟᱜ, ᱪᱷᱟᱢᱛᱟ ᱢᱮᱱᱟᱜ, ᱚᱱᱟ ᱞᱟᱲᱪᱟᱲ ᱞᱟᱹᱜᱤᱫ ᱦᱚᱸ ᱦᱤᱢᱢᱚᱛ ᱵᱟᱝ ᱦᱮᱡ ᱟᱭᱟ᱾ ᱟᱨ ᱟᱭᱟᱜ ᱡᱤᱭᱚᱱ ᱨᱮ ᱚᱠᱟᱴᱟᱜ ᱵᱷᱚᱨ ᱠᱟᱱ, ᱚᱱᱟ ᱦᱚᱸ ᱥᱚᱭᱛᱟᱱᱮ ᱨᱮᱡᱮᱭᱟ᱾ ᱟᱨ ᱱᱚᱝᱠᱟ ᱞᱮᱠᱟᱛᱮ ᱩᱱᱤ ᱫᱚ ᱥᱚᱭᱛᱟᱱᱟᱜ ᱜᱩᱞᱟᱹᱢ ᱨᱮ ᱛᱟᱦᱮᱱᱟ᱾ ᱟᱵᱚ ᱫᱚ ᱵᱟᱭᱵᱮᱞ ᱨᱮ ᱡᱳᱱᱟ ᱵᱚᱱ ᱧᱮᱞᱮ ᱠᱟᱱᱟ᱾ ᱤᱥᱥᱚᱨ ᱵᱟᱵᱟ ᱫᱚ ᱡᱳᱱᱟ ᱱᱤᱱᱣᱮ ᱛᱮ ᱠᱳᱞ ᱠᱮᱫᱮᱭᱟ, ᱢᱮᱱᱠᱷᱟᱱ ᱩᱱᱤ ᱫᱚ ᱱᱤᱱᱣᱮ ᱨᱮᱱ ᱦᱚᱲᱮ ᱵᱚᱛᱚᱨᱟᱜ ᱠᱚᱣᱟ᱾ ᱟᱨ ᱵᱚᱛᱚᱨᱟᱜ ᱠᱚ ᱤᱭᱟᱹᱛᱮ ᱩᱱᱤ ᱫᱚ ᱱᱤᱱᱣᱮ ᱪᱟᱞᱟᱜ ᱵᱚᱫᱚᱞ ᱛᱮ ᱛᱟᱹᱨᱥᱤᱥ ᱛᱮ ᱪᱟᱞᱟᱣᱱᱟ᱾ ᱩᱱᱤ ᱫᱚ ᱤᱥᱥᱚᱨ ᱚᱠᱚᱭ ᱢᱟᱨᱟᱝᱤᱡ ᱤᱥᱥᱚᱨ ᱠᱟᱱ, ᱥᱟᱱᱟᱢ ᱫᱟᱲᱮᱭᱟᱱᱤᱡ ᱤᱥᱥᱚᱨ ᱠᱟᱱ, ᱚᱱᱟ ᱩᱱᱤᱭᱮ ᱦᱩᱠᱩᱢ ᱠᱟᱣᱫᱮᱭᱟ, ᱚᱱᱟ ᱦᱚᱸ ᱵᱟᱭ ᱵᱟᱛᱟᱣ ᱞᱮᱫᱟ᱾ ᱪᱮᱫᱟᱜ ᱡᱮ ᱵᱚᱛᱚᱨ ᱡᱟᱱᱟᱢ ᱟᱫᱮᱭᱟ᱾ ᱟᱨ ᱚᱱᱟᱛᱮᱭ ᱫᱟᱹᱲ ᱠᱮᱫᱟ᱾ ᱚᱱᱠᱟᱜᱮ ᱟᱵᱚ ᱫᱚ ᱟᱨ ᱢᱤᱫᱴᱮᱱ ᱩᱫᱟᱦᱚᱨᱚᱱ ᱵᱚᱱ ᱧᱮᱞᱮᱫ ᱠᱟᱱᱟ, ᱢᱟᱛᱷᱟᱭᱟᱜ ᱵᱷᱟᱜᱮ ᱥᱚᱢᱵᱟᱫ 25 ᱦᱟᱹᱴᱤᱧ ᱟᱨ 14 ᱠᱟᱹᱞᱤ ᱠᱷᱚᱱ 30 ᱠᱟᱹᱞᱤ ᱦᱟᱹᱵᱤᱡ ᱨᱮ᱾ ᱚᱸᱰᱮ ᱫᱚ ᱦᱤᱱᱫᱤ ᱵᱟᱭᱵᱮᱞ ᱫᱚ ᱠᱟᱱᱟ ᱛᱳᱲᱳ ᱠᱟ ᱫᱨᱤᱥᱴᱟᱱᱛ ᱢᱮᱱᱟᱜᱼᱟ᱾ ᱢᱤᱫᱴᱮᱱ ᱦᱚᱲ ᱫᱷᱚᱱᱮ ᱮᱢᱟᱜ ᱠᱚᱣᱟ, ᱦᱚᱲ ᱠᱚ ᱯᱮ ᱦᱚᱲ, ᱚᱱᱟ ᱵᱟᱵᱚᱛ ᱨᱮᱭᱟᱜ ᱜᱷᱚᱴᱚᱱᱟ ᱚᱸᱰᱮ ᱫᱚ ᱠᱟᱹᱦᱱᱤ ᱢᱮᱱᱟᱜᱼᱟ᱾ ᱟᱨ ᱢᱤᱫᱴᱮᱱ ᱫᱚ ᱢᱚᱬᱮ ᱜᱚᱴᱮᱱ ᱛᱚᱲᱟᱭ ᱮᱢᱟᱣᱟᱫᱮᱭᱟ, ᱟᱨ ᱢᱤᱫᱴᱮᱱ ᱫᱚ ᱵᱟᱨᱭᱟ ᱛᱚᱲᱟ, ᱟᱨ ᱢᱤᱫᱴᱮᱱ ᱫᱚ ᱢᱤᱫᱴᱮᱡ ᱛᱚᱲᱟ᱾ ᱡᱟᱦᱟᱸᱭ ᱢᱚᱬᱮ ᱜᱚᱴᱮᱡ ᱮᱢᱟᱣᱟᱫᱮ ᱛᱟᱦᱮᱸᱱ, ᱛᱤᱨᱮ ᱢᱟᱹᱞᱤᱠ ᱦᱤᱥᱟᱹᱵ ᱦᱟᱛᱟᱣ ᱦᱮᱡ ᱞᱮᱱᱟ, ᱩᱱᱤ ᱫᱚ ᱢᱮᱱ ᱠᱮᱫᱟ, "ᱢᱟᱹᱞᱤᱠ, ᱤᱧ ᱫᱚ ᱟᱨ ᱢᱚᱬᱮ ᱜᱚᱴᱮᱡ ᱤᱧ ᱠᱟᱢᱟᱣ ᱠᱮᱫᱟ᱾" ᱟᱫᱚ ᱢᱟᱹᱞᱤᱠ ᱟᱹᱰᱤ ᱟᱸᱴᱮ ᱠᱩᱥᱤᱭᱮᱱᱟ ᱟᱨᱮ ᱥᱟᱨᱦᱟᱣ ᱠᱮᱫᱮᱭᱟ᱾ ᱡᱟᱦᱟᱸᱭ ᱵᱟᱨᱭᱟᱭ ᱮᱢᱟᱣᱟᱫᱮ ᱛᱟᱦᱮᱸᱫ, ᱩᱱᱤ ᱫᱚ ᱢᱮᱱ ᱠᱮᱫᱟ, "ᱢᱟᱹᱞᱤᱠ, ᱤᱧ ᱫᱚ ᱟᱨ ᱵᱟᱨᱭᱟᱧ ᱠᱟᱢᱟᱣ ᱠᱮᱫᱟ᱾" ᱩᱱᱤᱭᱟᱜ ᱠᱟᱛᱷᱟ ᱛᱮᱦᱚᱸ ᱢᱟᱹᱞᱤᱠ ᱮ ᱠᱩᱥᱤᱭᱮᱱᱟ ᱟᱨᱮ ᱥᱟᱨᱦᱟᱣ ᱠᱮᱫᱮᱭᱟ᱾ ᱢᱮᱱᱠᱷᱟᱱ ᱚᱠᱟᱴᱟᱜ ᱛᱮᱥᱟᱨᱤᱭᱮ ᱛᱟᱦᱮᱸ ᱠᱟᱱ, ᱩᱱᱤ ᱚᱠᱚᱭᱴᱟᱜ ᱢᱤᱫᱴᱮᱡ ᱜᱮ ᱛᱚᱲᱟᱭ ᱜᱮ ᱯᱟᱲᱟᱣ ᱞᱮᱱ, ᱩᱱᱤ ᱫᱚ ᱢᱮᱱ ᱠᱮᱫᱟ, "ᱢᱟᱹᱞᱤᱠ, ᱤᱧ ᱫᱚ ᱟᱢᱤᱧ ᱵᱟᱰᱟᱭ ᱢᱮ ᱜᱮᱭᱟ, ᱟᱢ ᱫᱚ ᱛᱤᱱᱟᱹᱜ ᱠᱮᱴᱮᱡ ᱢᱚᱱᱮᱱᱟᱱ ᱦᱚᱲ ᱠᱟᱱᱟᱢ᱾ ᱟᱢ ᱫᱚ ᱡᱟᱦᱟᱸ ᱨᱮ ᱵᱟᱢ ᱮᱨᱟ, ᱚᱸᱰᱮᱢ ᱤᱨᱟ, ᱡᱟᱦᱟᱸ ᱨᱮ ᱵᱟᱢ ᱫᱚᱦᱚᱭᱟ, ᱚᱸᱰᱮ ᱠᱷᱚᱱᱮᱢ ᱦᱟᱛᱟᱣᱟ᱾ ᱚᱱᱟᱛᱮᱧ ᱵᱚᱛᱚᱨᱮᱱᱟ ᱟᱨ ᱚᱱᱟᱛᱮ ᱟᱢᱟᱜ ᱴᱟᱠᱟ ᱫᱚᱧ ᱨᱮᱡ ᱫᱚᱦᱚ ᱠᱟᱫᱟ, ᱢᱚᱴᱨᱟ ᱩᱠᱩ ᱫᱚᱦᱚ ᱠᱟᱫᱟ, ᱟᱨ ᱱᱚᱜᱼᱚᱭ ᱚᱱᱟ ᱫᱚ ᱤᱧ ᱟᱢ ᱛᱮᱦᱮᱧ ᱢᱮᱱᱟᱜ ᱜᱮᱭᱟ᱾" ᱢᱮᱱᱠᱷᱟᱱ ᱩᱱᱤ ᱢᱟᱹᱞᱤᱠ ᱫᱚ ᱪᱮᱫ ᱮ ᱢᱮᱛᱟ ᱫᱮᱭᱟ? ᱢᱮᱱᱫᱟ, "ᱮ ᱠᱩᱲᱤᱭᱟᱹ, ᱵᱮᱯᱟᱹᱛᱭᱟᱹᱨ, ᱟᱢᱟᱜ ᱠᱟᱛᱷᱟ ᱛᱮᱜᱮ ᱟᱢ ᱫᱚᱧ ᱫᱩᱥᱤᱭᱮᱫ ᱢᱮ ᱠᱟᱱᱟ᱾ ᱡᱩᱫᱤ ᱟᱢ ᱫᱚᱢ ᱵᱟᱰᱟᱭ ᱠᱟᱱ ᱛᱟᱦᱮᱸᱜᱼᱟ, ᱤᱧ ᱫᱚ ᱡᱟᱦᱟᱸ ᱨᱮ ᱵᱟᱹᱧ ᱮᱨᱟ, ᱚᱸᱰᱮ ᱠᱷᱚᱱᱤᱧ ᱦᱟᱛᱟᱣᱟ, ᱡᱟᱦᱟᱸ ᱨᱮ ᱵᱟᱹᱧ ᱫᱚᱦᱚᱭᱟ, ᱚᱸᱰᱮ ᱠᱷᱚᱱᱤᱧ ᱟᱹᱜᱩᱭᱟ, ᱛᱚᱵᱮ ᱠᱷᱟᱱ ᱡᱟᱹᱨᱩᱲ ᱛᱟᱦᱮᱸ ᱠᱟᱱᱟ ᱡᱟᱦᱟᱸᱭᱮᱢ ᱮᱢ ᱠᱮᱠᱚᱣᱟ ᱟᱨ ᱩᱱᱠᱩ ᱴᱷᱮᱱ ᱠᱷᱚᱱ ᱥᱩᱫ ᱥᱟᱞᱟᱜ ᱤᱧ ᱦᱟᱛᱟᱣ ᱠᱮᱭᱟ᱾" ᱱᱚᱰᱮ ᱠᱚ ᱪᱮᱫ ᱠᱟᱛᱷᱟ ᱠᱟᱱᱟ? ᱱᱩᱭ ᱦᱚᱲ ᱪᱮᱫᱟᱜ ᱵᱟᱭ ᱚᱱᱠᱟ ᱞᱮᱫᱟ? ᱩᱱᱤ ᱫᱚᱭ ᱵᱚᱛᱚᱨᱮᱱᱟ, ᱢᱮᱱᱫᱟᱭ, "ᱯᱟᱥᱮᱡ ᱱᱚᱣᱟᱧ ᱞᱟᱲᱪᱟᱲᱟ, ᱛᱚᱵᱮᱧ ᱞᱚᱠᱥᱟᱱ ᱞᱮᱱᱠᱷᱟᱱ ᱪᱮᱫ ᱛᱮ ᱟᱫᱚ ᱟᱨᱦᱚᱸᱧ ᱮᱢᱟᱣᱟᱭᱟ ᱱᱟᱦᱟᱜ? ᱦᱤᱥᱟᱹᱵᱮ ᱠᱚᱭᱤᱧ ᱠᱷᱟᱱ ᱪᱮᱫ ᱮᱢᱟᱭᱟ?" ᱚᱱᱟ ᱵᱚᱛᱚᱨ ᱩᱱᱤ ᱫᱚ ᱵᱟᱭ ᱞᱟᱲᱪᱟᱲ ᱦᱚᱪᱚ ᱫᱮᱭᱟ᱾ ᱢᱮᱱᱠᱷᱟᱱ ᱵᱟᱭᱵᱮᱞ ᱨᱮ ᱟᱵᱚ ᱫᱚᱵᱚᱱ ᱧᱮᱞᱮᱫ ᱠᱟᱱᱟ ᱟᱹᱰᱤ ᱢᱚᱡᱽ ᱠᱟᱛᱷᱟ, ᱟᱨ ᱚᱱᱟ ᱫᱚ ᱱᱚᱣᱟ ᱜᱮ, ᱵᱟᱭᱵᱮᱞ ᱫᱚ ᱢᱮᱱᱮᱫ ᱠᱟᱱᱟ ᱡᱮ ᱟᱞᱚᱢ ᱵᱚᱛᱚᱨᱚᱜᱼᱟ᱾ 365, 365 ᱫᱷᱟᱣ ᱜᱟᱱ ᱱᱚᱣᱟ ᱠᱟᱛᱷᱟ ᱦᱮᱡ ᱠᱟᱱᱟ, ᱟᱞᱚᱢ ᱵᱚᱛᱚᱨᱚᱜᱼᱟ᱾ ᱫᱩᱲᱤ ᱠᱚ, ᱟᱵᱚ ᱫᱚ ᱚᱠᱚᱭ ᱵᱚᱱ ᱡᱤᱥᱩ ᱨᱮᱱ ᱠᱟᱱ, ᱟᱵᱚ ᱫᱚ ᱱᱚᱣᱟ ᱵᱚᱛᱚᱨ ᱨᱮᱭᱟᱜ ᱛᱚᱱᱚᱞ ᱠᱷᱚᱱ ᱪᱷᱟᱰᱟᱣ ᱞᱟᱹᱜᱤᱫ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱤᱥᱚᱨᱟᱜ ᱱᱚᱣᱟ ᱜᱚᱜ ᱟᱜ ᱟᱵᱚ ᱫᱚ ᱫᱤᱥᱟᱹᱭ ᱡᱟᱹᱨᱩᱲ ᱠᱟᱱ ᱛᱟᱵᱚᱱᱟ᱾ ᱤᱥᱚᱨᱟᱜ ᱜᱚᱜ ᱟᱜ ᱟᱵᱚ ᱫᱚ ᱟᱯᱱᱟᱨᱟᱜ ᱢᱚᱪᱟᱛᱮ ᱨᱚᱲ ᱡᱟᱹᱨᱩᱲ ᱠᱟᱱ ᱛᱟᱵᱚᱱᱟ, ᱢᱚᱱᱮᱨᱮ ᱚᱱᱟᱨᱮ ᱯᱟᱹᱛᱭᱟᱹᱣ ᱡᱟᱹᱨᱩᱲ ᱠᱟᱱ ᱛᱟᱵᱚᱱᱟ᱾ ᱫᱚᱥᱟᱨ ᱛᱤᱢᱚᱛᱷᱤ ᱟᱨ ᱯᱟᱹᱦᱤᱞ ᱦᱟᱹᱴᱤᱧ ᱨᱮᱭᱟᱜ 7 ᱠᱟᱹᱞᱤ ᱫᱚᱭ ᱢᱮᱱᱫᱟ, ᱮᱱᱛᱮ ᱤᱥᱚᱨ ᱫᱚ ᱰᱩᱨᱩᱠᱤᱭᱟᱹ ᱡᱤᱣᱤ ᱫᱚ ᱵᱟᱭ ᱮᱢ ᱟᱠᱟᱫ ᱵᱚᱱᱟ, ᱵᱤᱪᱠᱚᱢ ᱱᱚᱝᱠᱟᱱ ᱡᱤᱣᱤ ᱜᱮᱭᱮ ᱮᱢ ᱟᱠᱟᱱᱟ, ᱚᱱᱮ ᱩᱱᱤ ᱨᱮᱫᱚ ᱫᱟᱲᱮ, ᱫᱩᱞᱟᱹᱲ ᱟᱨ ᱟᱯᱱᱟᱨ ᱥᱟᱢᱲᱟᱣ ᱨᱮᱭᱟᱜ ᱮᱠᱛᱤᱭᱟᱹᱨᱤ ᱢᱮᱱᱟᱜᱼᱟ᱾ ᱟᱵᱚ ᱫᱚ ᱰᱩᱨᱩᱠᱤᱭᱟᱹ ᱡᱤᱣᱤ ᱵᱟᱭ ᱮᱢ ᱠᱟᱜ ᱵᱚᱱᱟ᱾ ᱢᱮᱛᱟᱜ ᱢᱮ, ᱵᱚᱛᱚᱨᱚᱜ ᱡᱤᱣᱤ ᱫᱚ ᱵᱟᱭ ᱮᱢ ᱠᱟᱣᱟᱫ ᱵᱚᱱᱟ, ᱵᱤᱪᱠᱚᱢ ᱫᱟᱲᱮ, ᱥᱟᱢᱲᱟᱣ ᱟᱨ ᱫᱩᱞᱟᱹᱲ ᱨᱮᱱ ᱡᱤᱣᱤ ᱜᱮ ᱮᱢ ᱠᱟᱣᱟᱫ ᱵᱚᱱᱟ᱾ ᱟᱵᱚ ᱫᱚ ᱱᱚᱣᱟ ᱜᱚᱜ ᱨᱮ ᱯᱟᱹᱛᱭᱟᱹᱣ ᱡᱟᱹᱨᱩᱲ ᱠᱟᱱᱟ᱾ ᱡᱮᱥᱟᱭᱟ ᱱᱟᱵᱤᱭᱟᱜ ᱯᱩᱛᱷᱤ ᱟᱨ 40 ᱦᱟᱹᱴᱤᱧ ᱟᱨ 41 ᱦᱟᱹᱴᱤᱧ ᱨᱮᱭᱟᱜ 10 ᱠᱟᱹᱞᱤ ᱫᱚ ᱢᱮᱱᱫᱟ, "ᱚᱱᱟᱛᱮ ᱟᱞᱚᱢ ᱵᱚᱛᱚᱨᱟᱹᱧᱟ, ᱮᱱᱛᱮ ᱤᱧ ᱫᱚ ᱟᱢ ᱥᱟᱶ ᱛᱮᱜᱮᱧ ᱛᱟᱦᱮᱱ ᱠᱟᱱᱟ᱾ ᱟᱨ ᱟᱞᱚᱢ ᱟᱸᱫᱮ ᱥᱟᱞᱮᱜᱼᱟ, ᱮᱱᱛᱮ ᱤᱧ ᱫᱚᱧ ᱟᱢ ᱨᱮᱱ ᱤᱥᱥᱚᱨ ᱠᱟᱱᱟ᱾ ᱤᱧ ᱫᱚᱧ ᱫᱟᱲᱮ ᱦᱚᱪᱚ ᱢᱮᱭᱟ ᱟᱨ ᱠᱷᱟᱹᱴᱤ ᱜᱤᱧ ᱜᱚᱲᱚ ᱟᱢᱟ, ᱟᱨ ᱤᱧᱟᱹᱜ ᱡᱤᱛ ᱨᱮᱭᱟᱜ ᱡᱚᱡᱚᱢ ᱛᱤ ᱛᱮᱧ ᱥᱟᱵ ᱴᱟᱨᱦᱟᱣ ᱢᱮᱭᱟ᱾" ᱛᱚᱵᱮ ᱱᱚᱰᱮ ᱦᱚᱸ ᱜᱚᱜ ᱵᱚᱱ ᱧᱮᱞᱮᱫ ᱠᱟᱱᱟ, ᱢᱮᱱᱫᱟ, "ᱟᱞᱚᱢ ᱵᱚᱛᱚᱨᱚᱜᱼᱟ᱾" ᱫᱩᱲᱤ ᱠᱚ, ᱛᱮᱦᱮᱧ ᱢᱟᱱᱣᱟ ᱠᱚᱫᱚ ᱵᱚᱛᱚᱨ ᱨᱮᱠᱚ ᱛᱚᱞ ᱟᱠᱟᱱᱟ, ᱢᱮᱱᱠᱷᱟᱱ ᱯᱨᱚᱵᱷᱩ ᱨᱮᱱ ᱦᱚᱲ ᱠᱚᱫᱚ ᱵᱚᱛᱚᱨ ᱨᱮᱭᱟᱜ ᱡᱷᱩᱲ ᱫᱚ ᱵᱟᱹᱱᱩᱜ ᱛᱟᱵᱚᱱᱟ᱾ ᱟᱵᱚ ᱫᱚ ᱚᱱᱟ ᱠᱷᱚᱱ ᱥᱟᱹᱫᱷᱤᱱ ᱡᱤᱵᱚᱱ ᱠᱷᱮᱢᱟᱣ ᱡᱟᱹᱨᱩᱲ ᱠᱟᱱᱟ᱾ ᱟᱨ ᱢᱤᱫᱴᱮᱱ ᱛᱟᱹᱨᱤᱠᱟ ᱚᱠᱟᱴᱟᱜ ᱫᱚ ᱥᱮᱛᱟᱱᱮ ᱛᱚᱞ ᱠᱚ, ᱚᱱᱟ ᱫᱚ ᱠᱟᱱᱟ, ᱚᱱᱟ ᱫᱚᱠᱚ ᱢᱮᱛᱟᱜᱼᱟ ᱫᱳᱥ ᱠᱤ ᱵᱷᱟᱣᱱᱟ, ᱥᱮ ᱵᱚᱱ ᱢᱮᱱᱟ ᱜᱤᱞᱴ, ᱥᱮ ᱥᱟᱱᱛᱟᱲᱤ ᱛᱮᱵᱚᱱ ᱢᱮᱱᱟ ᱫᱩᱥᱤ ᱵᱩᱡᱷᱟᱹᱣ, ᱟᱯᱱᱟᱨ ᱛᱮ ᱫᱩᱥᱤ ᱵᱩᱡᱷᱟᱹᱣ᱾ ᱥᱮᱛᱟᱱ ᱫᱚ ᱪᱮᱫ ᱪᱤᱠᱟᱹᱭᱟ? ᱟᱢ ᱪᱟᱞᱟᱣᱮᱱ ᱫᱤᱱ ᱨᱮ ᱚᱠᱟᱢ ᱠᱟᱹᱭ ᱞᱮᱱ, ᱚᱱᱟ ᱠᱟᱹᱭ ᱠᱚ ᱡᱟᱣᱜᱮ ᱫᱤᱥᱟᱹ ᱦᱚᱪᱚ ᱢᱮᱭᱟ᱾ ᱚᱠᱟ ᱵᱟᱹᱲᱤᱡᱟᱜ ᱮᱢ ᱠᱟᱹᱢᱤ ᱞᱮᱱ, ᱚᱱᱟ ᱜᱷᱟᱱᱮ ᱜᱷᱟᱱᱮ ᱫᱤᱥᱟᱹ ᱦᱚᱪᱚ ᱢᱮᱭᱟ᱾ ᱡᱩᱫᱤ ᱨᱮᱦᱚᱸ ᱟᱢ ᱫᱚ ᱚᱱᱟ ᱨᱮᱭᱟᱜ ᱤᱠᱟᱹᱢ ᱠᱷᱚᱭ ᱠᱟᱫᱟ, ᱯᱨᱚᱵᱷᱩᱭ ᱤᱠᱟᱹᱣ ᱟᱠᱟᱫ ᱢᱮᱭᱟ, ᱢᱮᱱᱠᱷᱟᱱ ᱥᱚᱭᱛᱟᱱ ᱫᱚ ᱱᱚᱝᱠᱟᱭ ᱜᱟᱞᱢᱟᱨᱟᱣ ᱟᱢᱟ, ᱟᱢᱟᱜ ᱞᱩᱛᱩᱨ ᱨᱮ ᱠᱷᱟᱭ ᱠᱷᱚᱭ ᱟᱢᱟ ᱡᱮ ᱟᱢ ᱫᱚᱢ ᱠᱟᱹᱭᱟᱱ ᱦᱚᱲ ᱠᱟᱱᱟ, ᱟᱢ ᱫᱚ ᱮᱱ ᱦᱤᱞᱳᱜ ᱮᱢ ᱠᱟᱹᱭ ᱠᱟᱫᱟ, ᱟᱢᱟᱜ ᱠᱟᱹᱭ ᱫᱚ ᱵᱟᱝ ᱤᱠᱟᱹᱣ ᱟᱠᱟᱱ ᱛᱟᱢᱟ᱾ ᱫᱩᱲᱤ ᱠᱚ, ᱢᱮᱱᱠᱷᱟᱱ ᱟᱵᱚ ᱫᱚ ᱥᱚᱭᱛᱟᱱᱟᱜ ᱱᱚᱝᱠᱟᱱᱟᱜ ᱠᱟᱛᱷᱟ ᱨᱮ ᱵᱟᱝ ᱯᱟᱹᱛᱭᱟᱹᱣ ᱡᱟᱹᱨᱩᱲ ᱠᱟᱱᱟ᱾ ᱛᱮᱦᱮᱧ ᱰᱷᱮᱨ ᱦᱚᱲ ᱫᱚ ᱥᱚᱭᱛᱟᱱᱟᱜ ᱱᱚᱝᱠᱟᱱᱟᱜ ᱟᱲᱟᱝ ᱨᱮᱠᱚ ᱯᱟᱹᱛᱭᱟᱹᱣ ᱠᱟᱱᱟ, ᱟᱯᱱᱟᱨ ᱛᱮ ᱩᱱᱠᱩ ᱫᱚ ᱫᱩᱥᱤ ᱵᱷᱟᱣᱱᱟ ᱨᱮ ᱢᱮᱱᱟᱜ ᱠᱚᱣᱟ, ᱫᱳᱥ ᱠᱤ ᱵᱷᱟᱣᱱᱟ ᱨᱮᱠᱚ ᱡᱤᱣᱤᱫ ᱠᱟᱱᱟ, ᱜᱤᱞᱴ ᱨᱮᱠᱚ ᱡᱤᱣᱤᱫᱚᱜ ᱠᱟᱱᱟ, ᱜᱤᱞᱴᱤ ᱠᱚ ᱢᱟᱦᱥᱩᱥᱮᱫ ᱠᱟᱱᱟ᱾ ᱥᱚᱭᱛᱟᱱᱟᱜ ᱱᱚᱣᱟ ᱫᱚ ᱢᱤᱫᱴᱮᱱ ᱛᱟᱹᱨᱤᱠᱟ ᱠᱟᱱᱟ ᱢᱟᱱᱣᱟ ᱠᱚ ᱛᱚᱞ ᱞᱟᱹᱜᱤᱫ᱾ ᱵᱟᱭᱵᱮᱞ ᱫᱚ ᱪᱮᱫ ᱮ ᱢᱮᱱᱮᱫ ᱠᱟᱱᱟ? ᱟᱵᱚ ᱫᱚ ᱥᱮᱨᱮᱧ ᱠᱚ ᱟᱨ 103 ᱦᱟᱹᱴᱤᱧ ᱨᱮᱭᱟᱜ ᱵᱚᱱ ᱯᱟᱲᱦᱟᱣ ᱞᱮᱠᱷᱟᱱ 11 ᱠᱟᱹᱞᱤ ᱟᱨ 12 ᱠᱟᱹᱞᱤ ᱨᱮ ᱢᱮᱱᱫᱟ, "ᱫᱷᱟᱹᱨᱛᱤ ᱠᱷᱚᱱ ᱥᱮᱨᱢᱟ ᱛᱤᱱᱟᱹᱜ ᱩᱥᱩᱞᱟ, ᱩᱱᱟᱹᱜ ᱜᱮ ᱩᱱᱤ ᱫᱚ ᱟᱡ ᱵᱚᱛᱚᱨᱟᱭ ᱠᱟᱱ ᱠᱚ ᱪᱮᱛᱟᱱ ᱨᱮ ᱫᱩᱞᱟᱹᱲ ᱦᱚᱸ ᱰᱷᱮᱨ ᱜᱮᱛᱟᱭᱟ᱾ ᱯᱚᱪᱷᱤᱢ ᱠᱷᱚᱱ ᱯᱩᱨᱩᱵ ᱛᱤᱱᱟᱹᱜ ᱥᱟᱺᱜᱤᱧ ᱠᱟᱱ, ᱚᱱᱠᱟ ᱜᱮ ᱟᱵᱚᱣᱟᱜ ᱠᱟᱹᱭ ᱦᱚᱸ ᱥᱟᱺᱜᱤᱧ ᱛᱮᱭᱮ ᱚᱪᱚᱜ ᱜᱤᱰᱤ ᱟᱠᱟᱫᱟ᱾ ᱛᱚᱵᱮ ᱱᱚᱰᱮ ᱵᱚᱱ ᱧᱮᱞᱮᱫ ᱠᱟᱱᱟ, ᱯᱨᱚᱵᱷᱩᱣᱟᱜ ᱥᱚᱥᱛᱚᱨ ᱠᱟᱛᱷᱟ ᱨᱮ ᱢᱮᱱᱮᱫ ᱠᱟᱱᱟ ᱡᱮ ᱯᱨᱚᱵᱷᱩ ᱫᱚ ᱟᱵᱚ ᱩᱱᱟᱹᱜ ᱮ ᱫᱟᱭᱟ ᱟᱠᱟᱫ ᱵᱚᱱᱟ ᱟᱨ ᱟᱵᱚᱣᱟᱜ ᱠᱟᱹᱭ ᱮ ᱟᱹᱭᱠᱟᱹᱣ ᱟᱠᱟᱫ ᱛᱟᱵᱚᱱᱟ ᱟᱨ ᱮ ᱥᱟᱺᱜᱤᱧ ᱟᱠᱟᱫ ᱛᱟᱵᱚᱱᱟ᱾ ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ ᱩᱱᱟᱹᱜ ᱡᱷᱟᱹᱞ᱾ ᱚᱱᱟᱛᱮ ᱥᱚᱭᱛᱟᱱᱟᱜ ᱮᱲᱮ ᱠᱟᱛᱷᱟ ᱨᱮ ᱵᱟᱝ ᱯᱟᱹᱛᱭᱟᱹᱜ ᱡᱟᱹᱨᱩᱲ ᱠᱟᱱᱟ, ᱪᱮᱫᱟᱜ ᱡᱮ ᱚᱱᱟ ᱫᱚ ᱥᱚᱭᱛᱟᱱᱟᱜ ᱛᱚᱞ ᱵᱚᱱ ᱨᱮᱭᱟᱜ ᱢᱤᱫᱴᱮᱱ ᱛᱟᱹᱨᱤᱠᱟ ᱠᱟᱱ ᱛᱟᱭᱟ᱾ ᱢᱚᱬᱮᱭᱟᱜ ᱠᱟᱛᱷᱟ, ᱚᱠᱟᱛᱮ ᱞᱮᱠᱟᱛᱮ ᱛᱟᱹᱨᱤᱠᱟ ᱚᱠᱟᱴᱟᱜ ᱥᱚᱭᱛᱟᱱ ᱢᱟᱱᱣᱟ ᱠᱚᱭ ᱛᱚᱞᱮᱫ ᱠᱚ, ᱚᱱᱟ ᱫᱚ ᱠᱟᱱᱟ ᱡᱮ ᱜᱮᱭᱟᱱ ᱠᱤ ᱠᱟᱹᱢᱤ, ᱦᱮᱸ, ᱟᱹᱠᱤᱞ ᱵᱮᱜᱚᱨ ᱛᱮ, ᱟᱹᱠᱤᱞ ᱵᱮᱜᱚᱨ ᱛᱮ ᱢᱟᱱᱣᱟ ᱠᱚᱫᱚ ᱥᱚᱭᱛᱟᱱ ᱴᱷᱮᱱ ᱠᱚ ᱛᱚᱞ ᱦᱚᱪᱚᱜ ᱠᱟᱱᱟ᱾ ᱪᱮᱫ ᱨᱮᱭᱟᱜ ᱟᱹᱠᱤᱞ? ᱤᱥᱥᱚᱨ ᱵᱟᱝ ᱵᱟᱰᱟᱭ, ᱩᱱᱤᱭᱟᱜ ᱠᱟᱛᱷᱟ ᱵᱟᱝ ᱨᱮᱭᱟᱜ ᱟᱹᱠᱤᱞ ᱵᱟᱝ ᱛᱟᱦᱮᱱ᱾ ᱟᱨ ᱤᱥᱥᱚᱨ ᱫᱚ ᱛᱤᱱᱟᱹᱜ ᱫᱟᱲᱮᱭᱟᱱᱤᱡ ᱠᱟᱱᱟᱭ, ᱛᱤᱱᱟᱹᱜ ᱵᱷᱚᱨᱟᱱᱤᱡ ᱮᱢᱚᱜᱤᱡ ᱠᱟᱱᱟᱭ, ᱠᱟᱹᱭ ᱟᱹᱭᱠᱟᱹᱜ ᱠᱟᱱᱟ, ᱱᱚᱣᱟ ᱠᱚ ᱵᱟᱰᱟᱭ ᱨᱮᱭᱟᱜ ᱚᱠᱩᱞᱟᱹᱱ᱾ ᱱᱚᱣᱟ ᱫᱚ ᱪᱮᱫ ᱦᱩᱭᱩᱜᱼᱟ? ᱥᱚᱭᱛᱟᱱ ᱱᱚᱣᱟ ᱛᱮᱜᱮ ᱢᱟᱱᱣᱟ ᱠᱚᱭ ᱪᱤᱠᱟᱹᱭᱮᱫ ᱠᱚᱣᱟᱭ? ᱮ ᱛᱚᱞᱮᱫ ᱠᱚᱣᱟᱭ᱾ ᱱᱚᱝᱠᱟᱱᱟᱜ ᱩᱱᱠᱩᱣᱟᱜ ᱡᱤᱭᱚᱱ ᱨᱮ ᱩᱱᱠᱩ ᱫᱚ ᱟᱹᱜᱩᱭᱮᱫ ᱠᱟᱱᱟ᱾ ᱤᱥᱥᱚᱨ ᱵᱟᱰᱟᱭ ᱨᱮᱭᱟᱜ ᱟᱹᱛ ᱠᱷᱚᱱ ᱜᱮ ᱥᱟᱺᱜᱤᱧᱮᱫ ᱠᱚᱣᱟ᱾ ᱵᱟᱭᱵᱮᱞᱮ ᱢᱮᱱᱮᱫ ᱠᱟᱱᱟ, ᱦᱚᱥᱮ ᱱᱟᱵᱤᱭᱟᱜ ᱯᱩᱛᱷᱤ 4ᱟᱜ ᱦᱟᱹᱴᱤᱧ 6 ᱠᱟᱹᱞᱤ ᱫᱚᱭ ᱢᱮᱱᱫᱟ ᱪᱮᱫ? ᱢᱮᱱᱫᱟᱭ, "ᱤᱥᱥᱚᱨ ᱨᱮᱭᱟᱝ ᱟᱹᱠᱤᱞ ᱵᱮᱜᱚᱨ ᱛᱮ ᱤᱧ ᱨᱮᱱ ᱦᱚᱲ ᱠᱚ ᱫᱚᱠᱚ ᱢᱟᱨᱟᱜ ᱠᱟᱱᱟ᱾ ᱚᱱᱟ ᱟᱹᱠᱤᱞ ᱵᱟᱯᱮ ᱢᱚᱱᱮᱭᱟᱜ ᱠᱟᱱᱛᱮ ᱤᱧ ᱦᱚᱸ ᱤᱧ ᱨᱮᱱ ᱱᱟᱭᱠᱮ ᱢᱮᱱ ᱠᱟᱛᱮ ᱵᱟᱹᱧ ᱢᱚᱱᱮᱭᱟᱯᱮ ᱠᱟᱱᱟ᱾ ᱟᱯᱮ ᱫᱚ ᱟᱯᱮ ᱨᱮᱱ ᱤᱥᱥᱚᱨᱟᱜ ᱟᱹᱱ ᱟᱹᱨᱤ ᱠᱚᱯᱮ ᱦᱤᱲᱤᱧ ᱟᱠᱟᱫᱟ᱾ ᱚᱱᱟᱛᱮ ᱤᱧ ᱦᱚᱸ ᱟᱯᱮ ᱨᱮᱱ ᱦᱚᱯᱚᱱ ᱟᱨ ᱦᱚᱯᱚᱱ ᱮᱨᱟ ᱠᱚᱧ ᱦᱤᱲᱤᱧ ᱠᱚᱛᱟ ᱯᱮᱭᱟ᱾" ᱦᱮᱸ, ᱤᱥᱨᱟᱭᱮᱞ ᱦᱚᱲ ᱠᱚ ᱵᱟᱵᱚᱫ ᱛᱮ ᱠᱟᱱᱟ ᱱᱚᱣᱟ ᱫᱚ᱾ ᱤᱥᱨᱟᱭᱮᱞ ᱦᱚᱲ ᱠᱚ ᱤᱥᱥᱚᱨ ᱡᱩᱫᱤ ᱨᱮᱦᱚᱸ ᱠᱚ ᱵᱟᱰᱟᱭ ᱠᱟᱫᱮ ᱛᱟᱦᱮᱸᱜᱼᱟ, ᱢᱮᱱᱠᱷᱟᱱ ᱵᱤᱱ ᱵᱟᱰᱟᱭ ᱡᱤᱭᱚᱱ ᱠᱚ ᱠᱷᱮᱢᱟᱣᱮᱫ ᱠᱟᱱ ᱛᱟᱦᱮᱸᱜᱼᱟ᱾ ᱩᱱᱤᱭᱟᱜ ᱦᱟᱦᱟᱲᱟ ᱠᱟᱹᱢᱤ ᱠᱚ ᱧᱮᱞ ᱟᱠᱟᱫ ᱛᱟᱦᱮᱸᱜᱼᱟ, ᱢᱮᱱᱠᱷᱟᱱ ᱩᱱᱠᱩ ᱫᱚ ᱤᱥᱥᱚᱨ ᱨᱮ ᱟᱹᱠᱤᱞ ᱩᱱᱠᱩᱣᱟᱜ ᱡᱤᱭᱚᱱ ᱨᱮ ᱵᱟᱝ ᱛᱟᱦᱮᱸ ᱠᱟᱱᱟ᱾ ᱟᱫᱚ ᱫᱩᱞᱟᱹᱲᱤᱭᱟᱹ ᱠᱚ, ᱚᱱᱟ ᱤᱭᱟᱹ ᱛᱮᱜᱮ ᱟᱵᱚ ᱫᱚ ᱛᱤᱱ ᱨᱮ ᱵᱟᱭᱵᱮᱞ ᱵᱚᱱ ᱯᱟᱲᱦᱟᱜ ᱠᱟᱱᱟ, ᱢᱚᱡᱽ ᱛᱮ ᱯᱟᱲᱦᱟᱜ ᱡᱟᱹᱨᱩᱲ ᱠᱟᱱᱟ᱾ ᱟᱨ ᱟᱵᱚ ᱫᱚ ᱵᱤᱱ ᱵᱟᱰᱟᱭ ᱡᱤᱭᱚᱱ ᱫᱚ ᱵᱟᱝ, ᱤᱥᱥᱚᱨ ᱚᱠᱚᱭ ᱠᱟᱱᱟ, ᱯᱨᱚᱵᱷᱩ ᱡᱤᱥᱩ ᱢᱟᱹᱥᱤ ᱚᱠᱚᱭ ᱠᱟᱱᱟ, ᱵᱟᱧᱪᱟᱣ ᱪᱮᱫ ᱠᱟᱱᱟ, ᱦᱮᱸ, ᱥᱟᱹᱫᱷᱤᱱᱚᱜ ᱪᱮᱫ ᱠᱟᱱᱟ, ᱤᱥᱥᱚᱨᱟᱜ ᱠᱟᱛᱷᱟ ᱪᱮᱫ ᱮ ᱢᱮᱱᱮᱫ ᱠᱟᱱᱟ, ᱱᱚᱣᱟ ᱠᱚ ᱵᱟᱰᱟᱭ ᱡᱟᱹᱨᱩᱲ ᱜᱮᱭᱟ᱾ ᱟᱨ ᱢᱤᱫᱴᱮᱡ ᱛᱟᱹᱨᱤᱠᱟ ᱢᱮᱱᱟᱜᱼᱟ, ᱚᱠᱟᱴᱟᱜ ᱥᱚᱭᱛᱟᱱ ᱫᱚᱭ ᱛᱚᱞ ᱠᱚ, ᱚᱱᱟ ᱫᱚ ᱠᱟᱱᱟ ᱚᱵᱤᱥᱣᱟᱥ, ᱚᱵᱤᱥᱣᱟᱥ, ᱟᱱᱵᱤᱞᱤᱯᱷ᱾ ᱦᱮᱸ, ᱥᱚᱭᱛᱟᱱ ᱫᱚ ᱪᱮᱫ ᱠᱩᱨᱩᱢᱩᱴᱩᱭᱟ? ᱢᱟᱱᱣᱟ ᱠᱚ ᱨᱮ ᱚᱵᱤᱥᱣᱟᱹᱥᱮ ᱡᱟᱱᱟᱢᱟ, ᱫᱤᱜᱫᱷᱟᱹᱭ ᱡᱟᱱᱟᱢᱟ᱾ ᱡᱮᱢᱚᱱ ᱤᱥᱥᱚᱨ ᱨᱮ ᱟᱞᱚ ᱠᱚ ᱯᱟᱹᱛᱭᱟᱹᱣ᱾ ᱮᱛᱚᱦᱚᱵ ᱨᱮᱫᱚ ᱢᱤᱫᱴᱮᱱ ᱫᱤᱜᱫᱷᱟᱹᱭ ᱦᱩᱭ ᱦᱚᱪᱚᱭᱟ, ᱟᱨ ᱛᱟᱭᱚᱢ ᱛᱟᱭᱚᱢ ᱛᱮ ᱵᱟᱹᱭ ᱵᱟᱹᱭ ᱛᱮ ᱩᱱᱠᱩᱣᱟᱜ ᱢᱚᱱᱮ ᱨᱮᱫᱚ ᱮᱠᱟᱞ ᱯᱩᱨᱟᱹᱯᱩᱨᱤ ᱚᱵᱤᱥᱣᱟᱹᱥᱮ ᱟᱹᱜᱩᱭᱟ᱾ ᱤᱥᱥᱚᱨ ᱨᱮ ᱵᱷᱚᱨᱥᱟᱜ ᱠᱷᱚᱱ ᱩᱱᱠᱩ ᱫᱚᱭ ᱥᱟᱺᱜᱤᱧ ᱠᱚᱣᱟ᱾ ᱵᱟᱭᱵᱮᱞ ᱨᱮ ᱟᱵᱚ ᱫᱚ ᱤᱥᱨᱟᱭᱮᱞ ᱦᱚᱲ ᱠᱚᱣᱟᱜ ᱡᱤᱭᱚᱱ ᱵᱚᱱ ᱧᱮᱞᱮᱫ ᱠᱟᱱᱟ᱾ ᱥᱮᱨᱮᱧ ᱠᱚ ᱟᱨ 78 ᱦᱟᱹᱴᱤᱧ ᱨᱮᱭᱟᱜ 22 ᱠᱟᱹᱞᱤ ᱫᱚᱭ ᱢᱮᱱᱫᱟ, ᱮᱱᱛᱮ ᱤᱥᱥᱚᱨ ᱨᱮ ᱩᱱᱠᱩ ᱫᱚ ᱵᱟᱠᱚ ᱯᱟᱹᱛᱭᱟᱹᱣ ᱞᱮᱱᱟ, ᱩᱱᱤ ᱫᱚ ᱩᱱᱠᱩᱭ ᱵᱟᱧᱪᱟᱣ ᱫᱟᱲᱮᱭᱟᱠᱚᱣᱟ ᱢᱮᱱᱛᱮ ᱚᱱᱟ ᱠᱟᱛᱷᱟ ᱨᱮ ᱦᱚᱸ ᱵᱟᱠᱚ ᱵᱷᱚᱨᱥᱟ ᱞᱮᱱᱟ᱾ ᱤᱥᱨᱟᱭᱮᱞ ᱦᱚᱲ ᱠᱚ ᱤᱥᱥᱚᱨᱟᱜ ᱠᱟᱛᱷᱟ ᱨᱮ ᱵᱟᱠᱚ ᱵᱷᱚᱨᱥᱟ ᱞᱮᱱᱟ, ᱩᱱᱤ ᱨᱮ ᱵᱟᱠᱚ ᱯᱟᱹᱛᱭᱟᱹᱣ ᱞᱮᱱᱟ᱾ ᱦᱮᱸ, ᱚᱱᱟ ᱤᱭᱟᱹᱛᱮ ᱩᱱᱠᱩ ᱫᱚ ᱟᱹᱰᱤ ᱫᱷᱟᱣ ᱮᱴᱟᱜ ᱨᱟᱡᱟ ᱠᱚᱣᱟᱜ ᱜᱩᱞᱟᱹᱢᱤ ᱨᱮᱠᱚ ᱛᱟᱦᱮᱱ ᱠᱟᱱ ᱛᱟᱦᱮᱸᱜᱼᱟ, ᱫᱚᱱᱚᱱ ᱨᱮᱠᱚ ᱛᱟᱦᱮᱱ ᱠᱟᱱ ᱛᱟᱦᱮᱸᱜᱼᱟ᱾ ᱢᱮᱱᱠᱷᱟᱱ ᱟᱵᱚ ᱞᱟᱹᱜᱤᱫ ᱠᱷᱩᱥᱠᱷᱟᱵᱽᱨᱤ ᱫᱚ ᱱᱚᱣᱟ ᱠᱟᱱᱟ ᱡᱮ ᱡᱤᱥᱩ ᱢᱟᱹᱥᱤ ᱫᱚ ᱛᱮᱦᱮᱧ ᱦᱚᱸ ᱥᱟᱱᱟᱭᱮᱫᱮ ᱠᱟᱱᱟ ᱡᱮᱢᱚᱱ ᱦᱚᱲ ᱠᱚᱭ ᱨᱟᱲᱟ ᱠᱚ, ᱟᱨ ᱦᱚᱲ ᱠᱚᱠᱚ ᱯᱟᱹᱛᱭᱟᱹᱜ ᱩᱱᱤ ᱨᱮ, ᱟᱨ ᱩᱱᱠᱩ ᱫᱚ ᱟᱠᱚ ᱡᱚᱛᱚ ᱞᱮᱠᱟᱱ ᱛᱚᱱᱚᱞ ᱠᱷᱚᱱ ᱠᱚ ᱨᱟᱲᱟᱜ, ᱱᱚᱣᱟ ᱥᱟᱱᱟᱭᱮᱫᱮ ᱠᱟᱱᱟ᱾ ᱟᱵᱚ ᱫᱚ ᱡᱤᱥᱩ ᱢᱟᱹᱥᱤᱭᱟᱜ ᱱᱚᱣᱟ ᱠᱟᱛᱷᱟ ᱵᱚᱱ ᱯᱟᱲᱦᱟᱣ ᱧᱟᱢᱮᱫ ᱠᱟᱱᱟ ᱢᱟᱛᱷᱟᱭᱟᱜ ᱵᱷᱟᱜᱮ ᱥᱚᱢᱵᱟᱫ 11 ᱟᱜ ᱦᱟᱹᱴᱤᱧ 28 ᱠᱟᱹᱞᱤ ᱨᱮ᱾ ᱟᱯᱮ ᱚᱠᱚᱭ ᱫᱚ ᱞᱟᱸᱜᱟ ᱟᱨ ᱵᱚᱡᱷᱟ ᱛᱮᱯᱮ ᱛᱮᱱ ᱟᱠᱟᱱ, ᱫᱮᱞᱟ ᱤᱧ ᱴᱷᱮᱱ ᱦᱤᱡᱩᱜ ᱯᱮ, ᱤᱧ ᱜᱤᱧ ᱡᱤᱨᱟᱹᱣ ᱚᱪᱚ ᱯᱮᱭᱟ᱾ ᱢᱮᱛᱟᱜ ᱢᱮ, ᱟᱵᱚ ᱫᱚᱭ ᱥᱟᱹᱫᱷᱤᱱ ᱵᱚᱱᱟ᱾ ᱟᱵᱚᱣᱟᱜ ᱡᱤᱭᱚᱱ ᱨᱮ ᱩᱱᱤ ᱫᱚ ᱦᱟᱦᱟᱲᱟᱭ ᱠᱟᱹᱢᱤᱭᱟ ᱟᱨ ᱪᱷᱟᱰᱟᱣ ᱛᱮᱫ ᱮ ᱟᱹᱜᱩᱭᱟ᱾ ᱟᱭᱢᱟ ᱦᱚᱲ ᱠᱚ ᱠᱩᱨᱩᱢᱩᱴᱩᱭᱟ ᱥᱮᱛᱟᱱᱟᱜ ᱛᱚᱱᱚᱞ ᱠᱷᱚᱱ ᱪᱷᱟᱰᱟᱣ ᱞᱟᱹᱜᱤᱫ, ᱢᱮᱱᱠᱷᱟᱱ ᱛᱤᱨᱮ ᱩᱱᱠᱩ ᱫᱚ ᱵᱟᱠᱚ ᱫᱟᱲᱮᱭᱟᱜᱼᱟ, ᱛᱚᱵᱮ ᱦᱟᱨ ᱠᱚ ᱢᱟᱱᱟᱣᱮᱱ ᱜᱮ᱾ ᱦᱮᱸ? ᱟᱨ ᱛᱟᱭᱚᱢ ᱛᱮᱫᱚ ᱠᱩᱨᱩᱢᱩᱴᱩ ᱦᱚᱸ ᱵᱟᱠᱚ ᱠᱩᱨᱩᱢᱩᱴᱩᱭᱟ᱾ ᱛᱟᱭᱚᱢ ᱛᱮᱫᱚ ᱜᱤᱨᱡᱟᱹ ᱪᱟᱞᱟᱜ ᱦᱚᱸᱠᱚ ᱦᱤᱲᱤᱧᱟ, ᱠᱚᱭ ᱡᱚᱝ ᱦᱚᱸᱠᱚ ᱦᱤᱲᱤᱧᱟ᱾ ᱢᱤᱫᱴᱮᱡ ᱠᱟᱹᱦᱱᱤ ᱠᱚ ᱢᱮᱱᱟ, ᱢᱤᱫᱴᱮᱱ ᱦᱚᱲ ᱢᱤᱫᱴᱮᱱ ᱦᱟᱹᱛᱤ ᱦᱚᱯᱚᱱ ᱛᱤᱨᱮ ᱩᱱᱤ ᱴᱷᱮᱱ ᱛᱟᱦᱮᱸ ᱠᱟᱱᱟ᱾ ᱟᱫᱚ ᱩᱱᱤ ᱫᱚ ᱠᱮᱴᱮᱡ ᱵᱟᱵᱮᱨ ᱛᱮ ᱠᱮᱴᱮᱡ ᱠᱷᱩᱱᱴᱤ ᱨᱮ ᱛᱚᱞ ᱠᱮᱫᱮᱭᱟ᱾ ᱦᱮᱸ, ᱟᱫᱚ ᱫᱤᱱᱟᱹᱢ ᱦᱤᱞᱳᱜ ᱮ ᱛᱚᱞ ᱠᱟᱭᱟ᱾ ᱛᱚᱵᱮ ᱮᱦᱚᱵ ᱨᱮ ᱱᱩᱭ ᱦᱟᱹᱛᱤ ᱦᱚᱯᱚᱱ ᱫᱚ ᱠᱷᱩᱵ ᱮ ᱠᱩᱨᱩᱢᱩᱴᱩ ᱠᱮᱫᱟ ᱚᱱᱟ ᱠᱷᱚᱱ ᱪᱷᱟᱰᱟᱣ ᱞᱟᱹᱜᱤᱫ, ᱢᱮᱱᱠᱷᱟᱱ ᱪᱮᱫᱟᱜ ᱡᱮ ᱵᱟᱵᱮᱨ ᱠᱮᱴᱮᱡ ᱛᱟᱦᱮᱸ ᱠᱟᱱᱟ ᱟᱨ ᱠᱷᱩᱱᱴᱤ ᱦᱚᱸ ᱠᱮᱴᱮᱡ ᱛᱟᱦᱮᱸ ᱠᱟᱱᱟ, ᱚᱱᱟᱛᱮ ᱵᱟᱭ ᱞᱮᱴᱮ ᱞᱮᱫᱟ᱾ ᱛᱚᱵᱮ ᱵᱟᱹᱭ ᱵᱟᱹᱭ ᱛᱮ, ᱵᱟᱹᱭ ᱵᱟᱹᱭ ᱛᱮ ᱫᱤᱱᱟᱹᱢᱮ ᱠᱩᱨᱩᱢᱩᱴᱩ ᱠᱮᱫᱟ, ᱵᱟᱭ ᱫᱟᱲᱮᱭᱟᱫᱟ᱾ ᱵᱟᱹᱭ ᱵᱟᱹᱭ ᱛᱮ ᱠᱩᱨᱩᱢᱩᱴᱩ ᱜᱮ ᱤᱠᱟᱹ ᱠᱮᱫᱟ᱾ ᱟᱨᱮ ᱦᱟᱨᱟᱭᱮᱱ ᱨᱮᱦᱚᱸ ᱩᱱᱤ ᱫᱚ ᱵᱟᱭ ᱠᱩᱨᱩᱢᱩᱴᱩᱭᱟ᱾ ᱛᱟᱭᱚᱢ ᱛᱮ ᱛᱤᱨᱮ ᱩᱱᱤ ᱦᱟᱹᱛᱤ ᱫᱚᱭ ᱦᱟᱨᱟᱭᱮᱱᱟ, ᱛᱟᱭᱚᱢ ᱛᱮᱫᱚ ᱩᱱᱤ ᱢᱟᱹᱞᱤᱠ ᱟᱹᱰᱤ ᱠᱮᱴᱮᱡ ᱵᱟᱵᱮᱨ ᱛᱮᱫᱚ ᱵᱟᱝ, ᱯᱟᱛᱞᱟ, ᱢᱟᱱᱮ ᱯᱟᱛᱞᱟ ᱵᱟᱵᱮᱨ ᱛᱮ, ᱟᱨ ᱟᱹᱰᱤ ᱠᱮᱴᱮᱡ ᱠᱷᱩᱱᱴᱤ ᱨᱮᱦᱚᱸ ᱵᱟᱝ, ᱮᱱᱠᱟᱱ ᱥᱟᱫᱷᱟᱨᱚᱱ ᱠᱷᱩᱱᱴᱤ ᱨᱮᱜᱮ ᱛᱚᱞ ᱠᱟᱭᱟ᱾ ᱢᱮᱱᱠᱷᱟᱱ ᱱᱩᱭ ᱦᱟᱹᱛᱤ ᱫᱚ ᱵᱟᱭ ᱠᱩᱨᱩᱢᱩᱴᱩᱭᱟ ᱟᱨ ᱚᱸᱰᱮ ᱠᱷᱚᱱ ᱪᱷᱟᱰᱟᱣ ᱦᱚᱸ ᱵᱟᱭ ᱪᱷᱟᱰᱟᱣᱟ᱾ ᱴᱷᱤᱠ ᱥᱚᱭᱛᱟᱱᱟᱜ ᱢᱟᱱᱣᱟ ᱡᱤᱭᱚᱱ ᱨᱮᱦᱚᱸ ᱱᱚᱝᱠᱟ ᱠᱟᱱ ᱜᱮᱭᱟ᱾ ᱥᱚᱭᱛᱟᱱ ᱮᱛᱚᱦᱚᱵ ᱨᱮ ᱢᱟᱱᱣᱟ ᱫᱚ ᱠᱮᱴᱮᱡᱟᱜ ᱛᱚᱱᱚᱱᱟᱜ ᱛᱮ ᱛᱚᱞ ᱠᱚᱣᱟ᱾ ᱢᱮᱱᱠᱷᱟᱱ ᱛᱤᱨᱮ ᱢᱟᱱᱣᱟ ᱠᱚ ᱠᱩᱨᱩᱢᱩᱴᱩ ᱠᱟᱛᱮ ᱵᱟᱠᱚ ᱡᱤᱛᱟᱹᱣ ᱞᱮᱱᱠᱷᱟᱱ, ᱛᱚᱵᱮ ᱠᱷᱨᱤᱥᱴᱟᱱ ᱠᱚ ᱚᱱᱟ ᱠᱩᱨᱩᱢᱩᱴᱩ ᱠᱟᱛᱮ ᱵᱟᱭ ᱠᱚ ᱡᱤᱛᱟᱹᱣ ᱞᱮᱱᱠᱷᱟᱱ, ᱛᱟᱭᱚᱢ ᱫᱚ ᱠᱩᱨᱩᱢᱩᱴᱩ ᱜᱮᱠᱚ ᱵᱟᱹᱜᱤᱭᱟ᱾ ᱫᱩᱲᱤ ᱠᱚ, ᱯᱨᱚᱵᱷᱩ ᱡᱤᱥᱩ ᱢᱟᱹᱥᱤ ᱫᱚ ᱛᱮᱦᱮᱧ ᱦᱚᱸ ᱢᱟᱱᱣᱟ ᱠᱚ ᱥᱟᱹᱫᱷᱤᱱ ᱥᱟᱱᱟᱭᱮᱫᱮ ᱠᱟᱱᱟ᱾ ᱟᱡ ᱨᱮᱱ ᱟᱵᱚ ᱡᱟᱦᱟᱸᱭ ᱜᱮ, ᱪᱟᱦᱮ ᱫᱚ ᱨᱩᱣᱟᱹᱜ ᱠᱷᱚᱱ ᱠᱟᱱ, ᱪᱟᱦᱮ ᱫᱚ ᱨᱤᱱ ᱠᱟᱨᱡᱟ ᱠᱚ ᱠᱷᱚᱱ ᱠᱟᱱ, ᱪᱟᱦᱮ ᱫᱚ ᱡᱟᱦᱟᱸ ᱞᱮᱠᱟᱱᱟᱜ ᱛᱚᱱᱚᱞ ᱨᱮᱜᱮ ᱛᱮᱦᱮᱧ ᱢᱮᱱᱟᱜ ᱠᱚ, ᱩᱱᱠᱩ ᱛᱮᱦᱮᱧ ᱦᱚᱸ ᱩᱱᱤ ᱫᱚᱭ ᱥᱟᱹᱫᱷᱤᱱ ᱫᱟᱲᱮᱭᱟᱠᱚ ᱫᱚ᱾ ᱟᱫᱚ ᱚᱱᱟ ᱛᱮᱜᱮ ᱟᱵᱚ ᱫᱚ ᱯᱨᱚᱵᱷᱩᱣᱟᱜ ᱟᱲᱟᱝ ᱟᱸᱡᱚᱢ ᱠᱟᱛᱮ ᱩᱱᱤ ᱴᱷᱮᱱ ᱦᱤᱡᱩᱜ ᱡᱟᱹᱨᱩᱲ ᱠᱟᱱᱟ᱾ ᱴᱷᱤᱠ ᱜᱮᱭᱟ, ᱛᱮᱥᱟᱨᱟᱜ ᱵᱚᱱ ᱧᱮᱞᱟ᱾ ᱯᱳᱭᱞᱳ ᱵᱚᱱ ᱧᱮᱞ ᱠᱮᱫᱟ ᱱᱩᱭ ᱢᱟᱹᱭᱡᱩ ᱫᱚ ᱥᱚᱭᱛᱟᱱᱟᱜ ᱛᱚᱱᱚᱞ ᱨᱮᱭ ᱛᱟᱦᱮᱸ ᱠᱟᱱᱟ᱾ ᱫᱚᱥᱟᱨᱟᱜ ᱵᱚᱱ ᱧᱮᱞ ᱠᱮᱫᱟ ᱱᱩᱭ ᱢᱟᱹᱭᱡᱩ ᱫᱚ ᱡᱤᱥᱩ ᱢᱟᱹᱥᱤ ᱚᱱᱟ ᱛᱚᱱᱚᱞ ᱠᱷᱚᱱᱮ ᱪᱷᱟᱰᱟᱣ ᱠᱮᱫᱮᱭᱟ᱾ ᱛᱮᱥᱟᱨᱟᱜ ᱫᱚᱵᱚᱱ ᱧᱮᱞᱟ 14 ᱠᱟᱹᱞᱤ ᱨᱮ, ᱞᱩᱠᱟ ᱵᱷᱟᱜᱮ ᱥᱚᱢᱵᱟᱫ 13 ᱦᱟᱹᱴᱤᱧ 14 ᱠᱟᱹᱞᱤ᱾ ᱡᱤᱥᱩ ᱫᱚ ᱡᱤᱨᱟᱹᱣ ᱢᱟᱦᱟ ᱨᱮᱭᱮ ᱵᱩᱜᱤ ᱠᱮᱫᱮ ᱛᱮ ᱥᱩᱱᱟᱜᱚᱜᱽ ᱨᱮᱱ ᱢᱩᱠᱷᱤᱭᱟᱹ ᱫᱚᱭ ᱮᱫᱽᱨᱮᱭᱮᱱ ᱛᱮ ᱦᱚᱲ ᱠᱚᱭ ᱢᱮᱛᱟᱫ ᱠᱚᱣᱟ, "ᱠᱟᱹᱢᱤ ᱞᱟᱹᱜᱤᱫ ᱛᱩᱨᱩᱭ ᱫᱤᱱ ᱢᱟ ᱢᱮᱱᱟᱜ ᱜᱮ, ᱚᱱᱟᱛᱮ ᱡᱤᱨᱟᱹᱜ ᱢᱟᱦᱟ ᱨᱮ ᱵᱟᱝ ᱦᱮᱡ ᱠᱟᱛᱮ ᱚᱱᱟ ᱛᱩᱨᱩᱭ ᱫᱤᱱ ᱵᱷᱤᱛᱨᱤ ᱨᱮ ᱦᱮᱡ ᱠᱟᱛᱮ ᱵᱩᱜᱤ ᱚᱪᱚᱜ ᱯᱮ᱾" ᱱᱚᱰᱮ ᱵᱚᱱ ᱧᱮᱞᱮᱫ ᱠᱟᱱᱟ, ᱱᱩᱭ ᱢᱩᱠᱷᱤᱭᱟᱹ ᱫᱚᱭ ᱮᱫᱽᱨᱮᱭᱮᱱᱟ᱾ ᱦᱮᱸ? ᱚᱱᱟ ᱦᱟᱦᱟᱲᱟ ᱠᱟᱹᱢᱤ ᱧᱮᱞ ᱠᱟᱛᱮ ᱩᱱᱤ ᱫᱚ ᱵᱟᱭ ᱠᱩᱥᱤ ᱞᱮᱱᱟ᱾ ᱥᱩᱱᱟᱜᱚᱜᱽ ᱨᱮᱱ ᱢᱩᱠᱷᱤᱭᱟᱹ ᱫᱚ, ᱦᱤᱱᱫᱤ ᱛᱮ ᱵᱚᱱ ᱢᱮᱱᱠᱷᱟᱱ ᱱᱟᱨᱟᱡᱽ ᱮᱱᱟᱭ᱾ ᱦᱮᱸ? ᱟᱨᱮ ᱢᱮᱛᱟᱜ ᱠᱚᱣᱟ ᱡᱮ ᱛᱩᱨᱩᱭ ᱫᱤᱱ ᱢᱮᱱᱟᱜᱼᱟ ᱠᱟᱹᱢᱤ ᱞᱟᱹᱜᱤᱫ, ᱚᱱᱟ ᱠᱚ ᱫᱤᱱ ᱨᱮᱜᱮ ᱵᱩᱜᱤᱜ ᱞᱟᱹᱜᱤᱫ ᱫᱚ ᱯᱮ ᱦᱤᱡᱩᱜ ᱯᱮ᱾ ᱡᱤᱥᱩ ᱢᱟᱹᱥᱤ ᱫᱚ ᱵᱟᱭ ᱨᱚᱲ ᱫᱟᱲᱮᱭᱟᱫᱮ ᱤᱭᱟᱹᱛᱮ ᱩᱱᱤ ᱫᱚ ᱦᱚᱲ ᱠᱚᱭ ᱢᱮᱛᱟᱜ ᱠᱚᱣᱟ᱾ ᱡᱟᱹᱨᱩᱲ ᱫᱚ ᱛᱟᱦᱮᱸ ᱠᱟᱱᱟ ᱡᱮ ᱠᱩᱥᱤ, ᱨᱟᱹᱥᱠᱟᱹ, ᱢᱮᱱᱠᱷᱟᱱ ᱩᱱᱤ ᱫᱚ ᱵᱟᱭ ᱠᱩᱥᱤ ᱞᱮᱱᱟ᱾ ᱫᱩᱞᱟᱹᱲᱤᱭᱟᱹ ᱠᱚ, ᱛᱮᱦᱮᱧ ᱱᱚᱝᱠᱟ ᱜᱮ ᱦᱩᱭᱩᱜ ᱠᱟᱱᱟ᱾ ᱛᱤᱨᱮ ᱡᱤᱥᱩ ᱢᱟᱹᱥᱤᱭᱟᱜ ᱦᱟᱦᱟᱲᱟ ᱠᱟᱹᱢᱤ ᱠᱚ ᱧᱮᱞᱮᱫ ᱠᱟᱱᱟ ᱦᱚᱲ, ᱡᱤᱥᱩ ᱢᱟᱹᱥᱤ ᱵᱩᱜᱤᱭᱮᱫ ᱠᱚᱣᱟ, ᱡᱤᱥᱩ ᱢᱟᱹᱥᱤ ᱥᱟᱹᱫᱷᱤᱱᱮᱫ ᱠᱚᱣᱟ, ᱡᱚᱛᱚ ᱦᱚᱲ ᱵᱟᱠᱚ ᱠᱩᱥᱤᱜᱼᱟ᱾ ᱱᱩᱭ ᱥᱩᱱᱟᱜᱚᱜᱽ ᱨᱮᱱ ᱢᱩᱠᱷᱤᱭᱟᱹ ᱫᱚ ᱚᱱᱟ ᱩᱱᱤ ᱵᱩᱜᱤᱭᱟᱱ ᱠᱷᱚᱱ ᱵᱟᱹᱲᱛᱤ ᱚᱠᱟᱴᱟᱜ ᱟᱹᱱ ᱛᱟᱦᱮᱸ ᱠᱟᱱ, ᱡᱤᱨᱟᱹᱜ ᱢᱟᱦᱟ ᱨᱮᱭᱟᱜ ᱟᱹᱱ, ᱥᱮᱵᱚᱱ ᱢᱮᱱᱟ ᱯᱚᱨᱚᱢᱯᱚᱨᱟ, ᱴᱨᱮᱰᱤᱥᱚᱱ, ᱚᱱᱟᱜᱮ ᱟᱥᱚᱞᱟᱜ ᱩᱱᱤ ᱞᱟᱹᱜᱤᱫ ᱫᱚ ᱛᱟᱦᱮᱸ ᱠᱟᱱᱟ᱾ ᱦᱮᱸ, ᱩᱱᱤ ᱞᱟᱹᱜᱤᱫ ᱫᱚ ᱚᱱᱟᱜᱮ ᱟᱥᱚᱞ ᱛᱟᱦᱮᱸ ᱠᱟᱱᱟ᱾ ᱟᱨ ᱚᱱᱟ ᱛᱮᱜᱮ ᱮᱱᱦᱤᱞᱳᱜ ᱡᱤᱥᱩ ᱢᱟᱹᱥᱤ ᱵᱩᱜᱤ ᱠᱮᱫᱮ ᱛᱮ ᱩᱱᱤ ᱫᱚᱭ ᱪᱤᱠᱟᱹᱭᱮᱱᱟ? ᱮᱫᱽᱨᱮᱭᱮᱱᱟ᱾ ᱫᱩᱲᱤ ᱠᱚ, ᱛᱤᱨᱮ ᱱᱤᱭᱟᱹ ᱠᱚ ᱫᱤᱱ ᱵᱚᱱ ᱧᱮᱞᱟ, ᱛᱤᱨᱮ ᱡᱤᱥᱩ ᱢᱟᱹᱥᱤ ᱨᱮ ᱦᱚᱲ ᱠᱚ ᱥᱟᱹᱫᱷᱤᱱᱚᱜ ᱠᱟᱱᱟ, ᱟᱵᱚ ᱡᱤᱥᱩ ᱢᱟᱹᱥᱤ ᱧᱩᱛᱩᱢ ᱛᱮᱵᱚᱱ ᱠᱚᱭ ᱠᱚ ᱠᱟᱱᱟ, ᱦᱚᱲ ᱠᱚ ᱥᱟᱹᱫᱷᱤᱱᱚᱜ ᱠᱟᱱᱟ, ᱰᱷᱮᱨ ᱦᱚᱲ ᱵᱟᱠᱚ ᱠᱩᱥᱤᱜ ᱠᱟᱱᱟ᱾ ᱡᱮᱞᱮᱠᱟ ᱵᱚᱱ ᱢᱮᱱ ᱞᱮᱠᱷᱟᱱ, ᱢᱤᱫᱴᱮᱱ ᱧᱩ ᱵᱩᱞᱩᱜ ᱦᱚᱲ ᱡᱤᱥᱩ ᱢᱟᱹᱥᱤ ᱨᱮ ᱩᱱᱤ ᱫᱚᱭ ᱥᱟᱹᱫᱷᱤᱱᱚᱜᱼᱟ, ᱡᱤᱥᱩ ᱢᱟᱹᱥᱤ ᱩᱱᱤᱭᱮ ᱪᱷᱟᱰᱟᱣᱮᱭᱟ, ᱛᱚᱵᱮ ᱠᱷᱟᱱ ᱡᱚᱛᱚ ᱦᱚᱲ ᱫᱚ ᱵᱟᱠᱚ ᱠᱩᱥᱤᱜᱼᱟ᱾ ᱜᱷᱟᱨᱚᱸᱡᱽ ᱨᱮᱱ ᱫᱚᱠᱚ ᱠᱩᱥᱤᱜᱼᱟ, ᱢᱮᱱᱠᱷᱟᱱ ᱰᱷᱮᱨ ᱦᱚᱲ ᱵᱟᱠᱚ ᱠᱩᱥᱤᱜᱼᱟ᱾ ᱚᱠᱚᱭ ᱵᱟᱠᱚ ᱠᱩᱥᱤᱜᱼᱟ? ᱦᱟᱺᱰᱤ ᱵᱮᱱᱟᱣ ᱠᱚ ᱟᱨ ᱦᱟᱺᱰᱤ ᱟᱹᱠᱷᱨᱤᱧ ᱠᱚ᱾ ᱪᱮᱫᱟᱜ ᱵᱟᱠᱚ ᱠᱩᱥᱤᱜᱼᱟ? ᱪᱮᱫᱟᱜ ᱡᱮ ᱱᱩᱭ ᱦᱚᱲ ᱧᱩ ᱧᱩᱭ ᱵᱟᱹᱜᱤ ᱠᱮᱫ ᱛᱮ ᱩᱱᱠᱩ ᱴᱷᱮᱱ ᱵᱟᱭ ᱪᱟᱞᱟᱜ ᱠᱟᱱᱟ ᱟᱨ ᱵᱟᱭ ᱠᱤᱨᱤᱧᱮᱫ ᱠᱟᱱᱟ᱾ ᱚᱠᱟ ᱯᱚᱭᱥᱟ ᱱᱩᱭ ᱥᱮᱫ ᱠᱷᱚᱱ ᱩᱱᱠᱩ ᱠᱚ ᱧᱟᱢᱮᱫ ᱠᱟᱱ ᱛᱟᱦᱮᱸᱱ, ᱚᱱᱟ ᱵᱟᱠᱚ ᱧᱟᱢᱮᱫ ᱠᱟᱱᱟ᱾ ᱟᱫᱚ ᱚᱱᱟᱛᱮ ᱩᱱᱠᱩ ᱫᱚ ᱩᱱᱤᱭᱮ ᱵᱩᱜᱤᱭᱮᱱ, ᱧᱩ ᱵᱩᱞᱩᱜᱼᱟ ᱥᱮ ᱧᱩ ᱵᱩᱞᱩᱜ ᱨᱮᱱ ᱡᱤᱣ ᱠᱷᱚᱱᱮ ᱥᱟᱹᱫᱷᱤᱱᱮᱱ, ᱪᱷᱟᱰᱟᱣᱮᱱ ᱫᱚ ᱵᱟᱠᱚ ᱠᱩᱥᱤᱜᱼᱟ᱾ ᱢᱮᱱᱠᱷᱟᱱ ᱯᱨᱚᱵᱷᱩ ᱫᱚ ᱛᱮᱦᱮᱧᱮ ᱠᱩᱥᱤᱜᱼᱟ᱾ ᱟᱨ ᱡᱩᱫᱤ ᱡᱟᱦᱟᱸᱭ ᱠᱚ ᱵᱩᱜᱤᱜᱼᱟ, ᱛᱚᱵᱮ ᱩᱱᱤ ᱠᱩᱥᱤ ᱞᱮᱱᱠᱷᱟᱱ ᱩᱱᱤ ᱠᱩᱥᱤᱜᱼᱟ, ᱟᱨ ᱥᱮᱨᱢᱟ ᱨᱮᱱ ᱫᱩᱛ ᱠᱚᱦᱚᱸ ᱠᱚ ᱠᱩᱥᱤᱜᱼᱟ, ᱤᱥᱥᱚᱨ ᱨᱮᱱ ᱦᱚᱲ ᱠᱚᱦᱚᱸ ᱠᱚ ᱠᱩᱥᱤᱜᱼᱟ᱾ ᱥᱮᱛᱟᱱ ᱫᱚᱭ ᱮᱫᱽᱨᱮᱜᱼᱟ᱾ ᱟᱫᱚ ᱫᱩᱲᱤ ᱠᱚ, ᱱᱩᱭ ᱢᱩᱠᱷᱤᱭᱟᱹ ᱦᱚᱸ ᱚᱱᱠᱟ ᱞᱮᱠᱟᱜᱮ ᱩᱱᱤ ᱫᱚᱭ ᱮᱫᱽᱨᱮᱭᱮᱱᱟ᱾ ᱤᱱᱟᱹ ᱠᱟᱛᱮ ᱟᱵᱚ ᱫᱚ ᱯᱩᱱᱟᱜ ᱵᱚᱱ ᱧᱮᱞᱟ, 15 ᱠᱟᱹᱞᱤ ᱟᱨ 16 ᱠᱟᱹᱞᱤ, ᱚᱱᱟ ᱪᱮᱫ ᱵᱚᱱ ᱧᱮᱞᱮᱫ ᱠᱟᱱᱟ? ᱯᱨᱚᱵᱷᱩ ᱡᱤᱥᱩ ᱫᱚ ᱱᱩᱭ ᱢᱩᱠᱷᱤᱭᱟᱹᱭ ᱮᱜᱮᱨ ᱠᱮᱫᱮᱭᱟ᱾ ᱦᱮᱸ? ᱥᱮᱵᱚᱱ ᱢᱮᱱᱟ ᱰᱟᱸᱴ ᱯᱟᱹᱲᱤ, ᱥᱚᱨᱫᱟᱨ ᱠᱚ ᱰᱟᱸᱴ ᱯᱟᱹᱲᱤ, ᱱᱩᱭᱮ ᱮᱜᱮᱨ ᱠᱮᱫᱮᱭᱟ᱾ ᱪᱮᱫ ᱵᱚᱱ ᱢᱮᱱᱮᱫ ᱠᱟᱱᱟ? ᱪᱮᱫ ᱵᱚᱱ ᱯᱟᱲᱦᱟᱣ ᱫᱟ? 15 ᱠᱟᱹᱞᱤ ᱟᱨ 16 ᱠᱟᱹᱞᱤ ᱢᱮᱱᱫᱟᱭ, ᱩᱱᱨᱮ ᱯᱨᱚᱵᱷᱩ ᱫᱚ ᱩᱱᱤ ᱢᱩᱠᱷᱤᱭᱟᱹᱭ ᱢᱮᱛᱟᱫᱮᱭᱟ, ᱮ ᱯᱷᱟᱹᱥᱤᱭᱟᱹᱨᱟ ᱠᱚ, ᱡᱤᱨᱟᱹᱜ ᱢᱟᱦᱟ ᱨᱮ ᱟᱯᱮ ᱫᱚ ᱪᱮᱫ ᱟᱯᱮ ᱨᱮᱱ ᱜᱟᱫᱷᱟ ᱥᱮ ᱰᱟᱝᱨᱟ ᱠᱚ ᱜᱚᱲᱟ ᱠᱷᱚᱱ ᱨᱟᱲᱟ ᱠᱟᱛᱮ ᱫᱟᱜ ᱧᱩ ᱵᱟᱯᱮ ᱤᱫᱤᱭᱮᱫ ᱠᱚᱣᱟ? ᱢᱮᱱᱠᱷᱟᱱ ᱟᱵᱨᱟᱦᱟᱢ ᱵᱚᱸᱥ ᱨᱮᱱ ᱱᱩᱭ ᱢᱟᱹᱭᱡᱤᱣ ᱫᱚ 18 ᱵᱚᱪᱷᱚᱨ ᱦᱟᱹᱵᱤᱡ ᱥᱚᱭᱛᱟᱱᱮ ᱛᱚᱞ ᱟᱠᱟᱫᱮ ᱛᱟᱦᱮᱸ ᱠᱟᱱᱟ᱾ ᱟᱨ ᱡᱤᱨᱟᱹᱜ ᱢᱟᱦᱟ ᱨᱮ ᱚᱱᱟ ᱛᱚᱱᱚᱞ ᱠᱷᱚᱱᱮ ᱨᱟᱲᱟ ᱚᱪᱚᱜ ᱫᱚ ᱪᱮᱫ ᱵᱟᱝ ᱜᱟᱱᱚᱜ ᱛᱟᱭᱟ? ᱪᱮᱫ ᱮ ᱢᱮᱛᱟᱫᱮᱭᱟ? ᱮ ᱯᱷᱟᱹᱥᱤᱭᱟᱹᱨᱟ ᱠᱚ᱾ ᱩᱱᱤ ᱫᱚ ᱯᱷᱟᱹᱥᱤᱭᱟᱹᱨᱟᱭ ᱢᱮᱛᱟᱣᱫᱮᱭᱟ᱾ ᱪᱮᱫᱟᱜ? ᱮᱱᱛᱮ ᱱᱩᱠᱩ ᱟᱠᱚᱨᱮᱱ ᱜᱟᱫᱷᱟ ᱰᱟᱝᱨᱟ ᱠᱚ ᱡᱤᱨᱟᱹᱜ ᱢᱟᱦᱟ ᱦᱤᱞᱳᱜ ᱦᱚᱸ ᱫᱟᱜ ᱧᱩ ᱠᱚ ᱨᱟᱲᱟ ᱤᱫᱤᱭᱮᱫ ᱠᱚ ᱛᱟᱦᱮᱸᱫ ᱜᱮᱭᱟ᱾ ᱪᱮᱫᱟᱜ ᱡᱮ ᱩᱱᱠᱩ ᱫᱚ ᱩᱱᱠᱩ ᱨᱮᱱ ᱫᱷᱚᱱ ᱠᱚ ᱛᱟᱦᱮᱸ ᱠᱟᱱᱟ᱾ ᱟᱫᱚ ᱚᱱᱟᱛᱮ ᱩᱱᱠᱩ ᱡᱤᱣᱮᱫ ᱛᱟᱦᱮᱱ ᱫᱚ ᱡᱟᱹᱨᱩᱲ ᱜᱮᱭᱟ᱾ ᱟᱫᱚ ᱚᱱᱟ ᱛᱮᱜᱮ ᱯᱨᱚᱵᱷᱩ ᱫᱚᱭ ᱢᱮᱱᱮᱫ ᱠᱚᱣᱟ ᱡᱮ ᱟᱯᱮ ᱫᱚᱯᱮ ᱯᱷᱟᱹᱥᱭᱟᱹᱨ ᱟᱠᱟᱱᱟ᱾ ᱩᱱᱠᱩ ᱫᱚ ᱫᱟᱢᱟᱱ ᱡᱤᱱᱤᱥ ᱠᱚ ᱛᱟᱦᱮᱸ ᱠᱟᱱᱟ, ᱢᱮᱱᱠᱷᱟᱱ ᱩᱱᱤᱭᱟᱜ ᱱᱚᱡᱚᱨ ᱨᱮ ᱱᱩᱭ ᱢᱟᱹᱭᱡᱩᱣᱟᱜ ᱡᱟᱦᱟᱱ ᱫᱟᱢ ᱫᱚ ᱵᱟᱝ ᱛᱟᱦᱮᱸ ᱠᱟᱱᱟ, ᱦᱮᱸ? ᱡᱟᱦᱟᱱ ᱫᱟᱢ ᱫᱚ ᱵᱟᱭ ᱵᱩᱡᱷᱟᱹᱣᱮᱫ ᱠᱟᱱ ᱛᱟᱦᱮᱸᱜᱼᱟ᱾ ᱟᱨ ᱚᱱᱟᱛᱮ ᱱᱩᱭ ᱮᱱᱦᱤᱞᱳᱜ ᱵᱩᱜᱤᱭᱮᱱ ᱫᱚ ᱵᱟᱭ ᱠᱩᱥᱤᱭᱟᱜ᱾ ᱫᱩᱲᱤ ᱠᱚ, ᱱᱚᱣᱟ ᱫᱷᱟᱹᱨᱛᱤ ᱨᱮ ᱥᱟᱹᱨᱤᱜᱮ ᱯᱨᱚᱵᱷᱩ ᱫᱚ ᱩᱱᱠᱩᱣᱟᱜ, ᱚᱱᱠᱟᱱ ᱦᱚᱲᱟᱜ ᱪᱚᱞᱚᱱ ᱠᱟᱹᱢᱤ ᱧᱮᱞᱛᱮ ᱵᱟᱭ ᱠᱩᱥᱤᱭᱟᱜᱼᱟ, ᱚᱠᱚᱭ ᱫᱚ ᱩᱱᱤᱭᱟᱜ ᱠᱟᱹᱢᱤ ᱠᱚ ᱵᱤᱨᱳᱫᱷᱮᱫ ᱠᱟᱱ᱾ ᱢᱮᱱᱠᱷᱟᱱ ᱯᱨᱚᱵᱷᱩᱣᱟᱜ ᱥᱟᱨᱦᱟᱣ ᱦᱩᱭ ᱠᱚᱜ ᱢᱟ, ᱱᱩᱭ ᱢᱟᱹᱭᱡᱩ ᱫᱚ 18 ᱵᱚᱪᱷᱚᱨ ᱠᱷᱚᱱ ᱠᱟᱛᱚᱱᱚᱞ ᱨᱮ ᱛᱟᱦᱮᱸ ᱠᱟᱱ, ᱮᱱᱦᱤᱞᱳᱜ ᱩᱱᱤ ᱫᱚᱭ ᱵᱩᱜᱤᱭᱮᱱᱟ᱾ ᱪᱮᱫᱟᱜ ᱡᱮ ᱩᱱᱤᱭᱟᱜ ᱱᱚᱡᱚᱨ ᱨᱮ ᱢᱟᱱᱣᱟᱣᱟᱜ ᱫᱟᱢ ᱫᱚ ᱡᱟᱱᱣᱟᱨᱟᱜ ᱫᱟᱢ ᱠᱷᱚᱱ ᱥᱚᱨᱚᱥ ᱜᱮᱭᱟ᱾ ᱢᱟᱱᱣᱟ ᱫᱚ ᱟᱭᱟᱜ ᱢᱩᱴᱷᱟᱹᱱ ᱟᱨ ᱩᱨᱜᱟᱹᱱ ᱨᱮᱠᱚ ᱵᱮᱱᱟᱣ ᱦᱚᱪᱚ ᱠᱟᱱᱟ᱾ ᱟᱫᱚ ᱚᱱᱟᱛᱮ ᱢᱟᱱᱣᱟᱣᱟᱜ ᱫᱟᱢ ᱫᱚ ᱟᱹᱰᱤ ᱥᱚᱨᱚᱥ ᱜᱮᱭᱟ᱾ ᱴᱷᱤᱠ ᱜᱮᱭᱟ, ᱟᱨ ᱢᱩᱪᱟᱹᱫ ᱨᱮ ᱵᱚᱱ ᱧᱮᱞᱟ 17 ᱠᱟᱹᱞᱤ ᱨᱮ, ᱚᱸᱰᱮ ᱫᱚᱵᱚᱱ ᱧᱮᱞᱮᱫ ᱠᱟᱱᱟ ᱟᱭᱢᱟ ᱦᱚᱲ ᱫᱚᱠᱚ ᱨᱟᱹᱥᱠᱟᱹᱭᱮᱱᱟ᱾ ᱦᱮᱸ, ᱪᱮᱫ ᱚᱞ ᱠᱟᱱᱟ? ᱱᱚᱣᱟ ᱠᱟᱛᱷᱟᱭ ᱨᱚᱲ ᱠᱮᱫ ᱠᱷᱟᱱ ᱩᱱᱤ ᱩᱯᱚᱨ ᱛᱮᱠᱚ ᱛᱟᱦᱮᱸ ᱠᱟᱱ ᱥᱟᱱᱟᱢ ᱫᱚᱠᱚ ᱞᱟᱡᱟᱣ ᱮᱱᱟ, ᱢᱮᱱᱠᱷᱟᱱ ᱮᱴᱟᱜ ᱦᱚᱲ ᱠᱚ ᱫᱚ ᱩᱱᱤᱭᱟᱜ ᱢᱟᱨᱟᱝ ᱠᱟᱹᱢᱤ ᱧᱮᱞ ᱛᱮ ᱟᱹᱰᱤ ᱠᱚ ᱨᱟᱹᱥᱠᱟᱹᱭᱮᱱᱟ᱾ ᱦᱟᱞᱮᱞᱩᱭᱟ᱾ ᱥᱚᱭᱛᱟᱱ ᱫᱚ ᱡᱩᱫᱤ ᱨᱮᱦᱚᱸ ᱵᱟᱭ ᱠᱩᱥᱤᱜᱼᱟ, ᱢᱮᱱᱠᱷᱟᱱ ᱡᱟᱦᱟᱸᱭ ᱤᱥᱥᱚᱨ ᱠᱚ ᱫᱩᱞᱟᱹᱲ ᱤᱫᱤ ᱠᱟᱱ, ᱩᱱᱠᱩ ᱫᱚᱠᱚ ᱨᱟᱹᱥᱠᱟᱹᱜᱼᱟ, ᱩᱱᱠᱩ ᱫᱚᱠᱚ ᱠᱩᱥᱤᱜ ᱜᱮᱭᱟ᱾ ᱟᱵᱚ ᱦᱚᱸ ᱤᱥᱥᱚᱨᱟᱜ ᱠᱟᱹᱢᱤ ᱧᱮᱞᱛᱮ ᱡᱟᱣᱜᱮ ᱠᱩᱥᱤᱜ ᱡᱟᱹᱨᱩᱲ ᱠᱟᱱ ᱛᱟᱵᱚᱱᱟ, ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱤᱥᱥᱚᱨ ᱵᱟᱵᱟ ᱱᱚᱣᱟ ᱠᱟᱛᱷᱟ ᱛᱮ ᱟᱵᱚᱭ ᱵᱷᱚᱨ ᱵᱚᱱ ᱢᱟ᱾ ᱫᱮᱞᱟ ᱯᱨᱚᱵᱷᱩ ᱴᱷᱮᱱ ᱟᱵᱚᱣᱟᱜ ᱡᱤᱭᱚᱱ ᱵᱚᱱ ᱡᱤᱢᱟᱹᱭᱟ᱾ ᱡᱩᱫᱤ ᱡᱟᱦᱟᱱᱟᱜ ᱛᱚᱱᱚᱞ ᱨᱮ ᱛᱮᱦᱮᱧ ᱢᱮᱱᱟᱜ ᱵᱚᱱ ᱠᱷᱟᱱ, ᱡᱟᱦᱟᱸᱭ ᱢᱮᱱᱟᱜ ᱯᱮ ᱠᱷᱟᱱ ᱥᱚᱭᱛᱟᱱᱟᱜ ᱡᱟᱦᱟᱱᱟᱜ ᱠᱟᱱ ᱛᱚᱱᱚᱞ ᱨᱮ, ᱛᱮᱦᱮᱧ ᱯᱨᱚᱵᱷᱩ ᱡᱤᱥᱩ ᱢᱟᱹᱥᱤ ᱫᱚ ᱟᱯᱮ ᱪᱷᱟᱰᱟᱣ ᱯᱮᱭᱟ᱾ ᱯᱟᱹᱛᱭᱟᱹᱜ ᱯᱮ᱾ ᱥᱚᱭᱛᱟᱱᱟᱜ ᱮᱲᱮ ᱠᱟᱛᱷᱟ ᱨᱮ ᱟᱞᱚ ᱯᱮ ᱯᱟᱹᱛᱭᱟᱹᱜᱼᱟ᱾ ᱡᱤᱥᱩᱣᱟᱜ ᱥᱟᱹᱨᱤᱭᱟᱜ ᱠᱟᱛᱷᱟ ᱜᱚᱜ ᱨᱮ ᱯᱟᱹᱛᱭᱟᱹᱜ ᱯᱮ᱾ ᱡᱮᱞᱮᱠᱟ ᱱᱩᱭ ᱢᱟᱹᱭᱡᱩ ᱫᱚ, ᱚᱠᱚᱭ ᱫᱚ 18 ᱵᱚᱪᱷᱚᱨ ᱠᱷᱚᱱ ᱛᱚᱱᱚᱞ ᱨᱮ ᱛᱟᱦᱮᱸ ᱠᱟᱱ, ᱟᱸᱥ ᱪᱷᱩᱴᱟᱹᱣ ᱠᱟᱱ ᱛᱟᱭ ᱛᱟᱦᱮᱸ ᱠᱟᱱ ᱵᱩᱜᱤ ᱨᱮᱭᱟᱜ, ᱢᱮᱱᱠᱷᱟᱱ ᱯᱨᱚᱵᱷᱩ ᱫᱚ ᱩᱱᱤ ᱵᱩᱜᱤ ᱠᱮᱫᱮᱭᱟ᱾ ᱡᱤᱥᱩ ᱢᱟᱹᱥᱤ ᱟᱢ ᱴᱷᱮᱱᱮ ᱦᱮᱡ ᱞᱮᱱᱠᱷᱟᱱ, ᱟᱢᱟᱜ ᱚᱲᱟᱜ ᱨᱮ ᱦᱮᱡ ᱞᱮᱱᱠᱷᱟᱱ, ᱟᱢᱟᱜ ᱡᱤᱭᱚᱱ ᱨᱮ ᱦᱮᱡ ᱞᱮᱱᱠᱷᱟᱱ, ᱥᱟᱹᱨᱤᱜᱮ ᱟᱢ ᱫᱚᱢ ᱥᱟᱹᱫᱷᱤᱱᱚᱜᱼᱟ᱾ ᱤᱥᱚᱨ ᱵᱟᱵᱟ ᱟᱵᱚ ᱡᱚᱛᱚ ᱠᱚᱭ ᱵᱷᱚᱨ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ᱾ ᱟᱢ ᱫᱚ ᱟᱢᱟᱜ ᱠᱟᱛᱷᱟ ᱠᱷᱚᱱ ᱟᱸᱡᱚᱢ ᱨᱮ, ᱜᱟᱞᱢᱟᱨᱟᱜ ᱨᱮᱢ ᱵᱷᱚᱨᱟᱜ ᱞᱮᱭᱟ᱾ ᱟᱢᱨᱮᱱ ᱜᱩᱛᱤᱢ ᱞᱟᱲᱪᱟᱲ ᱠᱮᱫᱮ ᱛᱮ ᱯᱨᱚᱵᱷᱩ ᱟᱹᱰᱤ ᱟᱹᱰᱤ ᱥᱟᱨᱦᱟᱣ᱾ ᱠᱚᱭᱮᱫ ᱠᱟᱱᱟᱞᱮ ᱵᱟᱵᱟ, ᱫᱮ ᱟᱞᱮ ᱡᱚᱛᱚ ᱠᱚ ᱥᱟᱹᱫᱷᱤᱱ ᱡᱤᱭᱚᱱ ᱫᱟᱱ ᱟᱞᱮ ᱢᱮ᱾ ᱟᱞᱮᱭᱟᱜ ᱡᱤᱭᱚᱱ ᱨᱮ ᱦᱩᱭ ᱫᱟᱲᱮᱭᱟᱜᱼᱟ ᱟᱭᱢᱟ ᱞᱮᱠᱟᱱ ᱛᱚᱱᱚᱞ ᱢᱮᱱᱟᱜᱼᱟ, ᱨᱩᱣᱟᱹ ᱦᱟᱹᱥᱩ ᱨᱮᱭᱟᱜ, ᱵᱷᱟᱵᱽᱱᱟ ᱪᱤᱱᱛᱟᱹ ᱨᱮᱭᱟᱜ, ᱨᱤᱱ ᱠᱟᱨᱡᱟ ᱠᱚᱨᱮᱱᱟᱜ, ᱟᱨ ᱪᱮᱫ ᱠᱚᱨᱮᱱᱟᱜ ᱪᱚᱝ᱾ ᱯᱨᱚᱵᱷᱩ ᱡᱤᱥᱩᱧ ᱠᱚᱭᱮᱜ ᱠᱟᱱᱟ, ᱡᱩᱫᱤ ᱡᱟᱦᱟᱸᱭ ᱱᱚᱝᱠᱟ ᱡᱤᱵᱚᱱ, ᱱᱚᱝᱠᱟ ᱚᱵᱚᱥᱛᱷᱟ ᱨᱮ ᱢᱮᱱᱟᱜ ᱠᱚ ᱠᱷᱟᱱ, ᱩᱱᱠᱩ ᱦᱚᱲ ᱜᱮ ᱱᱤᱛ ᱜᱮ ᱯᱨᱚᱵᱷᱩ ᱡᱤᱥᱩ ᱢᱟᱹᱥᱤ ᱧᱩᱛᱩᱢ ᱛᱮᱠᱚ ᱥᱟᱹᱫᱷᱤᱱᱚᱜ ᱢᱟ᱾ ᱥᱟᱱᱟᱢ ᱞᱮᱠᱟᱱ ᱨᱤᱱ ᱠᱟᱨᱡᱟ ᱨᱮᱭᱟᱜ ᱛᱚᱱᱚᱞ, ᱨᱩᱣᱟᱹ ᱦᱟᱹᱥᱩ ᱨᱮᱭᱟᱜ ᱛᱚᱱᱚᱞ, ᱠᱟᱨᱚᱱ ᱠᱚ ᱨᱮᱭᱟᱜ ᱛᱚᱱᱚᱞ, ᱟᱨ ᱮᱢᱟᱱ ᱛᱮᱭᱟᱜ ᱵᱟᱹᱲᱤᱡ ᱦᱮᱣᱟ, ᱵᱟᱹᱲᱤᱡ ᱟᱫᱚᱛ, ᱵᱟᱹᱲᱤᱡ ᱠᱟᱹᱢᱤ ᱨᱮᱭᱟᱜ ᱛᱚᱱᱚᱞ, ᱧᱩ ᱵᱩᱞᱩᱜ ᱨᱮᱭᱟᱜ ᱛᱚᱱᱚᱞ ᱯᱨᱚᱵᱷᱩ ᱡᱤᱥᱩ ᱢᱟᱹᱥᱤ ᱧᱩᱛᱩᱢ ᱛᱮ ᱨᱟᱲᱟᱜ ᱢᱟ᱾ ᱡᱚᱛᱚ ᱠᱚᱠᱚ ᱪᱷᱟᱰᱟᱜ ᱢᱟ, ᱡᱤᱥᱩ ᱧᱩᱛᱩᱢ ᱛᱮᱠᱚ ᱥᱟᱹᱫᱷᱤᱱᱚᱜ ᱢᱟ᱾ ᱯᱨᱚᱵᱷᱩ, ᱟᱹᱰᱤ ᱟᱹᱰᱤ ᱥᱟᱨᱦᱟᱣ, ᱟᱞᱮ ᱡᱚᱛᱚ ᱠᱚᱢ ᱵᱷᱚᱨ ᱟᱞᱮᱭᱟ ᱚᱱᱟ ᱧᱩᱛᱩᱢ ᱛᱮ᱾ ᱡᱟᱣᱜᱮ ᱯᱨᱚᱵᱷᱩ, ᱟᱢ ᱨᱮ ᱥᱟᱹᱫᱷᱤᱱ ᱡᱤᱵᱚᱱ ᱠᱷᱮᱢᱟᱣ ᱞᱟᱹᱜᱤᱫ ᱜᱚᱲᱚ ᱟᱞᱮ ᱢᱮ᱾ ᱥᱚᱭᱛᱟᱱᱟᱜ ᱮᱲᱮ ᱨᱮ ᱵᱟᱞᱮ ᱯᱟᱹᱛᱭᱟᱹᱜ, ᱟᱢᱟᱜ ᱥᱟᱹᱨᱤᱭᱟᱜ ᱠᱟᱛᱷᱟ ᱚᱠᱟᱢ ᱜᱚᱜ ᱟᱠᱟᱣᱟᱫ ᱞᱮ, ᱢᱮᱱ ᱠᱟᱣᱟᱫ ᱞᱮ, ᱚᱱᱟ ᱞᱮ ᱫᱤᱥᱟᱹᱭ ᱟᱨ ᱞᱮ ᱯᱟᱹᱛᱭᱟᱹᱜ ᱟᱨ ᱚᱱᱠᱟ ᱞᱮ ᱡᱤᱭᱚᱱ ᱞᱮ ᱠᱷᱮᱢᱟᱣ᱾ ᱡᱚᱛᱚ ᱟᱢᱟᱜ ᱛᱤᱨᱮ ᱡᱚᱢ ᱠᱮᱫᱟ, ᱠᱟᱹᱭ ᱜᱷᱟᱹᱴ ᱠᱚ ᱠᱟᱹᱭ ᱛᱟᱞᱮ᱾ ᱟᱹᱰᱤ ᱱᱮᱨ ᱠᱚ ᱡᱚᱢ ᱵᱟᱧᱪᱟᱣ ᱡᱤᱥᱩ ᱧᱩᱛᱩᱢ ᱛᱮ ᱟᱸᱡᱚᱢ ᱛᱟᱞᱮ᱾ ᱟᱢᱮᱱ᱾ ᱟᱭᱢᱟ ᱥᱟᱨᱦᱟᱣ᱾ ᱱᱟᱪᱟᱨ ᱠᱷᱨᱤᱥᱴᱟᱱ ᱜᱤᱫᱽᱨᱟᱹ ᱟᱞᱮ, ᱠᱷᱨᱤᱥᱴᱟᱱ ᱡᱤᱭᱚᱱ ᱨᱮ ᱦᱟᱨᱟ ᱟᱞᱮ, ᱠᱷᱨᱤᱥᱴᱟᱱ ᱡᱤᱭᱚᱱ ᱨᱮ ᱦᱟᱨᱟ ᱞᱟᱹᱜᱤᱫ ᱟᱢᱜᱮ ᱜᱚᱲᱚ ᱵᱷᱚᱨ ᱟᱞᱮ ᱢᱮ᱾ ᱱᱟᱪᱟᱨ ᱠᱷᱨᱤᱥᱴᱟᱱ ᱜᱤᱫᱽᱨᱟᱹ ᱟᱞᱮ, ᱠᱷᱨᱤᱥᱴᱟᱱ ᱡᱤᱭᱚᱱ ᱨᱮ ᱦᱟᱨᱟ ᱟᱞᱮ, ᱠᱷᱨᱤᱥᱴᱟᱱ ᱡᱤᱭᱚᱱ ᱨᱮ ᱦᱟᱨᱟ ᱞᱟᱹᱜᱤᱫ ᱟᱢᱜᱮ ᱜᱚᱲᱚ ᱵᱷᱚᱨ ᱟᱞᱮ ᱢᱮ᱾ ᱫᱷᱟᱹᱨᱛᱤ ᱡᱤᱭᱚᱱ ᱨᱮ ᱫᱤᱭᱟᱹᱲᱟ ᱪᱮᱛᱟᱱ ᱨᱮ ᱥᱟᱯᱷᱟ ᱢᱟᱨᱥᱟᱞ ᱞᱮ ᱦᱩᱭᱩᱜᱚᱜᱼᱟ, ᱥᱟᱯᱷᱟ ᱢᱟᱨᱥᱟᱞ ᱞᱮ ᱦᱩᱭᱩᱜᱚᱜᱼᱟ᱾ ᱱᱟᱪᱟᱨ ᱠᱷᱨᱤᱥᱴᱟᱱ ᱜᱤᱫᱽᱨᱟᱹ ᱟᱞᱮ, ᱠᱷᱨᱤᱥᱴᱟᱱ ᱡᱤᱭᱚᱱ ᱨᱮ ᱦᱟᱨᱟᱜ ᱟᱞᱮ, ᱠᱷᱨᱤᱥᱴᱟᱱ ᱡᱤᱭᱚᱱ ᱨᱮ ᱦᱟᱨᱟ ᱞᱟᱹᱜᱤᱫ ᱟᱢᱜᱮ ᱜᱚᱲᱚ ᱵᱷᱚᱨ ᱟᱞᱮ ᱢᱮ᱾ ᱫᱷᱟᱹᱨᱛᱤ ᱨᱮ ᱟᱭᱢᱟ ᱧᱩᱛ ᱨᱮ ᱢᱮᱱᱟᱜ ᱠᱚ, ᱩᱱᱠᱩ ᱛᱟᱞᱟᱨᱮ ᱥᱚᱫᱚᱨ ᱞᱮᱢ᱾ ᱟᱢᱮᱢ ᱮᱢᱟ ᱞᱮ ᱥᱟᱯᱷᱟ ᱢᱟᱨᱥᱟᱞ ᱛᱮ, ᱫᱷᱟᱹᱨᱛᱤ ᱢᱟᱨᱥᱟᱞ ᱚᱪᱚᱭ ᱨᱮ ᱟᱹᱭᱩᱨ ᱞᱮᱢ᱾ ᱫᱷᱟᱹᱨᱛᱤ ᱨᱮ ᱟᱭᱢᱟ ᱧᱩᱛ ᱨᱮ ᱢᱮᱱᱟᱜ ᱠᱚ, ᱩᱱᱠᱩ ᱛᱟᱞᱟᱨᱮ ᱥᱚᱫᱚᱨ ᱞᱮᱢ᱾ ᱟᱢᱮᱢ ᱮᱢᱟ ᱞᱮ ᱥᱟᱯᱷᱟ ᱢᱟᱨᱥᱟᱞ ᱛᱮ, ᱫᱷᱟᱹᱨᱛᱤ ᱢᱟᱨᱥᱟᱞ ᱚᱪᱚᱭ ᱨᱮ ᱟᱹᱭᱩᱨ ᱞᱮᱢ, ᱫᱷᱟᱹᱨᱛᱤ ᱢᱟᱨᱥᱟᱞ ᱚᱪᱚᱭ ᱨᱮ ᱟᱹᱭᱩᱨ ᱞᱮᱢ᱾ ᱱᱟᱪᱟᱨ ᱠᱷᱨᱤᱥᱴᱟᱱ ᱜᱤᱫᱽᱨᱟᱹ ᱟᱞᱮ, ᱠᱷᱨᱤᱥᱴᱟᱱ ᱡᱤᱭᱚᱱ ᱨᱮ ᱦᱟᱨᱟᱜ ᱟᱞᱮ, ᱠᱷᱨᱤᱥᱴᱟᱱ ᱡᱤᱭᱚᱱ ᱨᱮ ᱦᱟᱨᱟ ᱞᱟᱹᱜᱤᱫ